ᱡᱚᱦᱟᱨ, ᱤᱧ ᱞᱚᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱫᱤᱱᱟᱹᱢ ᱦᱤᱞᱳᱜ ᱞᱮᱠᱟᱜᱮ ᱛᱤᱦᱤᱧ ᱦᱚᱸ ᱟᱨ ᱢᱤᱫᱴᱟᱝ ᱡᱚᱞᱚᱜ ᱢᱤᱫ ᱥᱟᱛᱟᱢ ᱟᱛᱮᱫ ᱵᱚᱱ ᱜᱟᱞᱢᱟᱨᱟᱣᱟ, ᱢᱮᱱᱫᱚ ᱟᱥᱟᱢ ᱯᱚᱱᱚᱛ ᱨᱮᱱ ᱦᱚᱲ ᱦᱚᱯᱚᱱ ᱠᱚ ᱵᱟᱵᱚᱫ ᱛᱮ, ᱟᱥᱟᱢ ᱯᱚᱱᱚᱛ ᱨᱮᱱ ᱥᱟᱱᱛᱟᱲ ᱦᱚᱯᱚᱱ ᱵᱟᱵᱚᱫ ᱛᱮ᱾ 1996 ᱥᱟᱹᱦᱤᱛ ᱨᱮᱱᱟᱜ 15 ᱢᱮ ᱨᱮ ᱡᱟᱦᱟᱸ ᱞᱮᱠᱟ ᱠᱚ ᱨᱟᱯᱟᱜ ᱨᱚᱝᱜᱚ ᱦᱚᱪᱚ ᱞᱮᱱᱟ ᱚᱲᱟᱜ ᱵᱷᱤᱛᱤᱨ ᱨᱮ, ᱰᱤᱜᱽᱞᱟᱹᱣ ᱴᱟᱺᱰᱤ ᱦᱚᱪᱚ ᱞᱮᱱᱟ ᱠᱚ ᱟᱹᱛᱩ ᱚᱲᱟᱜ ᱠᱷᱚᱱ, ᱟᱯᱱᱟᱨᱟᱜ ᱵᱷᱤᱴᱟᱹ ᱠᱷᱚᱱ, ᱟᱫ ᱟᱠᱟᱫᱟ ᱠᱚ ᱥᱟᱱᱟᱢ ᱠᱤᱪᱷᱩ, ᱟᱫ ᱟᱠᱟᱫ ᱠᱚᱣᱟ ᱠᱚ ᱵᱚᱭᱦᱟ ᱵᱩᱦᱤᱱ᱾ ᱚᱱᱟ ᱠᱚ ᱵᱟᱵᱚᱫ ᱛᱮᱵᱚᱱ ᱜᱟᱞᱢᱟᱨᱟᱣᱟ, ᱢᱮᱱᱠᱷᱟᱱ ᱚᱱᱟ ᱢᱟᱲᱟᱝ ᱨᱮ ᱧᱮᱞ ᱞᱮᱜᱮ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱵᱷᱟᱨᱚᱛ ᱫᱤᱥᱚᱢ ᱨᱮ ᱥᱟᱱᱟᱢ ᱢᱟᱹᱱᱢᱤ ᱠᱚᱣᱟᱜ ᱜᱮ ᱯᱷᱟᱱᱰᱟᱢᱮᱱᱴᱟᱞ ᱨᱟᱭᱤᱴᱥ ᱥᱮ ᱢᱩᱲᱩᱫ ᱟᱹᱭᱫᱟᱹᱨ ᱢᱮᱱᱟᱜ ᱛᱟᱠᱚᱣᱟ᱾ ᱚᱱᱟ ᱞᱮᱠᱟᱨᱮ ᱢᱤᱫᱴᱟᱝ ᱢᱟᱹᱱᱢᱤ ᱫᱤᱥᱚᱢ ᱨᱮᱱᱟᱜ ᱡᱮ ᱠᱳᱱᱳ ᱡᱟᱭᱜᱟᱭ ᱥᱮᱱ ᱫᱟᱲᱮᱭᱟᱜᱼᱟ ᱟᱨᱮ ᱛᱟᱦᱮᱸ ᱫᱟᱲᱮᱭᱟᱜᱼᱟ, ᱢᱮᱱᱠᱷᱟᱱ ᱮᱴᱟᱜ ᱦᱚᱲ ᱴᱷᱮᱱ ᱮᱴᱠᱮᱴᱚᱬᱮ ᱨᱮᱱᱟᱜ ᱚᱡᱮ ᱟᱞᱚ ᱦᱩᱭᱩᱜᱚᱜ ᱢᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱥᱟᱱᱛᱟᱲ ᱵᱤᱨ ᱵᱟᱱᱴᱟ ᱠᱚ ᱡᱤᱣᱤ ᱦᱚᱸᱠᱚ ᱟᱞᱟᱭ ᱟᱠᱟᱫᱟ, ᱡᱟᱛᱮ ᱥᱟᱱᱛᱟᱲ ᱟᱨ ᱮᱴᱟᱜ ᱟᱹᱫᱤᱵᱟᱹᱥᱤ ᱠᱚ ᱟᱠᱚ ᱞᱮᱠᱟ ᱠᱟᱛᱮᱫ ᱠᱚ ᱛᱟᱦᱮᱸ ᱫᱟᱲᱮᱭᱟᱜ ᱢᱟ, ᱟᱠᱚᱣᱟᱜ ᱥᱚᱢᱟᱡᱽ ᱵᱮᱵᱚᱥᱛᱷᱟ ᱛᱟᱞᱟᱛᱮ ᱡᱤᱭᱚᱱ ᱠᱚ ᱠᱷᱟᱸᱰᱟᱣ ᱢᱟ᱾ ᱢᱮᱱᱠᱷᱟᱱ ᱠᱩᱠᱞᱤ ᱨᱟᱠᱟᱵ ᱠᱟᱱᱟ, ᱡᱟᱦᱟᱸᱭ ᱥᱟᱱᱛᱟᱲ ᱵᱤᱨᱟᱹᱫᱟᱹᱞᱤ ᱠᱚ ᱫᱤᱥᱚᱢ ᱠᱚ ᱯᱷᱩᱨᱜᱟᱹᱞ ᱟᱠᱟᱫᱟ ᱥᱮ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱟᱠᱟᱫᱟ, ᱛᱮᱦᱮᱧ ᱩᱱᱠᱩ ᱨᱮᱱ ᱯᱚᱯᱚᱝᱲᱟ ᱠᱚ ᱛᱤᱱᱟᱹᱜ ᱜᱟᱱ ᱯᱷᱩᱨᱜᱟᱹᱞ ᱠᱚ ᱧᱟᱢ ᱟᱠᱟᱫᱟ? ᱫᱤᱥᱚᱢ ᱯᱷᱩᱨᱜᱟᱹᱞ ᱠᱟᱛᱮᱫ ᱠᱤ ᱩᱱᱠᱩ ᱥᱟᱱᱛᱟᱲ ᱦᱚᱯᱚᱱ ᱪᱮᱛᱟᱱ ᱱᱟᱦᱟᱪᱟᱨ ᱵᱟᱝ ᱦᱩᱭᱩᱜ ᱠᱟᱱᱟ? ᱱᱚᱣᱟ ᱠᱩᱠᱞᱤ ᱨᱮᱱᱟᱜ ᱛᱮᱞᱟ ᱯᱟᱸᱡᱟ ᱯᱟᱸᱡᱟ ᱛᱮ ᱢᱮᱫ ᱥᱟᱢᱟᱝ ᱨᱮ ᱡᱷᱟᱞᱠᱟᱣ ᱨᱟᱠᱟᱵ ᱮᱱᱟ ᱠᱷᱟᱨᱥᱟᱣᱟ ᱜᱚᱞᱤ ᱠᱟᱱᱰ ᱨᱮᱱᱟᱜ ᱪᱤᱛᱟᱹᱨ᱾ ᱚᱱᱟᱜᱮ ᱵᱷᱟᱨᱚᱛ ᱫᱤᱥᱚᱢ ᱯᱷᱩᱨᱜᱟᱹᱞ ᱠᱟᱛᱮ ᱯᱩᱭᱞᱩ ᱜᱚᱱᱚᱦᱚᱛᱛᱟ᱾ ᱚᱱᱟ ᱛᱟᱭᱚᱢ ᱟᱭᱢᱟ ᱞᱮᱠᱟᱛᱮ ᱥᱟᱥᱮᱛ ᱨᱮᱱᱟᱜ ᱪᱤᱛᱟᱹᱨ ᱧᱮᱞ ᱟᱠᱟᱱᱟ᱾ ᱚᱱᱟ ᱛᱟᱭᱚᱢ ᱟᱨᱦᱚᱸ ᱢᱮᱫ ᱥᱟᱢᱟᱝ ᱨᱮ ᱡᱷᱟᱞᱠᱟᱣ ᱨᱟᱠᱟᱵ ᱮᱱᱟ ᱢᱤᱫ ᱜᱟᱫᱟ ᱠᱩᱠᱞᱤ ᱟᱛᱮᱫ 1996 ᱥᱟᱹᱦᱤᱛ ᱨᱮ ᱟᱥᱟᱢ ᱨᱮᱱ ᱥᱟᱱᱛᱟᱲ ᱦᱚᱯᱚᱱᱟᱜ ᱚᱲᱟᱜ ᱨᱟᱯᱟᱜ ᱨᱚᱝᱜᱚ ᱨᱮᱱᱟᱜ ᱪᱤᱛᱟᱹᱨ᱾ ᱥᱟᱱᱛᱟᱲ ᱦᱚᱯᱚᱱ ᱜᱚᱡ ᱜᱤᱰᱤ ᱞᱟᱜᱟ ᱰᱤᱜᱽᱞᱟᱹᱣ ᱨᱮᱱᱟᱜ ᱪᱤᱛᱟᱹᱨ᱾ ᱚᱱᱟ ᱨᱮᱱᱟᱜ ᱵᱚᱛᱚᱨ ᱛᱮᱦᱮᱧ ᱦᱚᱸ ᱱᱟᱥᱮ ᱱᱟᱥᱮ ᱡᱷᱟᱞᱠᱟᱜ ᱜᱮᱭᱟ ᱛᱟᱞᱟ ᱵᱟᱡᱟᱨ ᱨᱮ᱾ ᱦᱟᱦᱟᱲᱟᱜ ᱚᱱᱟ ᱜᱷᱚᱴᱚᱱ ᱛᱟᱭᱚᱢ ᱟᱭᱢᱟ ᱥᱟᱱᱛᱟᱲ ᱠᱚ ᱵᱚᱸᱜᱟ ᱛᱟᱞᱟᱭᱮᱱ, ᱚᱲᱟᱜ ᱪᱷᱟᱰᱟᱭᱮᱱᱟ ᱠᱚ, ᱡᱟᱱᱟᱢ ᱵᱷᱤᱴᱟᱹ ᱵᱟᱹᱜᱤ ᱠᱟᱛᱮ ᱟᱸᱫᱟᱜ ᱛᱟᱣᱟᱜ ᱮᱱᱟ ᱠᱚ ᱡᱟᱦᱟᱸ ᱢᱟᱱ ᱛᱟᱦᱟᱸ᱾ ᱟᱨ ᱩᱱ ᱚᱠᱛᱚ ᱨᱮᱱᱟᱜ ᱠᱟᱛᱷᱟ ᱩᱭᱦᱟᱹᱨ ᱠᱟᱛᱮᱫ ᱜᱮ ᱡᱟᱣ ᱥᱮᱨᱢᱟ 15ᱭ ᱢᱮ ᱩᱱᱠᱩ ᱵᱚᱸᱜᱟ ᱛᱟᱞᱟ ᱟᱠᱟᱱ ᱥᱟᱱᱛᱟᱲ ᱦᱚᱯᱚᱱ ᱠᱚ ᱫᱤᱥᱟᱹ ᱨᱩᱣᱟᱹᱲ ᱠᱚᱣᱟ᱾ ᱠᱷᱟᱹᱞᱤ 1996 ᱥᱟᱹᱦᱤᱛ ᱨᱮᱱᱟᱜ ᱜᱷᱚᱴᱚᱱ ᱜᱮ ᱢᱩᱪᱟᱹᱫ ᱫᱚ ᱵᱟᱝ ᱠᱟᱱᱟ᱾ ᱱᱚᱝᱠᱟᱱ ᱜᱷᱚᱴᱚᱱ ᱟᱨᱦᱚᱸ ᱢᱤᱫ ᱫᱷᱟᱣ ᱫᱚᱦᱲᱟᱭᱮᱱᱟ 2014 ᱥᱟᱹᱦᱤᱛ ᱨᱮ᱾ ᱟᱥᱟᱢ ᱯᱚᱱᱚᱛ ᱨᱮᱱ ᱥᱟᱱᱛᱟᱲ ᱦᱚᱯᱚᱱ ᱥᱮᱸᱜᱮᱞ ᱥᱟᱨ ᱛᱮᱠᱚ ᱴᱩᱴᱤ ᱜᱚᱡ ᱠᱮᱫ ᱠᱚᱣᱟ ᱩᱛᱟᱹᱦᱩᱞᱤ᱾ ᱩᱱ ᱥᱟᱱᱟᱢ ᱯᱟᱠᱟᱲ ᱨᱮᱱ ᱥᱟᱱᱛᱟᱲ ᱦᱚᱯᱚᱱ ᱥᱮᱱ ᱠᱟᱛᱮ ᱟᱥᱟᱢ ᱥᱟᱱᱛᱟᱲ ᱥᱟᱶ ᱨᱮᱠᱚ ᱛᱤᱸᱜᱩ ᱞᱮᱱᱟ᱾ ᱜᱚᱲᱚ ᱠᱚ ᱪᱟᱞ ᱠᱮᱫᱟ ᱥᱟᱱᱟᱢ ᱞᱮᱠᱟᱱᱟᱜ᱾ ᱢᱮᱱᱠᱷᱟᱱ ᱚᱱᱛᱚᱨ ᱵᱷᱤᱛᱤᱨ ᱵᱚᱛᱚᱨ ᱫᱚ ᱱᱤᱛ ᱦᱚᱸ ᱠᱩᱦᱩᱵᱟᱹᱣ ᱮ ᱠᱷᱮᱞᱳᱜ ᱠᱟᱱ ᱜᱮᱭᱟ᱾ ᱛᱮᱦᱮᱧ ᱦᱚᱸ ᱟᱥᱟᱢ ᱥᱟᱱᱛᱟᱲ ᱚᱱᱦᱮᱲᱟ ᱜᱮ ᱢᱮᱱᱟᱜ ᱟᱠᱟᱫ ᱠᱚᱣᱟ ᱟᱥᱟᱢ ᱥᱚᱨᱠᱟᱨ ᱴᱷᱮᱱ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱩᱰᱤᱧ ᱢᱟᱪᱷᱟ ᱨᱮᱛᱮᱫ᱾ ᱱᱚᱣᱟ ᱛᱟᱭᱚᱢ ᱱᱚᱣᱟ ᱵᱟᱵᱚᱫ ᱛᱮᱵᱚᱱ ᱜᱟᱞᱢᱟᱨᱟᱣᱟ ᱥᱮ ᱵᱚᱱ ᱪᱟᱨᱪᱟᱣᱟ᱾ ᱵᱩᱡᱷᱟᱹᱣ ᱛᱤᱭᱳᱜᱚᱜ ᱠᱟᱱ ᱜᱮᱭᱟ 1996 ᱥᱟᱹᱦᱤᱛ ᱨᱮᱱᱟᱜ, ᱚᱱᱟ ᱛᱟᱭᱚᱢ 2014 ᱥᱟᱹᱦᱤᱛ ᱨᱮ ᱡᱟᱦᱟᱸ ᱨᱤᱯᱤᱴ ᱟᱠᱟᱱ ᱛᱟᱦᱮᱸᱫ ᱞᱟᱹᱭ ᱜᱟᱱᱚᱜᱼᱟ᱾ ᱛᱚ ᱦᱚᱸᱜᱼᱚᱭ ᱡᱮ ᱩᱱᱟᱹᱜ ᱵᱚᱛᱚᱨ, ᱩᱱᱟᱹᱜ ᱡᱮ ᱜᱚᱡ ᱜᱚᱯᱚᱡ, ᱥᱟᱱᱛᱟᱲ ᱪᱮᱛᱟᱱ ᱨᱮ ᱢᱤᱫᱴᱟᱝ ᱱᱟᱦᱟᱪᱟᱨ, ᱱᱚᱣᱟ ᱪᱮᱫ ᱞᱮᱠᱟ ᱛᱟᱦᱮᱸ ᱠᱟᱱᱟ, ᱪᱮᱫ ᱞᱮᱠᱟ ᱦᱩᱭ ᱠᱟᱱᱟ, ᱱᱤᱛ ᱚᱠᱟ ᱞᱮᱠᱟ ᱢᱮᱱᱟᱜ ᱠᱚᱣᱟ, ᱚᱱᱟ ᱵᱟᱵᱚᱫ ᱛᱮ ᱵᱟᱰᱟᱭ ᱨᱮᱱᱟᱜ ᱢᱤᱫᱴᱟᱝ ᱚᱠᱛᱚ ᱥᱮᱴᱮᱨ ᱟᱠᱟᱱᱟ᱾ ᱪᱮᱫᱟᱜ ᱥᱮ ᱡᱟᱣ ᱥᱮᱨᱢᱟ ᱜᱮ 1996 ᱥᱟᱹᱦᱤᱛ ᱨᱮᱱᱟᱜ ᱱᱚᱣᱟ ᱜᱷᱚᱴᱚᱱ ᱵᱟᱵᱚᱫ ᱛᱮ 15 ᱛᱟᱹᱨᱤᱠᱷ ᱦᱤᱞᱳᱜ, ᱢᱮ ᱨᱮᱱᱟᱜ 15 ᱛᱟᱹᱨᱤᱠᱷ ᱦᱤᱞᱳᱜ ᱩᱱᱠᱩ ᱫᱤᱥᱟᱹ ᱨᱩᱣᱟᱹᱲ ᱠᱚᱣᱟ ᱠᱚ᱾ ᱢᱮᱱᱠᱷᱟᱱ ᱦᱚᱸᱜᱼᱚᱭ ᱱᱚᱣᱟ ᱫᱤᱥᱟᱹ ᱨᱩᱣᱟᱹᱲ, ᱛᱤᱱᱟᱹᱜ ᱜᱟᱱ ᱥᱟᱱᱛᱟᱲ ᱠᱚ ᱫᱤᱥᱟᱹ ᱨᱩᱣᱟᱹᱲᱮᱫ ᱠᱚᱣᱟ, ᱱᱚᱣᱟ ᱠᱚ ᱵᱟᱵᱚᱫ ᱛᱮᱦᱚᱸ ᱠᱩᱠᱞᱤ ᱢᱟ ᱢᱮᱱᱟᱜ ᱟᱠᱟᱫ ᱜᱮᱭᱟ᱾ ᱟᱨ ᱱᱚᱣᱟ ᱠᱚ ᱵᱟᱵᱚᱫ ᱛᱮᱵᱚᱱ ᱪᱟᱨᱪᱟᱣᱟ, ᱜᱟᱞᱢᱟᱨᱟᱣ ᱟᱵᱚᱱ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱭ ᱠᱟᱫᱮᱭᱟ ᱟᱥᱟᱢ ᱯᱚᱱᱚᱛ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱟᱹᱡᱤᱞᱢᱟᱱ ᱨᱟᱹᱥᱤᱭᱟᱹ ᱥᱩᱱᱤᱞ ᱢᱩᱨᱢᱩ᱾ ᱨᱚᱯᱚᱲᱟᱵᱚᱱ᱾ ᱥᱩᱱᱤᱞ ᱫᱟ, ᱡᱚᱦᱟᱨ ᱜᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱡᱚᱦᱟᱨ ᱡᱚᱦᱟᱨ᱾ ᱮᱱᱛᱮᱠᱷᱟᱱ ᱦᱚᱸᱜᱼᱚᱭ ᱡᱮ 1996 ᱥᱟᱹᱦᱤᱛ ᱨᱮᱱᱟᱜ ᱡᱟᱦᱟᱸ ᱜᱷᱚᱴᱚᱱ, 1996 ᱥᱟᱹᱦᱤᱛ ᱨᱮᱱᱟᱜ ᱱᱚᱣᱟ ᱜᱷᱚᱴᱚᱱ ᱡᱟᱦᱟᱸ ᱩᱱ ᱚᱠᱛᱚ ᱨᱮ ᱜᱷᱚᱴᱟᱣ ᱟᱠᱟᱱ ᱛᱟᱦᱮᱸᱫ, ᱛᱤᱦᱤᱧ ᱦᱚᱸ ᱟᱥᱟᱢ ᱯᱚᱱᱚᱛ ᱨᱮᱱ ᱥᱟᱱᱛᱟᱲ ᱦᱚᱯᱚᱱᱟᱜ ᱢᱚᱱᱮ ᱨᱮ ᱮᱠᱟᱞᱛᱮ ᱠᱷᱚᱫᱟ ᱩᱛᱟᱹᱨ ᱟᱠᱟᱱᱟ ᱚᱱᱮ ᱩᱱ ᱥᱚᱢᱚᱭᱟᱜ ᱦᱟᱦᱟᱲᱟᱜ ᱚᱱᱟ ᱜᱷᱚᱴᱚᱱ᱾ ᱱᱚᱣᱟ ᱵᱟᱵᱚᱫ ᱛᱮᱜᱮ ᱛᱤᱦᱤᱧ ᱵᱟᱰᱟᱭ ᱨᱮᱱᱟᱜ ᱢᱮᱱᱟᱜ ᱟᱠᱟᱫᱟ, ᱥᱮ ᱫᱷᱟᱹᱨᱛᱤ ᱡᱟᱠᱟᱛ ᱨᱮᱱ ᱥᱟᱱᱛᱟᱲ ᱦᱚᱸ ᱵᱟᱰᱟᱭ ᱞᱟᱜᱟᱣ ᱠᱚᱣᱟ ᱡᱮ ᱟᱥᱟᱢ ᱯᱚᱱᱚᱛ ᱨᱮ 1996 ᱥᱟᱹᱦᱤᱛ ᱨᱮ ᱪᱮᱫ ᱪᱤᱠᱟᱹ ᱞᱮᱱᱟ, ᱪᱮᱫ ᱞᱮᱠᱟ ᱠᱟᱛᱮ ᱦᱩᱭ ᱞᱮᱱᱟ᱾ ᱵᱤᱪᱷᱱᱟᱹᱣ ᱛᱮ ᱞᱟᱹᱭ ᱛᱟᱵᱚᱱ ᱢᱮ᱾ ᱥᱟᱱᱟᱢ ᱠᱚ ᱡᱚᱦᱟᱨ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮᱱᱴᱨᱟᱞ ᱠᱚᱢᱤᱴᱤ ᱯᱟᱦᱴᱟ ᱥᱮᱱ ᱠᱷᱚᱱ ᱥᱟᱶ ᱛᱮᱦᱮᱧ ᱴᱨᱟᱭᱤᱵᱽ ᱴᱤᱵᱷᱤ ᱡᱚᱦᱟᱨ᱾ ᱛᱚ ᱛᱮᱦᱮᱧ ᱵᱷᱟᱨᱚᱛ ᱫᱤᱥᱚᱢ ᱨᱮᱱ ᱛᱟᱢᱟᱢ ᱡᱟᱹᱛᱤ ᱥᱟᱶᱛᱟ ᱫᱩᱞᱟᱹᱲᱤᱭᱟᱹ, ᱡᱟᱹᱛ ᱫᱩᱞᱟᱹᱲᱤᱭᱟᱹ, ᱥᱚᱢᱟᱡᱽ ᱫᱚᱨᱚᱫᱤᱭᱟᱹ, ᱤᱧ ᱯᱟᱦᱴᱟ ᱥᱮᱱ ᱠᱷᱚᱱ ᱥᱟᱨᱦᱟᱣ ᱡᱚᱦᱟᱨ ᱪᱟᱞ ᱟᱵᱚᱱ ᱠᱟᱱᱟ᱾ ᱛᱤᱦᱤᱧ ᱡᱮ 1996 ᱠᱷᱚᱱ ᱮᱦᱚᱵ ᱠᱟᱛᱮ 2014 ᱦᱟᱹᱵᱤᱡ ᱛᱮ ᱟᱥᱟᱢ ᱯᱚᱱᱚᱛ ᱨᱮ ᱥᱟᱱᱛᱟᱲᱮᱢ ᱢᱮᱱ ᱟᱨ ᱟᱹᱫᱤᱵᱟᱹᱥᱤᱢ ᱢᱮᱱ, 1996 ᱨᱮ ᱡᱟᱦᱟᱸ ᱮᱛᱚᱦᱚᱵ ᱮᱱᱟ, ᱟᱹᱫᱤᱵᱟᱹᱥᱤ ᱪᱮᱛᱟᱱ ᱱᱟᱦᱟᱪᱟᱨ ᱚᱛᱛᱟᱪᱟᱨ ᱫᱚ ᱛᱟᱦᱮᱸ ᱞᱮᱱᱟ ᱡᱮ ᱯᱮᱭᱟ ᱱᱮᱯᱟᱞ ᱠᱩᱲᱤ ᱱᱮᱯᱟᱞ ᱠᱷᱚᱱ ᱟᱹᱜᱩ ᱠᱟᱛᱮ ᱟᱥᱟᱢ ᱯᱚᱱᱚᱛ ᱠᱚᱠᱲᱟᱡᱷᱟᱲ ᱥᱟᱵ ᱰᱤᱵᱷᱤᱡᱚᱱ ᱨᱮ ᱡᱟᱦᱟᱸ ᱫᱚ ᱢᱤᱫᱴᱮᱱ ᱦᱳᱴᱮᱞ ᱛᱟᱦᱮᱸ ᱠᱟᱱᱟ, ᱨᱚᱧᱡᱤᱛ ᱦᱳᱴᱮᱞ, ᱚᱱᱟ ᱦᱳᱴᱮᱞ ᱨᱮ ᱩᱱᱠᱩ ᱠᱩᱲᱤ ᱫᱚ ᱫᱟᱠᱟ ᱠᱚ ᱡᱚᱢ ᱦᱚᱪᱚ ᱠᱮᱫ ᱠᱚᱣᱟ᱾ ᱡᱚᱢ ᱦᱚᱪᱚ ᱠᱟᱛᱮ ᱫᱚᱥᱟᱨ ᱦᱤᱞᱳᱜ ᱩᱱᱠᱩ ᱫᱚ ᱥᱚᱛᱭᱚᱯᱩᱨ ᱱᱟᱠᱷᱟ ᱨᱮᱞ ᱥᱴᱮᱥᱚᱱ ᱨᱮ ᱩᱱᱠᱩ ᱠᱩᱲᱤ ᱫᱚᱠᱚ ᱜᱤᱰᱤ ᱠᱟᱜ ᱠᱚᱣᱟ ᱜᱚᱡ ᱠᱟᱛᱮ᱾ ᱟᱨ ᱩᱱᱠᱩ ᱱᱮᱯᱟᱞ ᱠᱩᱲᱤᱭᱟᱜ ᱦᱚᱲᱢᱚ ᱨᱮᱫᱚ ᱪᱮᱫ ᱠᱚ ᱪᱤᱠᱟ ᱠᱮᱜᱼᱟ? ᱩᱱᱠᱩ ᱠᱩᱲᱤᱭᱟᱜ ᱦᱚᱲᱢᱚ ᱨᱮᱫᱚ ᱵᱳᱰᱳᱣᱟᱜ ᱫᱚᱠᱷᱱᱟ ᱠᱤᱪᱨᱤᱡ ᱛᱮᱠᱚ ᱵᱟᱸᱫᱮ ᱠᱮᱫ ᱠᱚᱣᱟ᱾ ᱟᱨ ᱩᱱᱠᱩᱣᱟᱜ ᱪᱮᱦᱨᱟ, ᱡᱟᱦᱟᱸ ᱢᱮᱫᱦᱟ ᱢᱩᱴᱷᱟᱹᱱ ᱨᱮᱫᱚ ᱚᱱᱟ ᱮᱥᱤᱰ ᱠᱚ ᱟᱨᱮᱡᱟᱜ ᱠᱚᱣᱟ, ᱩᱱᱠᱩ ᱫᱚ ᱧᱮᱞ ᱛᱮᱦᱚᱸ ᱵᱟᱢ ᱩᱨᱩᱢᱮᱭᱟ ᱱᱩᱠᱩ ᱫᱚ ᱵᱳᱰᱳ ᱠᱩᱲᱤ ᱠᱚ ᱛᱟᱦᱮᱸ ᱠᱟᱱᱟ ᱥᱮ ᱱᱮᱯᱟᱞ ᱠᱩᱲᱤ ᱠᱚ ᱛᱟᱦᱮᱸ ᱠᱟᱱᱟ᱾ ᱢᱮᱱᱠᱷᱟᱱ ᱚᱨᱤᱡᱤᱱᱟᱞᱤ ᱩᱱᱠᱩ ᱫᱚ ᱱᱮᱯᱟᱞ ᱠᱩᱲᱤ ᱠᱚ ᱛᱟᱦᱮᱸ ᱠᱟᱱᱟ᱾ ᱟᱨ ᱩᱱᱠᱩ ᱫᱚ ᱚᱸᱰᱮ ᱠᱚ ᱜᱚᱡ ᱠᱮᱫ ᱠᱚᱣᱟ ᱟᱨ ᱚᱸᱰᱮ ᱠᱚ ᱜᱤᱰᱤ ᱠᱟᱜ ᱠᱚᱣᱟ᱾ ᱟᱨ ᱫᱟᱹᱵᱤ ᱠᱚ ᱞᱟᱫᱮ ᱠᱮᱫᱟ ᱡᱮ ᱟᱞᱮ ᱥᱟᱱᱛᱟᱲ ᱠᱚᱫᱚ ᱛᱮᱦᱮᱧ ᱟᱞᱮ ᱦᱚᱲ ᱱᱩᱠᱩ ᱯᱮᱭᱟ ᱠᱩᱲᱤ ᱠᱚ ᱜᱚᱡ ᱠᱮᱫ ᱠᱚᱣᱟ᱾ ᱚᱸᱰᱮ ᱠᱷᱚᱱ ᱠᱚ ᱮᱛᱚᱦᱚᱵ ᱠᱮᱜᱼᱟ ᱛᱟᱢᱟᱢ ᱱᱚᱣᱟ ᱟᱥᱟᱢ ᱨᱮᱭᱟᱜ ᱯᱩᱱᱭᱟᱹ ᱡᱤᱞᱟᱹ ᱨᱮ ᱥᱟᱱᱛᱟᱲ ᱟᱹᱫᱤᱵᱟᱹᱥᱤ ᱪᱮᱛᱟᱱ ᱨᱮ ᱱᱩᱠᱩ ᱵᱳᱰᱳ ᱨᱮᱱ ᱡᱟᱦᱟᱸᱭ ᱞᱚᱞᱚ ᱦᱟᱛᱟᱝᱤᱭᱟᱹ ᱫᱚ ᱚᱲᱟᱜ ᱚᱲᱟᱜ, ᱟᱛᱳ ᱟᱛᱳ ᱥᱮᱱ ᱠᱟᱛᱮ ᱟᱠᱚ ᱤᱪᱪᱷᱟ ᱠᱟᱛᱮ ᱚᱲᱟᱜ ᱫᱩᱣᱟᱹᱨ ᱠᱚ ᱡᱮᱨᱮᱫ ᱠᱮᱫᱟ᱾ ᱜᱤᱫᱟᱹᱨ ᱯᱤᱫᱟᱹᱨ, ᱦᱟᱲᱟᱢ ᱵᱩᱲᱦᱤ ᱥᱟᱱᱟᱢ ᱠᱚ ᱢᱟᱜ ᱜᱚᱡ, ᱥᱚᱵᱚᱜ ᱜᱚᱡ, ᱢᱟᱱᱮ ᱴᱷᱩ ᱜᱚᱡ, ᱟᱠᱚ ᱞᱮᱠᱟ ᱠᱟᱛᱮ ᱠᱚ ᱜᱚᱡ ᱠᱮᱫ ᱞᱮᱭᱟ ᱟᱥᱟᱢ ᱨᱮᱱ ᱟᱹᱫᱤᱵᱟᱹᱥᱤ ᱥᱮ ᱥᱟᱱᱛᱟᱲ ᱠᱚᱫᱚ᱾ ᱛᱚ ᱩᱱᱠᱩ ᱯᱮᱭᱟ ᱠᱩᱲᱤ ᱠᱷᱟᱹᱛᱤᱨ ᱟᱥᱟᱢ ᱢᱤᱫ ᱫᱤᱱ ᱛᱮ ᱢᱤᱫ ᱥᱚᱢᱚᱭ ᱛᱮ ᱩᱡᱟᱹᱲ ᱮᱱᱟ᱾ ᱵᱚᱭᱦᱟ ᱵᱩᱦᱤᱱ ᱞᱮ ᱧᱮᱞ ᱟᱫ ᱠᱮᱫ ᱠᱚᱣᱟ, ᱢᱤᱦᱩ ᱢᱮᱨᱚᱢ ᱞᱮ ᱧᱮᱞ ᱟᱫ ᱠᱮᱫ ᱠᱚᱣᱟ᱾ ᱛᱚ ᱦᱚᱸᱜᱼᱚ ᱱᱚᱝᱠᱟ ᱢᱤᱫᱴᱮᱱ ᱢᱟᱱᱮ ᱢᱟᱹᱱᱢᱤ ᱪᱮᱛᱟᱱ ᱢᱟᱹᱱᱢᱤ ᱚᱛᱛᱟᱪᱟᱨ ᱦᱩᱭᱮᱱᱟ᱾ ᱛᱚ ᱦᱚᱸᱜᱼᱚ ᱱᱚᱣᱟ ᱱᱟᱦᱟᱪᱟᱨ 1996 15 ᱢᱮ ᱛᱟᱹᱨᱤᱠᱷ ᱛᱟᱦᱮᱸ ᱠᱟᱱᱟ᱾ ᱟᱨ ᱚᱱᱟᱛᱮ 15 ᱢᱮ ᱫᱚ ᱩᱱ ᱦᱤᱞᱳᱜ ᱠᱷᱚᱱ ᱛᱮᱦᱮᱧ ᱦᱟᱹᱵᱤᱡ ᱛᱮ 26 ᱵᱚᱪᱷᱚᱨ, ᱢᱟᱱᱮ 26 ᱵᱚᱪᱷᱚᱨ ᱨᱮ ᱥᱮᱨᱢᱟᱭ ᱞᱮᱵᱮᱫ ᱠᱮᱫᱟ᱾ ᱟᱨ ᱚᱱᱟᱛᱮ ᱯᱨᱚᱛᱤ ᱵᱚᱪᱷᱚᱨ ᱜᱮ ᱚᱱᱟ 15 ᱢᱮ ᱢᱟᱹᱦᱱᱟᱹ ᱫᱚ ᱥᱮ ᱢᱮ ᱛᱟᱹᱨᱤᱠᱷ ᱫᱚ ᱫᱩᱠ ᱢᱟᱦᱟ ᱢᱮᱱᱛᱮ ᱢᱟᱱᱟᱣ ᱦᱤᱡᱩᱜ ᱠᱟᱱᱟ᱾ ᱞᱟᱹᱴᱩ ᱨᱮᱦᱚᱸ ᱠᱟᱹᱴᱤᱡ ᱨᱮᱦᱚᱸ ᱟᱵᱚᱨᱮᱱ ᱦᱟᱨᱟᱜ ᱠᱟᱱ ᱡᱩᱣᱟᱹᱱ ᱠᱩᱲᱤ ᱠᱚᱲᱟ ᱠᱚ ᱞᱟᱹᱭ ᱤᱫᱤᱭᱟᱠᱚ ᱠᱟᱱᱟ ᱡᱮ 15 ᱢᱮ ᱫᱚ ᱟᱵᱚᱣᱟᱜ ᱫᱩᱨᱞᱟᱹᱭ ᱢᱟᱦᱟ ᱠᱟᱱᱟ, ᱟᱵᱚᱣᱟᱜ ᱫᱩᱠ ᱢᱟᱦᱟ ᱠᱟᱱᱟ, ᱟᱵᱚᱨᱮᱱ ᱵᱚᱭᱦᱟ ᱵᱩᱦᱤᱱ, ᱟᱵᱚᱣᱟᱜ ᱚᱲᱟᱜ ᱫᱩᱣᱟᱹᱨ, ᱟᱵᱚᱣᱟᱜ ᱥᱚᱢᱯᱚᱛᱤ, ᱟᱵᱚᱣᱟᱜ ᱦᱟᱥᱟ ᱡᱟᱭᱜᱟ ᱵᱚᱱ ᱟᱫ ᱟᱠᱟᱫᱼᱟ᱾ ᱱᱚᱣᱟ ᱠᱚ ᱞᱟᱹᱭ ᱦᱩᱭᱩᱜ ᱠᱟᱱᱟ ᱡᱮ ᱟᱵᱚ ᱱᱩᱠᱩ ᱵᱳᱰᱳ ᱠᱚᱨᱮᱱ ᱞᱚᱞᱚ ᱦᱟᱛᱟᱝ ᱟᱵᱚ ᱪᱮᱛᱟᱱ ᱨᱮ ᱟᱹᱰᱤ ᱵᱟᱹᱲᱤᱡ ᱱᱟᱦᱟᱪᱟᱨ ᱠᱚ ᱪᱟᱞᱟᱣ ᱞᱮᱜᱼᱟ, ᱡᱮ ᱟᱵᱚ ᱫᱚ ᱢᱟᱱᱣᱟ ᱢᱮᱱᱛᱮ ᱵᱟᱝ ᱠᱚ ᱞᱮᱠᱷᱟ ᱞᱮᱫ ᱵᱚᱱᱟ᱾ ᱠᱟᱹᱴᱤᱡ ᱜᱤᱫᱽᱨᱟᱹ ᱦᱚᱸ ᱩᱱ ᱦᱤᱞᱳᱜ ᱩᱱᱠᱩ ᱴᱷᱮᱱ ᱠᱷᱚᱱ ᱵᱟᱧᱪᱟᱣ ᱵᱟᱵᱚᱱ ᱧᱟᱢ ᱞᱮᱫᱟ, ᱨᱮᱦᱟᱭ ᱵᱟᱵᱚᱱ ᱧᱟᱢ ᱞᱮᱫᱟ᱾ ᱚᱱᱮ ᱚᱱᱠᱟᱱᱟᱜ ᱢᱤᱫᱴᱮᱱ ᱫᱩᱨᱞᱟᱹᱭ ᱦᱩᱭ ᱯᱟᱨᱚᱢ ᱟᱠᱟᱱᱟ᱾ ᱱᱚᱝᱠᱟ ᱦᱩᱭ ᱯᱟᱨᱚᱢ ᱠᱟᱱᱟ ᱡᱮ ᱟᱯᱟᱱ ᱟᱹᱯᱤᱱ ᱮᱨᱤᱭᱟ ᱡᱤᱣᱤ ᱵᱟᱧᱪᱟᱣ ᱞᱮ ᱫᱟᱹᱲ ᱠᱮᱜᱼᱟ᱾ ᱚᱠᱚᱭ ᱠᱚᱪᱩᱜᱟᱸᱣ ᱫᱟᱹᱲ ᱠᱮᱜᱼᱟ, ᱚᱱᱠᱟᱜᱮ ᱮᱨᱤᱭᱟ ᱦᱤᱥᱟᱹᱵ ᱛᱮ ᱜᱩᱨᱩᱠᱷᱤᱞᱟ ᱫᱚ ᱜᱩᱨᱩᱠᱷᱤᱞᱟ ᱠᱚ ᱫᱟᱹᱲ ᱠᱮᱜᱼᱟ, ᱥᱨᱤᱨᱟᱢᱯᱩᱨ ᱠᱚ ᱫᱟᱹᱲ ᱠᱮᱜᱼᱟ, ᱥᱮᱯᱟᱝᱜᱩᱲᱤ ᱠᱚ ᱫᱟᱹᱲ ᱠᱮᱜᱼᱟ, ᱡᱚᱭᱯᱩᱨ ᱠᱚ ᱫᱟᱹᱲ ᱠᱮᱜᱼᱟ᱾ ᱯᱨᱚᱛᱮᱠᱴᱤ ᱡᱮᱞᱟ ᱨᱮ ᱯᱨᱚᱛᱮᱠᱴᱤ ᱚᱱᱮ ᱚᱱᱠᱟ ᱢᱤᱫᱴᱮᱱ ᱟᱥᱨᱚᱭ, ᱢᱤᱫᱴᱮᱱ ᱟᱣᱩᱴᱯᱳᱥᱴ ᱨᱮ, ᱢᱤᱫᱴᱮᱱ ᱛᱷᱟᱱᱟ ᱨᱮ ᱚᱱᱠᱟ ᱫᱟᱹᱲ ᱦᱩᱭᱱᱟ ᱡᱤᱣᱤ ᱵᱟᱧᱪᱟᱣ᱾ ᱟᱨ ᱫᱟᱹᱲ ᱠᱟᱛᱮ ᱱᱚᱝᱠᱟ ᱦᱩᱭᱱᱟ, ᱚᱸᱰᱮ ᱦᱚᱨᱚᱜ ᱵᱟᱸᱫᱮ ᱢᱟ ᱵᱟᱹᱱᱩᱜ ᱜᱮᱭᱟ, ᱡᱟ ᱠᱤᱪᱷᱩ ᱞᱮ ᱦᱚᱨᱚᱜ ᱟᱠᱟᱫ ᱛᱟᱦᱮᱸᱫ, ᱡᱟ ᱠᱤᱪᱷᱩ ᱞᱮ ᱡᱚᱢ ᱟᱠᱟᱫ, ᱩᱱᱟᱹᱜ ᱡᱚᱢ ᱜᱮ ᱟᱨ ᱢᱩᱪᱟᱹᱫ ᱨᱮ ᱛᱟᱭᱚᱢ ᱛᱮ ᱡᱚᱢ ᱵᱟᱹᱱᱩᱜᱼᱟ᱾ ᱚᱱᱮ ᱚᱱᱠᱟ ᱞᱮ ᱛᱟᱦᱮᱸᱭᱮᱱᱟ᱾ ᱡᱚᱠᱷᱚᱱ ᱡᱚᱢᱟ, ᱚᱠᱚᱭ ᱠᱚᱫᱚ 1 ᱠᱮᱡᱤ, 1 ᱯᱳᱣᱟ ᱪᱟᱣᱞᱮ ᱠᱚ ᱤᱫᱤ ᱛᱚᱨᱟ ᱞᱮᱫ ᱛᱟᱦᱮᱸᱜᱼᱟ, ᱚᱱᱟᱜᱮ ᱚᱸᱰᱮ ᱢᱤᱫᱴᱮᱱ ᱴᱩᱠᱩᱡ ᱡᱟᱦᱟᱸᱭ ᱤᱫᱤ ᱛᱚᱨᱟ ᱞᱮᱫ, ᱚᱱᱟ ᱨᱮᱜᱮ ᱞᱮ ᱡᱚᱢ ᱠᱮᱜᱼᱟ᱾ ᱛᱚ ᱡᱚᱢ ᱱᱚᱝᱠᱟ ᱦᱩᱭᱱᱟ, ᱢᱟᱱᱮ ᱛᱷᱟᱹᱨᱤ ᱵᱟᱹᱱᱩᱜᱼᱟ, ᱵᱟᱹᱴᱤ ᱵᱟᱹᱱᱩᱜᱼᱟ, ᱜᱤᱞᱟᱹᱥ ᱵᱟᱹᱱᱩᱜᱼᱟ, ᱪᱮᱫ ᱵᱟᱹᱱᱩᱜᱼᱟ᱾ ᱛᱚ ᱥᱟᱠᱟᱢ ᱨᱮ, ᱜᱩᱣᱟᱹ ᱵᱟᱠᱞᱟᱜ ᱨᱮ, ᱠᱟᱭᱨᱟ ᱵᱟᱠᱞᱟᱜ ᱨᱮ, ᱢᱟᱱᱮ ᱯᱞᱟᱥᱴᱤᱠ ᱠᱚᱨᱮ, ᱢᱟᱱᱮ ᱮᱠᱫᱚᱢ ᱱᱚᱝᱠᱟ ᱵᱮᱵᱟᱹᱲᱤᱡ ᱵᱟᱝ ᱧᱮᱞ ᱠᱟᱣᱱᱟ ᱢᱤᱫᱴᱮᱱ ᱫᱩᱠ, ᱚᱱᱮ ᱚᱱᱠᱟᱱᱟᱜ ᱞᱮ ᱧᱮᱞ ᱟᱱᱟ᱾ ᱤᱱᱟᱹ ᱥᱟᱶᱛᱮ ᱨᱩᱣᱟᱹ ᱦᱟᱹᱥᱩ, ᱨᱮᱭᱟᱲ ᱨᱟᱵᱟᱝ, ᱥᱤᱛᱩᱝ ᱡᱟᱹᱯᱩᱫ ᱛᱟᱞᱟ ᱴᱟᱺᱰᱤ ᱨᱮᱞᱮ ᱛᱟᱦᱮᱸᱭᱮᱱᱟ᱾ ᱟᱨ ᱫᱟᱜ ᱠᱮᱜᱼᱟᱭ, ᱪᱤᱠᱟ ᱠᱮᱜᱼᱟᱭ, ᱮᱠᱫᱚᱢ ᱨᱟᱱ ᱢᱩᱨᱜᱟᱹᱱ ᱠᱷᱚᱱ ᱥᱟᱦᱟᱨᱮ, ᱥᱠᱩᱞ ᱠᱚᱞᱮᱡᱽ ᱠᱷᱚᱱ ᱥᱟᱦᱟᱨᱮ, ᱚᱱᱠᱟ ᱢᱤᱫᱴᱮᱱ ᱡᱤᱭᱚᱱ ᱞᱮ ᱵᱤᱛᱟᱹᱣ ᱠᱮᱜᱼᱟ 1996 ᱠᱷᱚᱱ᱾ ᱤᱱᱟᱹ ᱛᱟᱭᱚᱢ 96 ᱦᱩᱭᱱᱟ, ᱤᱱᱠᱟ 97 ᱟᱨᱦᱚᱸ ᱵᱚᱥᱛᱤ ᱠᱚ ᱨᱩᱣᱟᱹᱲ ᱟᱹᱜᱩ ᱠᱮᱫ ᱞᱮᱭᱟ ᱡᱮ ᱟᱯᱮ ᱡᱟ ᱦᱩᱭᱱᱟ ᱦᱩᱭᱱᱟ, ᱱᱤᱛᱚᱜ ᱫᱚ ᱟᱨᱦᱚᱸ ᱟᱯᱟᱱ ᱟᱹᱯᱤᱱ ᱡᱟᱭᱜᱟ ᱨᱮ ᱥᱮᱱᱚᱜ ᱛᱟᱵᱚᱱ ᱯᱮ ᱟᱨ ᱥᱟᱱᱛᱤ ᱞᱮᱠᱟᱛᱮ ᱛᱟᱦᱮᱱᱚᱜ ᱛᱟᱵᱚᱱ ᱯᱮ᱾ ᱚᱱᱠᱟ ᱵᱩᱞᱟᱹᱣ ᱟᱹᱜᱩ ᱠᱟᱛᱮ ᱟᱨᱦᱚᱸ 98 ᱠᱚ ᱞᱟᱜᱟ ᱫᱚᱦᱲᱟ ᱠᱮᱫ ᱞᱮᱭᱟ᱾ ᱡᱚᱠᱷᱚᱱ ᱦᱩᱲᱩ ᱠᱚᱞᱮ ᱨᱚᱦᱚᱭ ᱥᱟᱹᱛ ᱠᱮᱫᱟ, ᱟᱨᱦᱚᱸ ᱠᱚ ᱞᱟᱜᱟ ᱠᱮᱫ ᱞᱮᱭᱟ᱾ ᱚᱱᱟ ᱪᱟᱥ ᱟᱵᱟᱫ ᱫᱚ ᱟᱨᱦᱚᱸ ᱟᱠᱚ ᱠᱚ ᱥᱟᱢᱴᱟᱣ ᱠᱮᱜᱼᱟ᱾ ᱛᱚᱵᱮ 98 ᱟᱨᱦᱚᱸ ᱫᱟᱹᱲ ᱦᱩᱭᱱᱟ᱾ ᱛᱚᱵᱮ ᱪᱮᱫ ᱪᱤᱠᱟᱹᱭᱮᱱᱟ? ᱟᱠᱚᱣᱟᱜ ᱰᱤᱢᱟᱱᱰ ᱫᱚ ᱩᱱᱨᱮ ᱛᱟᱦᱮᱸ ᱠᱟᱱᱟ ᱡᱮ ᱯᱮᱭᱟ ᱠᱩᱲᱤ ᱟᱞᱮᱨᱮᱱ ᱠᱚ ᱱᱚᱝᱠᱟ ᱠᱮᱫ ᱠᱚᱛᱮ ᱱᱩᱠᱩ ᱞᱮ ᱞᱟᱜᱟ ᱠᱮᱫ ᱠᱚᱣᱟ᱾ ᱢᱮᱱᱠᱷᱟᱱ ᱟᱠᱚᱣᱟᱜ ᱰᱤᱢᱟᱱᱰ ᱛᱟᱭᱚᱢ ᱛᱮ ᱪᱮᱫ ᱠᱚ ᱫᱚᱦᱚ ᱤᱫᱤ ᱠᱮᱫᱟ? ᱟᱞᱮ ᱵᱚᱰᱳᱞᱮᱱᱰ ᱨᱮᱭᱟᱜ ᱫᱚᱨᱠᱟᱨ ᱦᱩᱭᱩᱜ ᱠᱟᱱᱟ, ᱵᱚᱰᱳᱞᱮᱱᱰ ᱛᱤᱱ ᱦᱟᱹᱵᱤᱡ ᱵᱟᱝᱞᱮ ᱧᱟᱢᱟ ᱩᱱ ᱦᱟᱹᱵᱤᱡ ᱱᱩᱠᱩ ᱪᱮᱛᱟᱱ ᱨᱮ ᱚᱛᱛᱟᱪᱟᱨ ᱞᱮ ᱪᱟᱞᱟᱣᱟ᱾ ᱚᱱᱠᱟᱱᱟᱜ ᱠᱚ ᱞᱟᱹᱭ ᱠᱮᱫᱟ᱾ ᱛᱟᱦᱞᱮ ᱵᱚᱰᱳᱞᱮᱱᱰ ᱨᱮᱭᱟᱜ ᱪᱮᱫ ᱠᱚ ᱪᱤᱠᱟ ᱠᱮᱫᱟ? ᱩᱱᱠᱩ ᱵᱤᱴᱤᱥᱤ ᱠᱚ ᱧᱟᱢ ᱠᱮᱜᱼᱟ, ᱟᱞᱮ ᱞᱟᱜᱟ ᱠᱟᱛᱮ ᱵᱤᱴᱤᱥᱤ ᱠᱚ ᱧᱟᱢ ᱠᱮᱜᱼᱟ, ᱟᱞᱮ ᱞᱟᱜᱟ ᱠᱟᱛᱮ ᱜᱮ ᱵᱤᱴᱤᱮᱰᱤ ᱛᱮᱭᱟᱨ ᱮᱱᱟ, ᱟᱨᱦᱚᱸ 2014 ᱨᱮ ᱟᱨᱦᱚᱸ ᱞᱟᱜᱟ ᱠᱟᱛᱮ ᱱᱤᱛᱚᱜ ᱵᱤᱴᱤᱟᱨ ᱠᱚ ᱛᱮᱭᱟᱨ ᱠᱮᱜᱼᱟ᱾ ᱢᱮᱱᱠᱷᱟᱱ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱩᱱᱠᱩ ᱵᱤᱨᱩᱫᱽ ᱨᱮ ᱢᱟᱱᱮ ᱚᱱᱠᱟᱱ ᱠᱮᱴᱮᱡ ᱟᱹᱱ ᱵᱟᱝᱠᱤᱱ ᱡᱟᱹᱨᱤ ᱞᱮᱜᱼᱟ᱾ ᱢᱮᱱᱠᱷᱟᱱ 2014 ᱨᱮ ᱢᱤᱫᱴᱮᱡ ᱟᱹᱱᱮ ᱡᱟᱹᱨᱤ ᱠᱮᱜᱼᱟ, ᱚᱞ ᱟᱣᱩᱴ ᱚᱯᱟᱨᱮᱥᱚᱱ᱾ ᱱᱩᱠᱩ ᱚᱞ ᱟᱣᱩᱴ ᱚᱯᱟᱨᱮᱥᱚᱱ, ᱱᱩᱠᱩ ᱡᱮ ᱱᱩᱠᱩ ᱩᱜᱨᱚᱯᱚᱱᱛᱷᱤ ᱚᱠᱟ ᱠᱚᱨᱮ ᱢᱮᱱᱟᱜ ᱠᱚᱣᱟ, ᱩᱱᱠᱩ ᱥᱮᱸᱫᱽᱨᱟ ᱥᱮᱸᱫᱽᱨᱟ ᱛᱮ ᱧᱟᱢ ᱠᱟᱛᱮ ᱜᱚᱡ ᱨᱮᱭᱟᱜ᱾ ᱢᱮᱱᱠᱷᱟᱱ ᱚᱞ ᱟᱣᱩᱴ ᱚᱯᱟᱨᱮᱥᱚᱱ ᱡᱟᱹᱨᱤ ᱠᱟᱛᱮ ᱦᱚᱸ ᱚᱠᱟ ᱨᱮᱠᱚ ᱪᱩᱠᱩ ᱞᱮᱱᱟ? ᱛᱮᱦᱮᱧ 2019 ᱨᱮᱭᱟᱜ 27 ᱡᱟᱱᱩᱣᱟᱨᱤ ᱛᱮᱦᱮᱧ ᱵᱷᱟᱨᱚᱛ ᱫᱤᱥᱚᱢ ᱨᱮᱭᱟᱜ ᱥᱚᱝᱥᱚᱫ ᱨᱮ ᱥᱮᱱ ᱠᱟᱛᱮ ᱛᱮᱦᱮᱧ ᱱᱩᱠᱩ ᱩᱜᱨᱚᱯᱚᱱᱛᱷᱤ ᱫᱚ ᱥᱚᱨᱠᱟᱨ ᱵᱟᱦᱟ ᱢᱟᱞᱟ ᱥᱟᱶ ᱮ ᱟᱛᱟᱝ ᱫᱟᱨᱟᱢ ᱠᱮᱫ ᱠᱚᱣᱟ ᱟᱨ ᱵᱤᱴᱤᱟᱨ ᱪᱩᱠᱛᱤ ᱠᱟᱛᱮ ᱮ ᱨᱩᱣᱟᱹᱲ ᱠᱟᱫ ᱠᱚᱣᱟ᱾ ᱛᱚ ᱚᱞ ᱟᱣᱩᱴ ᱚᱯᱟᱨᱮᱥᱚᱱ ᱱᱩᱠᱩ ᱚᱠᱟ ᱨᱮᱠᱚ ᱪᱩᱠᱩ ᱞᱮᱱᱟ, ᱵᱟᱭ ᱧᱟᱢ ᱞᱮᱫ ᱠᱚᱣᱟ᱾ ᱟᱨ 2019 ᱨᱮᱭᱟᱜ 27 ᱡᱟᱱᱩᱣᱟᱨᱤ ᱫᱚ ᱚᱠᱟ ᱞᱮᱠᱟᱛᱮ ᱩᱱᱤ ᱫᱚ ᱵᱤᱴᱤᱟᱨ ᱪᱩᱠᱛᱤ ᱠᱟᱛᱮ ᱮ ᱨᱩᱣᱟᱹᱲ ᱠᱟᱫ ᱠᱚᱣᱟ? ᱛᱚ ᱦᱚᱸᱜᱼᱚ ᱱᱚᱣᱟ ᱢᱤᱫᱴᱮᱱ ᱟᱹᱫᱤᱵᱟᱹᱥᱤ ᱥᱮ ᱥᱟᱱᱛᱟᱲ ᱠᱚ ᱞᱟᱹᱜᱤᱫ ᱢᱤᱫᱴᱮᱱ ᱥᱚᱨᱠᱟᱨ ᱚᱠᱟ ᱞᱮᱠᱟᱭ ᱵᱮᱵᱚᱦᱟᱨ ᱫᱟ ᱟᱵᱚ ᱪᱮᱛᱟᱱ ᱨᱮ, ᱱᱚᱣᱟ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱛᱮᱦᱮᱧ 1996, 98, 2014, ᱱᱚᱰᱮ ᱡᱮ ᱱᱚᱣᱟ ᱜᱚᱱᱰᱚᱜᱳᱞ ᱟᱞᱮ ᱛᱟᱞᱟᱨᱮ ᱡᱟᱦᱟᱸ ᱦᱩᱭᱮᱱ, ᱩᱱᱨᱮ ᱱᱚᱝᱠᱟ ᱦᱩᱭᱱᱟ, ᱱᱚᱣᱟ ᱜᱚᱡ ᱦᱚᱲᱟᱜ ᱢᱟᱭᱟᱢ ᱛᱮ ᱛᱤᱱᱟᱹᱜ ᱜᱟᱰᱟ ᱢᱮᱱᱟᱜ ᱱᱚᱣᱟ ᱞᱳᱣᱟᱨ ᱟᱥᱟᱢ ᱨᱮ, ᱡᱚᱛᱚ ᱜᱟᱰᱟ ᱨᱮᱭᱟᱜ ᱫᱟᱜ ᱢᱟᱭᱟᱢ ᱞᱮᱠᱟ ᱟᱨᱟᱜ ᱪᱟᱵᱟᱭᱮᱱᱟ, ᱦᱟᱥᱟ ᱨᱮ ᱜᱟᱵᱟᱣ ᱮᱱᱟ, ᱥᱮᱸᱜᱮᱞ ᱛᱮ ᱫᱩᱦᱟᱹ ᱛᱮ ᱧᱩᱛ ᱪᱟᱵᱟᱭᱮᱱᱟ ᱱᱚᱣᱟ ᱡᱟᱭᱜᱟ᱾ ᱢᱤᱦᱩ ᱢᱮᱨᱚᱢ ᱜᱟᱹᱭ ᱰᱟᱝᱨᱟ ᱵᱷᱚᱠᱨᱟᱣ ᱵᱷᱚᱠᱨᱟᱣ ᱟᱛᱮ ᱠᱚ ᱨᱟᱜ ᱠᱮᱫᱟ, ᱟᱸᱫᱳᱲ ᱪᱟᱵᱟᱭᱮᱱᱟ᱾ ᱢᱮᱱᱠᱷᱟᱱ ᱮᱱ ᱨᱮᱦᱚᱸ ᱱᱚᱰᱮ ᱱᱩᱠᱩ ᱥᱚᱨᱠᱟᱨ ᱥᱮ ᱥᱟᱥᱚᱱᱤᱭᱟᱹ ᱠᱚᱣᱟᱜ ᱱᱚᱣᱟ ᱱᱚᱡᱚᱨ ᱨᱮ ᱵᱟᱝ ᱞᱟᱜᱟᱣ ᱞᱮᱱᱟ᱾ ᱱᱚᱣᱟ ᱫᱚ ᱟᱹᱰᱤ ᱢᱟᱨᱟᱝ ᱫᱩᱠ ᱞᱮ ᱟᱴᱠᱟᱨ ᱠᱮᱫᱟ᱾ ᱛᱮᱦᱮᱧ ᱥᱚᱨᱠᱟᱨ ᱥᱟᱦᱮᱫ ᱜᱚᱲᱚ ᱵᱟᱭ ᱦᱮᱡ ᱞᱮᱱᱟ᱾ ᱛᱚ ᱟᱞᱮ ᱠᱮᱢᱯ ᱨᱮ ᱩᱱᱟᱹᱜ ᱫᱤᱱ ᱞᱮ ᱵᱤᱛᱟᱹᱣ ᱠᱮᱫᱟ, ᱠᱚᱭᱮᱠ ᱫᱤᱱ ᱛᱟᱭᱚᱢ ᱡᱚᱢᱟᱜ ᱮ ᱵᱚᱱᱫᱳᱵᱚᱥ ᱠᱮᱫᱟ᱾ ᱡᱚᱢᱟᱜ ᱱᱚᱝᱠᱟᱭ ᱵᱚᱱᱫᱳᱵᱚᱥ ᱠᱮᱫᱟ, ᱮᱠᱫᱚᱢ ᱡᱚᱛᱚ ᱠᱷᱚᱱ ᱞᱟᱛᱟᱨ ᱩᱛᱟᱹᱨ ᱱᱤᱫᱷᱟᱹᱱ ᱡᱟᱦᱟᱸ ᱫᱚ ᱢᱟᱹᱱᱢᱤ ᱫᱚ ᱚᱱᱟ ᱫᱚ ᱵᱟᱠᱚ ᱡᱚᱢᱟ, ᱢᱟᱱᱣᱟ ᱡᱚᱱᱚᱢ ᱫᱚ ᱚᱱᱟ ᱫᱚ ᱵᱟᱠᱚ ᱡᱚᱢᱟ, ᱚᱱᱠᱟᱱᱟᱜ ᱡᱚᱢᱟᱜ ᱮ ᱡᱚᱢ ᱦᱚᱪᱚ ᱠᱮᱫ ᱞᱮᱭᱟ᱾ ᱢᱟᱱᱮ 1 ᱠᱮᱡᱤ ᱪᱟᱣᱞᱮ ᱨᱮ ᱚᱸᱰᱮ 3 ᱯᱳᱣᱟ ᱜᱮ ᱢᱮᱛᱟᱜ ᱢᱮ ᱫᱷᱤᱨᱤ ᱢᱮᱱᱟᱜ ᱞᱮᱠᱟᱱ ᱚᱱᱠᱟᱱ ᱪᱟᱣᱞᱮ ᱡᱚᱢ ᱦᱚᱪᱚ ᱟᱠᱟᱫ ᱞᱮᱭᱟ᱾ ᱢᱮᱱᱠᱷᱟᱱ ᱨᱮᱸᱜᱮᱡ ᱡᱟᱞᱟᱛᱮ ᱚᱱᱟ ᱦᱚᱸ ᱡᱚᱢ ᱦᱩᱭ ᱠᱟᱱᱟ᱾ ᱛᱚ ᱦᱚᱸᱜᱼᱚ ᱱᱚᱝᱠᱟ ᱮᱨᱤᱭᱟ ᱮᱨᱤᱭᱟ ᱨᱮ ᱥᱮᱱ ᱠᱟᱛᱮᱫ ᱟᱠᱚ ᱤᱪᱪᱷᱟ ᱠᱟᱛᱮᱫ ᱜᱚᱡ, ᱚᱲᱟᱜ ᱫᱩᱣᱟᱹᱨ ᱨᱟᱯᱟᱜ, ᱡᱮᱨᱮᱫ, ᱞᱟᱜᱟ ᱩᱡᱟᱹᱲ, ᱦᱚᱸᱜᱼᱚ ᱱᱚᱝᱠᱟ ᱠᱚ ᱵᱮᱵᱚᱦᱟᱨ ᱟᱹᱜᱩ ᱠᱮᱫ ᱞᱮᱭᱟ᱾ ᱛᱚ ᱱᱚᱜᱼᱚᱭ ᱡᱮ ᱢᱤᱫᱴᱮᱱ ᱱᱩᱱ ᱢᱟᱨᱟᱝ ᱜᱚᱱᱰᱚᱜᱳᱞ ᱧᱮᱞ ᱯᱟᱨᱚᱢ ᱦᱩᱭᱱᱟ, ᱢᱮᱱᱠᱷᱟᱱ ᱟᱞᱮ ᱪᱮᱛᱟᱱ ᱨᱮ ᱞᱟᱜᱟ ᱡᱮ ᱯᱮᱭᱟ ᱱᱮᱯᱟᱞ ᱠᱩᱲᱤ ᱠᱷᱟᱹᱛᱤᱨ ᱮᱦᱚᱵ ᱮᱱᱟ, ᱢᱮᱱᱠᱷᱟᱱ ᱡᱟᱭᱜᱟ ᱫᱚ ᱩᱱᱠᱩ ᱠᱚ ᱧᱟᱢ ᱤᱫᱤ ᱠᱮᱜᱼᱟ, BTC ᱠᱚ ᱧᱟᱢ ᱠᱮᱜᱼᱟ, BTAD ᱠᱚ ᱧᱟᱢ ᱠᱮᱜᱼᱟ, BTR ᱠᱚ ᱧᱟᱢ ᱠᱮᱜᱼᱟ᱾ ᱛᱚ ᱥᱚᱨᱠᱟᱨ ᱱᱚᱰᱮ ᱚᱠᱟ ᱢᱮᱫ ᱛᱮ ᱱᱩᱠᱩ ᱫᱚᱭ ᱧᱮᱞ ᱠᱮᱫ ᱠᱚᱣᱟ ᱡᱮ ᱢᱤᱫᱴᱮᱱ ᱡᱟᱹᱛ ᱪᱮᱛᱟᱱ ᱨᱮ ᱞᱟᱜᱟ ᱠᱟᱛᱮᱫ ᱟᱨ ᱟᱠᱚᱣᱟᱜ ᱰᱤᱢᱟᱱᱰ ᱫᱚᱠᱚ ᱞᱟᱦᱟ ᱤᱫᱤ ᱠᱮᱫᱟ? ᱱᱚᱣᱟ ᱜᱮ ᱦᱟᱦᱟᱲᱟ ᱢᱤᱫᱴᱮᱱ ᱵᱷᱟᱨᱚᱛ ᱮᱠᱟᱞ, ᱱᱚᱰᱮ ᱥᱩᱱᱤᱞ ᱫᱟ, ᱢᱤᱫᱴᱟᱝ ᱠᱩᱠᱞᱤ ᱟᱢ ᱴᱷᱮᱱ ᱱᱟᱥᱮᱱᱟᱜ ᱤᱧ ᱛᱚᱸᱜᱮ ᱛᱚᱨᱟᱣᱟᱜᱼᱟ᱾ ᱱᱚᱜᱼᱚᱭ ᱡᱮ ᱟᱢᱮᱢ ᱢᱮᱱᱫᱟ ᱡᱮ 2014 ᱦᱟᱹᱵᱤᱡ ᱨᱮᱱᱟᱜ ᱡᱟᱦᱟᱸ ᱜᱷᱚᱴᱚᱱ ᱛᱟᱦᱮᱸ ᱠᱟᱱᱟ, ᱥᱮ 2019 ᱨᱮ ᱩᱱᱠᱩ BTR ᱠᱚ ᱧᱟᱢ ᱠᱮᱫᱟ, ᱚᱱᱟ ᱞᱟᱦᱟ 1996, 1998, 2014 ᱨᱮ ᱩᱱᱟᱹᱜ ᱠᱤᱪᱷᱩ ᱜᱷᱚᱴᱚᱱ ᱜᱷᱚᱴᱟᱣ ᱮᱱᱟ, ᱩᱱᱠᱩ ᱫᱚᱠᱚ ᱧᱟᱢ ᱠᱮᱫᱟ BTC, BTR, ᱥᱟᱱᱟᱢᱟᱜ ᱠᱚ ᱧᱟᱢ ᱠᱮᱫᱟ᱾ ᱥᱟᱱᱛᱟᱲ ᱦᱚᱯᱚᱱ ᱪᱮᱫ ᱠᱚ ᱧᱟᱢ ᱠᱮᱫᱟ? ᱦᱟᱹᱱ ᱢᱟ ᱥᱟᱱᱛᱟᱲ ᱦᱚᱯᱚᱱᱟᱜ ᱦᱩᱭᱮᱱ, ᱚᱲᱟᱜ ᱞᱚ ᱛᱚᱨᱚᱡ ᱮᱱᱟ ᱥᱟᱱᱛᱟᱲ ᱦᱚᱯᱚᱱᱟᱜ, ᱞᱟᱜᱟ ᱰᱤᱜᱽᱞᱟᱹᱣ ᱴᱟᱺᱰᱤ ᱦᱚᱪᱚᱭᱮᱱᱟ ᱠᱚ ᱥᱟᱱᱛᱟᱲ ᱦᱚᱯᱚᱱ, ᱜᱚᱡ ᱦᱚᱪᱚᱭᱮᱱᱟ ᱠᱚ ᱥᱟᱱᱛᱟᱲ ᱦᱚᱯᱚᱱ᱾ ᱱᱩᱠᱩ ᱠᱚᱢᱯᱮᱱᱥᱮᱥᱚᱱ ᱪᱮᱫ ᱠᱚ ᱧᱟᱢ ᱠᱮᱫᱟ? ᱥᱟᱱᱛᱟᱲ ᱫᱚ ᱥᱮ ᱟᱹᱫᱤᱵᱟᱹᱥᱤ ᱫᱚ ᱪᱮᱫ ᱦᱚᱸ ᱵᱟᱝ ᱧᱟᱢ ᱞᱮᱱᱟ, ᱵᱚᱨᱚᱝ ᱪᱚᱝ ᱯᱮ ᱫᱷᱟᱣ ᱫᱟᱹᱲ ᱦᱩᱭᱱᱟ᱾ ᱯᱨᱚᱛᱮᱠ ᱵᱟᱨ ᱫᱟᱹᱲ ᱚᱠᱛᱮ ᱨᱮᱜᱮ ᱯᱨᱚᱛᱮᱠ ᱜᱷᱟᱨᱚᱸᱡᱽ ᱨᱮᱱ ᱥᱟᱱᱛᱟᱲ ᱜᱮ 2 ᱵᱤᱜᱷᱟᱹ 3 ᱵᱤᱜᱷᱟᱹ ᱦᱟᱥᱟ ᱫᱚᱞᱮ ᱟᱫ ᱠᱮᱫ ᱜᱮᱭᱟ᱾ ᱚᱱᱟᱜᱮ ᱢᱤᱫᱴᱮᱱ ᱦᱩᱭᱱᱟ, ᱢᱟᱱᱮ ᱫᱟᱹᱲ ᱯᱤᱪᱷᱟᱹ ᱦᱟᱥᱟ ᱡᱟᱭᱜᱟ ᱫᱚᱞᱮ ᱨᱮᱡ ᱦᱚᱪᱚᱭᱮᱱ ᱜᱮᱭᱟ ᱟᱨ ᱚᱱᱟ ᱫᱚᱞᱮ ᱟᱫ ᱩᱛᱟᱹᱨ ᱠᱮᱫ ᱜᱮᱭᱟ᱾ ᱛᱮᱦᱮᱧ ᱥᱠᱩᱞ ᱠᱚᱞᱮᱡᱽ ᱠᱷᱚᱱ ᱞᱮ ᱵᱚᱧᱪᱤᱛ ᱮᱱᱟ, ᱜᱮᱭᱟᱱ ᱨᱮᱭᱟᱜ ᱰᱚᱜᱽ ᱡᱟᱦᱟᱸ ᱛᱟᱦᱮᱸ ᱠᱟᱱᱟ ᱚᱱᱟ ᱦᱚᱸᱠᱚ ᱨᱚᱪᱚᱫ ᱜᱚᱫ ᱠᱟᱫᱟ᱾ ᱢᱟᱱᱮ ᱱᱚᱣᱟ ᱴᱟᱭᱤᱢ ᱡᱟᱦᱟᱸ ᱱᱚᱥᱴᱚᱭᱮᱱᱟ, ᱱᱚᱣᱟ ᱴᱟᱭᱤᱢ ᱟᱫᱚ ᱟᱨ ᱠᱩᱠᱢᱩ ᱛᱮᱦᱚᱸ ᱵᱟᱝ ᱧᱟᱢ ᱨᱩᱣᱟᱹᱲᱚᱜᱼᱟ ᱡᱮ ᱱᱚᱣᱟ ᱴᱟᱭᱤᱢ ᱛᱤᱱᱟᱹᱜ ᱱᱚᱥᱴᱚ ᱟᱠᱟᱱ, ᱱᱚᱣᱟ ᱫᱚ ᱟᱨ ᱵᱟᱭ ᱢᱮᱠᱟᱯ ᱫᱟᱲᱮᱭᱟᱜ ᱜᱮᱭᱟ᱾ ᱚᱱᱠᱟᱱᱟᱜ ᱢᱤᱫᱴᱮᱱ ᱜᱷᱚᱴᱚᱱ ᱦᱩᱭᱱᱟ᱾ ᱟᱹᱰᱤ ᱦᱟᱦᱟᱲᱟᱜ ᱠᱟᱛᱷᱟ᱾ ᱛᱤᱦᱤᱧ ᱞᱮᱠᱟᱱ ᱫᱤᱱ ᱨᱮ ᱟᱥᱟᱢ ᱯᱚᱱᱚᱛ ᱵᱟᱵᱚᱫ ᱛᱮ ᱡᱟᱦᱟᱸᱢ ᱞᱟᱹᱭ ᱥᱚᱫᱚᱨᱮᱫ ᱛᱟᱵᱚᱱᱟ, ᱢᱮᱱᱫᱚ 1996 ᱥᱟᱹᱦᱤᱛ ᱨᱮᱱᱟᱜ ᱚᱱᱟ ᱜᱷᱚᱴᱚᱱ, ᱛᱤᱦᱤᱧ ᱦᱚᱸ ᱦᱚᱲᱢᱚ ᱨᱩᱢᱩᱭᱚᱜ ᱞᱮᱠᱟᱱ ᱚᱱᱟ ᱜᱷᱚᱴᱚᱱ ᱠᱟᱱ ᱜᱮᱭᱟ, ᱵᱟᱝ ᱫᱚ ᱵᱟᱝ᱾ ᱩᱱᱠᱩ ᱢᱟᱠᱚ ᱧᱟᱢ ᱠᱮᱫ, ᱵᱤᱴᱤᱥᱤ ᱠᱚ ᱧᱟᱢ ᱠᱮᱫᱟ, ᱵᱤᱴᱤᱟᱨ ᱠᱚ ᱧᱟᱢ ᱠᱮᱫᱟ, ᱥᱟᱱᱟᱢᱟᱜ ᱠᱚ ᱧᱟᱢ ᱠᱮᱫᱟ᱾ ᱥᱟᱱᱛᱟᱲ ᱦᱚᱯᱚᱱ ᱚᱲᱟᱜ ᱫᱩᱣᱟᱹᱨ ᱠᱚ ᱟᱫ ᱠᱮᱫᱟ, ᱦᱟᱥᱟ ᱫᱷᱩᱲᱤ ᱠᱚ ᱟᱫ ᱠᱮᱫᱟ, ᱵᱚᱭᱦᱟ ᱵᱩᱦᱤᱱ ᱠᱚ ᱟᱫ ᱠᱮᱫ ᱠᱚᱣᱟ, ᱱᱚᱰᱮ ᱦᱚᱭᱛᱳ ᱚᱞ ᱯᱟᱲᱦᱟᱣ ᱦᱚᱸᱠᱚ ᱟᱫ ᱠᱮᱫᱟ᱾ ᱢᱮᱱᱠᱷᱟᱱ ᱦᱚᱸᱜᱼᱚᱭ ᱱᱚᱣᱟ ᱡᱟᱦᱟᱸ ᱠᱮᱥ, 1996 ᱥᱟᱹᱦᱤᱛ ᱨᱮᱱᱟᱜ ᱱᱚᱣᱟ ᱠᱮᱥ, ᱱᱚᱣᱟ ᱠᱤ ᱠᱞᱳᱡᱽ ᱟᱠᱟᱱᱟ? ᱥᱩᱱᱤᱞ ᱫᱟ, ᱡᱩᱫᱤ ᱤᱧᱟᱹᱜ ᱨᱚᱲᱮᱢ ᱟᱸᱡᱚᱢᱮᱫ ᱛᱤᱧᱟᱹ, ᱡᱮ ᱦᱚᱸᱜᱼᱚᱭ 1996 ᱥᱟᱹᱦᱤᱛ ᱨᱮᱱᱟᱜ ᱡᱟᱦᱟᱸ ᱠᱮᱥ ᱦᱩᱭᱱᱟ, 1998 ᱥᱟᱹᱦᱤᱛ ᱨᱮᱱᱟᱜ ᱠᱮᱥ ᱦᱩᱭᱱᱟ, 2014 ᱥᱟᱹᱦᱤᱛ ᱨᱮ ᱦᱩᱭᱱᱟ, ᱱᱚᱣᱟ ᱠᱚ ᱥᱟᱱᱟᱢ ᱠᱮᱥ ᱠᱤ ᱠᱚ ᱠᱞᱳᱡᱽ ᱠᱟᱫᱟ? ᱱᱚᱣᱟ ᱨᱮᱱᱟᱜ ᱛᱚᱫᱚᱱᱛᱚ ᱠᱤ ᱵᱟᱝ ᱦᱩᱭ ᱠᱟᱱᱟ? ᱟᱫᱚ ᱪᱮᱫ ᱦᱚᱸ ᱡᱟᱦᱟᱸᱭ ᱫᱳᱥᱤ ᱠᱚ ᱠᱟᱱᱟ ᱠᱚ, ᱩᱱᱠᱩ ᱱᱚᱣᱟ ᱨᱮᱭᱟᱜ ᱛᱚᱫᱚᱱᱛᱚ ᱫᱚ ᱱᱤᱛᱚᱜ ᱫᱚ ᱪᱮᱫ ᱦᱚᱸ ᱵᱟᱹᱱᱩᱜᱼᱟ, ᱪᱮᱫ ᱦᱚᱸ ᱵᱟᱠᱚ ᱠᱚᱨᱟᱣ ᱮᱫᱟ, ᱥᱚᱨᱠᱟᱨ ᱦᱚᱸᱭ ᱦᱟᱯᱮ ᱛᱷᱤᱨ ᱠᱟᱱᱟ᱾ ᱛᱚ ᱱᱚᱣᱟ ᱨᱮᱭᱟᱜ ᱠᱮᱥ ᱢᱟ ᱱᱤᱛᱚᱜ ᱵᱟᱹᱱᱩᱜ ᱞᱮᱠᱟᱜᱮ᱾ ᱡᱟᱦᱟᱸ ᱠᱮᱥ ᱦᱩᱭ ᱞᱮᱱᱟ, ᱚᱱᱟ ᱠᱚ ᱞᱟᱹᱭ ᱠᱮᱫᱟ, ᱦᱚᱸᱜᱼᱚᱭ ᱫᱟᱹᱲ ᱠᱮᱫᱟ ᱯᱮ, ᱞᱚᱠᱥᱟᱱ ᱦᱩᱭᱮᱱ ᱛᱟᱯᱮᱭᱟ, ᱢᱤᱫᱴᱮᱱ ᱜᱷᱟᱨᱚᱸᱡᱽ ᱨᱮ, ᱢᱤᱫᱴᱮᱱ ᱯᱷᱮᱢᱮᱞᱤ ᱨᱮ 10,000 ᱠᱟᱛᱮ ᱴᱟᱠᱟᱭ ᱮᱢᱟᱜ ᱞᱮᱭᱟ ᱨᱤᱦᱟᱵᱤᱞᱤᱴᱮᱥᱚᱱ, ᱟᱨ ᱪᱟᱵᱟᱭᱮᱱᱟ᱾ ᱟᱨ ᱪᱟᱵᱟᱭᱮᱱᱟ᱾ ᱨᱤᱦᱟᱵᱤᱞᱤᱴᱮᱥᱚᱱ ᱫᱚ 10,000 ᱨᱮᱜᱮ ᱢᱩᱪᱟᱹᱫ ᱠᱟᱜ ᱞᱮᱭᱟ᱾ 2014 ᱨᱮᱭᱟᱜ ᱡᱟᱦᱟᱸ ᱜᱚᱱᱰᱚᱜᱳᱞ ᱦᱩᱭᱱᱟ, ᱩᱱ ᱨᱮᱭᱟᱜ ᱨᱤᱦᱟᱵᱤᱞᱤᱴᱮᱥᱚᱱ ᱞᱟᱹᱭ ᱠᱮᱫᱟᱭ ᱯᱷᱩᱞ ᱰᱮᱢᱮᱡᱽ ᱟᱨ ᱦᱟᱯ ᱰᱮᱢᱮᱡᱽ᱾ ᱡᱟᱦᱟᱸᱭ ᱯᱷᱩᱞ ᱰᱮᱢᱮᱡᱽ ᱠᱟᱱᱟ ᱠᱚ, ᱩᱱᱠᱩ 50,000 ᱠᱟᱛᱮ ᱮ ᱮᱢᱟ ᱠᱚᱣᱟ ᱴᱟᱠᱟ᱾ ᱤᱱᱟᱹ ᱠᱟᱛᱮ ᱡᱟᱦᱟᱸᱭ ᱠᱚ ᱜᱚᱡ ᱦᱚᱪᱚ ᱠᱟᱱᱟ, ᱩᱱᱠᱩ 8 ᱞᱟᱠᱷ ᱠᱟᱛᱮ ᱮ ᱮᱢᱟ ᱠᱚᱣᱟ ᱴᱟᱠᱟ᱾ ᱟᱨ ᱡᱟᱦᱟᱸᱭ ᱠᱚ ᱡᱚᱠᱷᱚᱢ ᱠᱟᱱᱟ, ᱩᱱᱠᱩ 50,000 ᱠᱟᱛᱮ ᱮ ᱮᱢᱟ ᱠᱚᱣᱟᱭ᱾ ᱟᱨ ᱡᱟᱦᱟᱸᱭ ᱫᱚ ᱦᱟᱯ ᱰᱮᱢᱮᱡᱽ ᱠᱟᱱᱟ ᱠᱚ, ᱢᱤᱫ ᱫᱤᱱ ᱵᱟᱨ ᱫᱤᱱ ᱞᱟᱹᱜᱤᱫ ᱚᱲᱟᱜ ᱫᱩᱣᱟᱹᱨ ᱠᱚ ᱧᱤᱨ ᱵᱟᱹᱜᱤ ᱠᱟᱣᱫᱟ, ᱩᱱᱠᱩ ᱫᱚ 22,000 ᱠᱟᱛᱮ ᱴᱟᱠᱟᱭ ᱮᱢᱟ ᱠᱚᱣᱟ᱾ ᱢᱮᱱᱠᱷᱟᱱ ᱱᱚᱝᱠᱟᱱᱟᱜ ᱟᱥᱥᱟᱥ ᱮ ᱮᱢ ᱞᱮᱱᱟ, ᱢᱮᱱᱠᱷᱟᱱ ᱢᱩᱪᱟᱹᱫ ᱨᱮ ᱛᱮᱦᱮᱧ ᱚᱱᱟ ᱠᱚ ᱴᱟᱠᱟ ᱫᱚ ᱠᱚᱭᱮᱠ ᱡᱚᱱ ᱠᱚ ᱧᱟᱢ ᱠᱮᱫᱟ ᱟᱨ ᱵᱟᱹᱠᱤ ᱰᱷᱮᱨ ᱦᱚᱲ ᱜᱮ ᱵᱟᱝᱞᱮ ᱧᱟᱢ ᱞᱮᱫᱟ᱾ ᱮᱠᱮᱱ ᱱᱚᱣᱟ ᱵᱷᱩᱣᱟᱹ ᱠᱟᱛᱷᱟ ᱞᱮᱠᱟ ᱜᱮᱞᱮ ᱵᱩᱡᱷᱟᱹᱣ ᱠᱮᱫᱟ᱾ ᱟᱹᱰᱤ ᱦᱟᱦᱟᱲᱟᱜ ᱠᱟᱛᱷᱟ᱾ ᱮᱱᱛᱮ ᱠᱷᱟᱱ ᱡᱮ ᱱᱚᱜᱼᱚᱭ ᱡᱮ ᱥᱚᱨᱠᱟᱨ ᱢᱤᱫᱴᱟᱝ ᱠᱷᱤᱛᱤ ᱯᱩᱨᱚᱱ ᱮᱢ ᱮ ᱞᱟᱹᱭ ᱠᱮᱫᱟ, ᱢᱟᱹᱱᱢᱤ ᱠᱚᱭ ᱟᱥᱟ ᱠᱮᱫ ᱠᱚᱣᱟ, ᱵᱟᱨ ᱦᱚᱲ ᱜᱟᱱᱮ ᱮᱢᱟᱜ ᱠᱚᱣᱟ ᱟᱨ ᱵᱟᱭ ᱮᱢᱟᱣᱟᱫ ᱠᱚᱣᱟ, ᱱᱚᱣᱟ ᱫᱚ ᱟᱹᱰᱤ ᱢᱟᱨᱟᱝ ᱥᱚᱨᱠᱟᱨᱟᱜ ᱜᱮ ᱚᱱᱱᱟᱭ ᱠᱟᱱ ᱛᱟᱭᱟ᱾ ᱟᱨ ᱥᱟᱹᱨᱤᱜᱮ ᱛᱤᱦᱤᱧ ᱞᱮᱠᱟᱱ ᱫᱤᱱ ᱨᱮ ᱟᱥᱟᱢ ᱥᱚᱨᱠᱟᱨ ᱟᱨ ᱵᱟᱝ ᱡᱟᱦᱟᱸᱭ ᱱᱤᱛ ᱠᱮᱱᱫᱨᱚ ᱥᱚᱨᱠᱟᱨ ᱢᱮᱱᱟᱭ ᱠᱟᱫᱮᱭᱟ, ᱱᱚᱣᱟ ᱵᱟᱵᱚᱫ ᱛᱮ ᱩᱱᱠᱩᱣᱟᱜ ᱩᱭᱦᱟᱹᱨ ᱵᱷᱟᱵᱽᱱᱟ ᱡᱮ ᱚᱠᱟ ᱞᱮᱠᱟ ᱠᱟᱱ ᱛᱟᱠᱚᱣᱟ, ᱱᱚᱣᱟ ᱵᱟᱵᱚᱫ ᱛᱮ ᱠᱩᱠᱞᱤ ᱫᱚᱨᱠᱟᱨ ᱠᱟᱱᱟ᱾ ᱩᱱᱠᱩ ᱴᱷᱮᱱ ᱦᱚᱸ ᱱᱚᱣᱟ ᱠᱩᱠᱞᱤ ᱫᱚᱦᱚ ᱨᱮᱱᱟᱜ ᱠᱩᱨᱩᱢᱩᱴᱩᱭ ᱦᱩᱭᱩᱜᱼᱟ᱾ ᱢᱮᱱᱠᱷᱟᱱ ᱥᱩᱱᱤᱞ ᱫᱟ, ᱱᱚᱜᱼᱚᱭ ᱡᱮ 1996, 98 ᱟᱨ 2014 ᱦᱟᱹᱵᱤᱡ ᱛᱮ ᱱᱚᱜᱼᱚᱭ ᱱᱚᱣᱟ ᱠᱚᱨᱮᱱᱟᱜ ᱦᱤᱥᱟᱹᱵ ᱛᱤᱱᱟᱹᱜ ᱜᱟᱱ ᱥᱟᱱᱛᱟᱲ ᱵᱚᱭᱦᱟ ᱵᱩᱦᱤᱱ ᱠᱚ ᱦᱟᱱᱟ ᱯᱩᱨᱤ ᱟᱠᱟᱱᱟ, ᱱᱚᱣᱟ ᱨᱮᱱᱟᱜ ᱠᱤ ᱡᱟᱦᱟᱱᱟᱜ ᱞᱮᱠᱷᱟ ᱡᱚᱠᱷᱟ ᱥᱚᱨᱠᱟᱨᱮ ᱫᱚᱦᱚ ᱟᱠᱟᱫᱟ ᱥᱮ ᱵᱟᱝᱟ? ᱞᱮᱠᱷᱟ ᱡᱚᱠᱷᱟ ᱡᱟᱦᱟᱸᱭ ᱫᱚᱦᱚ ᱟᱠᱟᱫᱼᱟ, ᱚᱱᱟ ᱫᱚ ᱡᱚᱛᱷᱟᱛ ᱫᱚ ᱦᱚᱭᱛᱳ ᱵᱟᱭ ᱫᱚᱦᱚ ᱫᱟᱲᱮ ᱠᱟᱣᱫᱟ᱾ ᱟᱨ ᱤᱧ ᱞᱟᱹᱭᱛᱮ ᱵᱟᱝ ᱵᱟᱹᱲᱤᱡᱚᱜᱼᱟ, ᱞᱟᱹᱭᱛᱮ ᱵᱟᱝ ᱵᱟᱹᱲᱤᱡᱚᱜᱼᱟ, ᱢᱟᱱᱮ ᱱᱚᱝᱠᱟ ᱜᱚᱡ ᱦᱩᱭ ᱠᱟᱱᱟ, ᱟᱨ 96 ᱠᱷᱚᱱ 14 ᱦᱟᱹᱵᱤᱡ ᱛᱮ 2 ᱞᱟᱠᱷ ᱜᱟᱱ ᱫᱚᱞᱮ ᱜᱚᱡ ᱟᱠᱟᱱᱟ, ᱡᱟᱦᱟᱸ ᱫᱚ ᱱᱚᱝᱠᱟ ᱞᱮ ᱜᱚᱡ ᱟᱠᱟᱱᱟ, ᱢᱟᱱᱮ ᱢᱟᱜ ᱜᱚᱡ ᱴᱷᱩ ᱜᱚᱡ ᱛᱮ ᱦᱚᱭᱛᱳ ᱠᱚᱢ ᱞᱮ ᱜᱚᱡ ᱟᱠᱟᱱᱟ᱾ ᱠᱮᱢᱯ ᱨᱮ ᱛᱟᱦᱮᱸ ᱠᱟᱛᱮ ᱫᱤᱱᱟᱹᱢ ᱫᱤᱱᱟᱹᱢ ᱢᱟᱱᱮ ᱥᱚ ᱥᱤᱬᱤᱡ ᱛᱮ, ᱨᱮᱸᱜᱮᱡ ᱛᱮ, ᱠᱚᱥᱴᱚ ᱧᱮᱞ ᱛᱮ ᱡᱟᱹᱥᱛᱤ ᱦᱚᱲ ᱞᱮ ᱜᱚᱡ ᱟᱠᱟᱱᱟ᱾ ᱥᱚ ᱥᱤᱬᱤᱡ ᱥᱮᱭᱟ, ᱚᱱᱟ ᱵᱟᱝ ᱥᱟᱦᱟᱣ, ᱡᱟᱦᱟᱸ ᱫᱚ ᱵᱟᱝ ᱧᱮᱞ ᱠᱟᱣᱱᱟ ᱞᱮᱠᱟᱱᱟᱜ ᱢᱤᱫᱴᱮᱱ ᱫᱩᱠ ᱥᱮᱴᱮᱨᱮᱱᱟ᱾ ᱦᱟᱱᱟ ᱱᱚᱣᱟ ᱚᱠᱚᱭ ᱥᱚᱢᱯᱚᱛᱤ, ᱟᱭᱢᱟ ᱨᱚᱠᱚᱢᱟᱜ ᱫᱤᱥᱟᱹ ᱩᱭᱦᱟᱹᱨ ᱛᱮ ᱦᱚᱲ ᱟᱠᱚᱣᱟᱜ ᱦᱚᱲᱢᱚ ᱠᱚ ᱰᱷᱤᱞᱟᱹᱣ ᱠᱮᱫ ᱛᱟᱠᱚ ᱛᱮ ᱜᱚᱡ ᱟᱠᱟᱱᱟ ᱠᱚ᱾ ᱚᱱᱟ ᱫᱚ 2 ᱞᱟᱠᱷ ᱜᱟᱱ ᱡᱚᱛᱚ ᱛᱮᱞᱮ ᱦᱩᱭᱩᱜᱼᱟ᱾ ᱟᱨ ᱠᱚᱭᱮᱠ ᱡᱚᱱ ᱵᱚᱭᱦᱟ ᱠᱚ ᱢᱮᱱ ᱩᱛᱟᱹᱨ ᱞᱮᱫ ᱛᱟᱞᱮᱭᱟ ᱩᱱᱨᱮ ᱟᱥᱟᱢ ᱫᱤᱥᱚᱢ ᱨᱮ, ᱡᱮ ᱠᱮᱢᱯ ᱨᱮ ᱵᱟᱝ ᱛᱟᱦᱮᱱ ᱠᱷᱚᱱ ᱫᱚ ᱜᱩᱡᱩᱜ ᱜᱮ ᱵᱷᱟᱜᱮᱭᱟ, ᱢᱟᱱᱮ ᱩᱱᱟᱹᱜ ᱠᱚᱥᱴᱚ, ᱜᱚᱡ ᱪᱟᱞᱟᱜ ᱜᱮ ᱵᱩᱜᱤᱭᱟ, ᱱᱚᱝᱠᱟ ᱦᱚᱸᱠᱚ ᱢᱮᱱ ᱩᱛᱟᱹᱨ ᱞᱮᱫᱟ᱾ ᱛᱟᱦᱞᱮ ᱠᱤ ᱟᱯᱮᱭᱟᱜ ᱢᱚᱱᱮ ᱦᱩᱭᱩᱜᱚᱜᱼᱟ ᱡᱮ ᱦᱚᱸᱜᱼᱚᱭ ᱱᱚᱣᱟ ᱵᱳᱰᱳ ᱠᱚᱣᱟᱜ ᱡᱟᱦᱟᱸ ᱱᱟᱦᱟᱪᱟᱨ ᱛᱟᱦᱮᱸ ᱠᱟᱱᱟ, ᱟᱨ ᱚᱱᱟ ᱱᱟᱦᱟᱪᱟᱨ ᱵᱤᱨᱩᱫᱽ ᱨᱮ ᱡᱟᱦᱟᱸᱭ ᱥᱚᱨᱠᱟᱨᱟᱜ ᱛᱤᱸᱜᱩ ᱫᱟᱨᱟᱢ ᱞᱟᱹᱠᱛᱤ ᱛᱟᱦᱮᱸ ᱠᱟᱱᱟ, ᱚᱱᱟ ᱵᱟᱝ ᱠᱟᱛᱮ ᱟᱯᱮ ᱡᱟᱦᱟᱸ ᱠᱮᱢᱯ ᱨᱮᱠᱚ ᱫᱚᱦᱚ ᱞᱮᱫ ᱯᱮᱭᱟ, ᱚᱱᱟ ᱠᱮᱢᱯ ᱨᱮᱦᱚᱸ ᱢᱤᱫ ᱞᱮᱠᱟᱱ ᱱᱟᱦᱟᱪᱟᱨ ᱜᱮ ᱪᱟᱞᱟᱣ ᱟᱠᱟᱱᱟ᱾ ᱢᱟᱱᱮ ᱟᱯᱮᱭᱟᱜ ᱠᱤ ᱢᱚᱱᱮ ᱦᱩᱭᱩᱜᱼᱟ ᱚᱠᱟ ᱚᱠᱟ ᱡᱟᱭᱜᱟ ᱨᱮ ᱡᱮ ᱵᱳᱰᱳ ᱠᱚ ᱥᱟᱞᱟᱜ ᱥᱚᱨᱠᱟᱨᱟᱜ ᱢᱤᱫᱴᱟᱝ ᱪᱩᱠᱛᱤ ᱠᱚ ᱛᱟᱦᱮᱸ ᱠᱟᱱᱟ ᱥᱮ ᱩᱱᱠᱩᱣᱟᱜ ᱚᱱᱟ ᱜᱚᱴᱵᱚᱱᱫᱷᱚᱱ ᱛᱟᱦᱮᱸ ᱠᱟᱱ ᱛᱟᱠᱚᱣᱟ ᱟᱨ ᱵᱟᱱᱟ ᱦᱚᱲᱟᱜ ᱩᱫᱽᱫᱮᱥᱥᱚ ᱥᱮ ᱮᱢ ᱡᱚᱥ ᱢᱤᱫ ᱛᱟᱦᱮᱸ ᱠᱟᱱᱟ ᱡᱮ ᱟᱹᱫᱤᱵᱟᱹᱥᱤ ᱥᱟᱱᱛᱟᱲ ᱠᱚ ᱱᱩᱠᱩ ᱱᱟᱦᱟᱪᱟᱨ, ᱱᱚᱝᱠᱟ ᱠᱤ ᱢᱚᱱᱮ ᱦᱩᱭᱩᱜ ᱛᱟᱯᱮᱭᱟ? ᱢᱚᱱᱮ ᱦᱩᱭᱩᱜ ᱠᱟᱱᱟ ᱥᱮ ᱱᱚᱝᱠᱟ ᱢᱚᱱᱮ ᱦᱩᱭᱩᱜ ᱛᱟᱞᱮ ᱠᱟᱱᱟ ᱡᱮ ᱦᱩᱭᱩᱜ ᱠᱟᱱ ᱛᱟᱞᱮᱭᱟ ᱡᱮ ᱟᱥᱟᱢ ᱨᱮ ᱱᱩᱭ ᱡᱟᱦᱟᱸᱭ ᱫᱚ ᱥᱴᱮᱴ ᱪᱤᱯ ᱥᱮᱠᱨᱮᱴᱟᱨᱤ ᱠᱟᱱᱟᱭ, ᱥᱴᱮᱴ ᱪᱤᱯ ᱥᱮᱠᱨᱮᱴᱟᱨᱤ ᱫᱚ ᱱᱚᱰᱮ ᱟᱞᱮ ᱞᱮ ᱴᱷᱩ ᱜᱚᱡ ᱦᱚᱪᱚᱜ ᱠᱟᱱᱟ, ᱢᱟᱜ ᱜᱚᱡ ᱦᱚᱪᱚᱜ ᱠᱟᱱᱟ᱾ ᱛᱮᱦᱮᱧ ᱟᱡ ᱫᱚ ᱱᱚᱣᱟ ᱠᱚ ᱵᱟᱲᱟᱭ ᱠᱟᱛᱮ ᱪᱮᱫᱟᱜ ᱱᱮᱥᱱᱟᱞ ᱯᱟᱨᱠ ᱠᱟᱡᱤᱨᱚᱝᱜᱟ ᱨᱮ ᱥᱮᱱ ᱠᱟᱛᱮ ᱦᱟᱹᱛᱤ ᱨᱮ ᱫᱮᱡ ᱠᱟᱛᱮ ᱨᱟᱹᱥᱠᱟᱹ ᱡᱚᱝ ᱠᱟᱱᱟᱭ? ᱛᱚ ᱚᱸᱰᱮ ᱠᱷᱟᱱ ᱞᱮ ᱵᱩᱡᱽ ᱫᱟᱲᱮᱭᱟᱜ ᱠᱟᱱᱟ ᱱᱚᱣᱟ ᱫᱚ ᱱᱩᱠᱩᱣᱟᱜ ᱦᱟᱛ ᱛᱟᱦᱮᱸ ᱠᱟᱱᱟ, ᱡᱮ ᱟᱥᱟᱢ ᱥᱚᱨᱠᱟᱨ ᱫᱚ ᱩᱱᱟᱹᱜ ᱰᱟᱭᱨᱮᱠᱴᱚᱨ ᱮ ᱛᱟᱦᱮᱸ ᱠᱟᱱᱟ᱾ ᱱᱩᱠᱩ ᱫᱚ ᱟᱡ ᱦᱮᱨᱳᱭᱤᱱ ᱜᱩᱱᱰᱟ ᱠᱚᱭ ᱛᱮᱭᱟᱨ ᱞᱮᱫ ᱠᱚᱣᱟ, ᱱᱚᱣᱟ ᱫᱚᱭ ᱯᱟᱰ ᱦᱚᱪᱚ ᱞᱮᱫ ᱠᱚᱣᱟ, ᱚᱱᱟ ᱛᱮ ᱟᱡ ᱫᱚᱭ ᱧᱮᱞ ᱡᱚᱝ ᱠᱟᱱ ᱛᱟᱦᱮᱸᱫ᱾ ᱛᱚ ᱱᱚᱣᱟ ᱫᱚ ᱮᱠᱫᱚᱢ ᱥᱤᱫᱷᱟᱹ ᱥᱤᱫᱷᱟᱹ ᱟᱞᱮ ᱞᱮ ᱵᱩᱡᱽ ᱫᱟᱲᱮᱭᱟᱜ ᱠᱟᱱᱟ, ᱱᱚᱣᱟ ᱪᱟᱞᱵᱟᱡᱤ ᱫᱚ ᱟᱥᱟᱢ ᱥᱚᱨᱠᱟᱨᱟᱜ ᱦᱚᱸ ᱛᱟᱦᱮᱸ ᱠᱟᱱᱟ᱾ ᱟᱨ ᱵᱟᱝᱠᱷᱟᱱ ᱡᱩᱫᱤ ᱵᱟᱝ ᱛᱟᱦᱮᱸ ᱠᱚᱜᱼᱟ, ᱛᱚ ᱱᱩᱠᱩ ᱵᱤᱨᱩᱫᱽ ᱨᱮ ᱠᱚᱴᱷᱳᱨ ᱟᱭᱤᱱ ᱥᱮ ᱠᱮᱴᱮᱡ ᱢᱤᱫᱴᱮᱱ ᱵᱮᱵᱚᱥᱛᱷᱟᱭ ᱦᱟᱛᱟᱣ ᱠᱮᱭᱟᱭ᱾ ᱪᱮᱫᱟᱜ ᱵᱟᱭ ᱦᱟᱛᱟᱣ ᱞᱮᱫᱟ? ᱪᱮᱫᱟᱜ ᱩᱱᱠᱩ ᱜᱮ ᱟᱨᱦᱚᱸ ᱵᱟᱹᱲᱛᱤ ᱥᱩᱵᱤᱫᱷᱟᱭ ᱮᱢ ᱤᱫᱤᱭᱟ? ᱥᱟᱹᱨᱤᱜᱮ ᱟᱹᱰᱤ ᱦᱟᱦᱟᱲᱟᱜ ᱢᱤᱫᱴᱟᱝ ᱠᱟᱛᱷᱟ᱾ ᱯᱷᱩᱨᱜᱟᱹᱞ ᱵᱷᱟᱨᱚᱛ ᱫᱤᱥᱚᱢ ᱨᱮ ᱡᱮ ᱟᱹᱫᱤᱵᱟᱹᱥᱤ ᱠᱚᱜᱮ ᱪᱮᱫᱟᱜ ᱱᱚᱝᱠᱟᱱᱟᱜ ᱠᱟᱛᱷᱟ, ᱱᱚᱝᱠᱟᱱ ᱢᱤᱫᱴᱮᱱ ᱞᱚᱦᱚᱢᱚᱜ ᱞᱮᱠᱟᱱ ᱢᱤᱫᱴᱮᱱ ᱟᱹᱱᱮ ᱥᱮ ᱱᱚᱝᱠᱟᱱ ᱥᱩᱵᱤᱫᱷᱟ ᱮᱢᱟ ᱠᱚ ᱠᱟᱱᱟᱭ ᱡᱮ ᱢᱟ ᱞᱟᱜᱟ ᱠᱚᱯᱮ, ᱜᱚᱡ ᱠᱚᱯᱮ, ᱱᱚᱝᱠᱟ ᱟᱞᱮ ᱫᱚᱞᱮ ᱢᱮᱱᱟ ᱦᱩᱠᱩᱢ ᱠᱚᱣᱟᱜ ᱠᱚ ᱞᱮᱠᱟᱜᱮ᱾ ᱟᱨ ᱵᱟᱝᱠᱷᱟᱱ ᱡᱮ ᱱᱩᱠᱩ ᱞᱚᱞᱚ ᱦᱟᱛᱟᱝ ᱠᱚᱣᱟᱜ ᱦᱚᱸ ᱵᱚᱛᱚᱨ ᱛᱟᱦᱮᱸ ᱠᱚᱜᱼᱟ ᱡᱮ ᱵᱷᱟᱨᱚᱛ ᱫᱤᱥᱚᱢ ᱨᱮ ᱤᱱᱟᱹᱜ ᱯᱷᱟᱹᱫ ᱟᱨᱢᱤ ᱢᱮᱱᱟᱜ ᱠᱚᱣᱟ, SSB ᱢᱮᱱᱟᱜ ᱠᱚᱣᱟ, ᱛᱷᱟᱱᱟᱫᱟᱨ ᱢᱮᱱᱟᱜ ᱠᱚᱣᱟ, ᱡᱚᱛᱚ ᱰᱤᱯᱟᱨᱴᱢᱮᱱᱴ ᱨᱮ ᱱᱚᱝᱠᱟ ᱯᱷੌᱡᱤ ᱢᱮᱱᱟᱜ ᱠᱚᱣᱟ, ᱱᱩᱠᱩ ᱠᱚᱫᱚ ᱵᱚᱛᱚᱨ ᱠᱟᱛᱮ ᱠᱚ ᱛᱟᱦᱮᱸ ᱠᱚᱜᱼᱟ᱾ ᱛᱚ ᱚᱱᱟ ᱛᱮᱜᱮ ᱞᱮ ᱵᱩᱡᱽ ᱫᱟᱲᱮᱭᱟᱜ ᱠᱟᱱᱟ ᱱᱩᱠᱩ ᱫᱚᱠᱚ ᱞᱤᱝᱠ ᱠᱚ ᱛᱟᱦᱮᱸ ᱠᱟᱱᱟ᱾ ᱮᱠᱟᱞ, ᱡᱟᱦᱟᱸ ᱞᱤᱝᱠ ᱨᱮᱱᱟᱜ ᱠᱟᱛᱷᱟ ᱟᱢᱮᱢ ᱢᱮᱱᱫᱟ, ᱚᱱᱟ ᱞᱤᱝᱠ ᱵᱟᱵᱚᱫ ᱛᱮ ᱠᱤᱪᱷᱩ ᱛᱩᱱᱠᱷᱤ ᱛᱚᱞᱟᱥ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ, ᱵᱟᱲᱟᱭ ᱨᱮᱱᱟᱜ᱾ ᱥᱟᱹᱨᱤᱜᱮ ᱠᱤᱪᱷᱩ ᱠᱟᱱᱮᱠᱥᱚᱱ ᱛᱚ ᱧᱟᱢᱚᱜ ᱠᱟᱱ ᱜᱮᱭᱟ, ᱢᱮᱱᱠᱷᱟᱱ ᱟᱨᱦᱚᱸ ᱛᱤᱱᱟᱹᱜ ᱵᱷᱤᱛᱤᱨ ᱠᱟᱱᱮᱠᱥᱚᱱ ᱢᱮᱱᱟᱜ ᱟᱠᱟᱫᱟ, ᱚᱱᱟ ᱦᱚᱸ ᱵᱟᱲᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱱᱚᱣᱟ ᱵᱟᱵᱚᱫ ᱛᱮ ᱪᱟᱨᱪᱟᱭ ᱦᱩᱭᱩᱜᱼᱟ ᱟᱭᱢᱟ ᱠᱤᱪᱷᱩ ᱠᱟᱛᱷᱟ ᱠᱚ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱣᱮᱫ ᱛᱟᱦᱮᱸᱫ ᱟᱥᱟᱢ ᱯᱚᱱᱚᱛ ᱨᱮᱱ ᱦᱚᱲ ᱦᱚᱯᱚᱱ ᱠᱚ ᱚᱠᱟ ᱞᱮᱠᱟ ᱢᱮᱱᱟᱜ ᱟᱠᱟᱫ ᱠᱚᱣᱟ, ᱚᱱᱟ ᱵᱟᱵᱚᱫ ᱛᱮ᱾ ᱥᱟᱶ ᱥᱟᱶᱛᱮ 1996 ᱥᱟᱹᱦᱤᱛ ᱨᱮᱱᱟᱜ ᱚᱱᱟ ᱢᱟᱦᱟ, ᱢᱮᱱᱫᱚ 15ᱭ ᱢᱮ, ᱡᱟᱦᱟᱸ ᱢᱟᱦᱟ ᱫᱚ ᱫᱩᱠᱷᱟᱹᱞ ᱢᱤᱫ ᱢᱟᱦᱟ ᱢᱮᱱᱛᱮ ᱠᱚ ᱢᱟᱱᱟᱣ ᱵᱟᱛᱟᱣ ᱮᱫᱟ, ᱚᱱᱟ ᱵᱟᱵᱚᱫ ᱛᱮᱵᱚᱱ ᱜᱟᱞᱢᱟᱨᱟᱣᱟ᱾ ᱢᱮᱱᱠᱷᱟᱱ ᱟᱵᱚ ᱥᱟᱞᱟᱜ ᱢᱮᱱᱟᱭ ᱠᱟᱫᱮᱭᱟ ᱥᱩᱱᱤᱞ ᱢᱩᱨᱢᱩ ᱜᱚᱢᱠᱮ ᱢᱮᱱᱟᱭ ᱠᱟᱫᱮᱭᱟ᱾ ᱥᱩᱱᱤᱞ ᱫᱟ, ᱱᱚᱰᱮ ᱢᱤᱫ ᱵᱟᱨ ᱠᱟᱛᱷᱟ ᱱᱟᱥᱮᱱᱟᱜ ᱤᱧ ᱞᱟᱹᱭ ᱥᱚᱫᱚᱨᱟ᱾ ᱡᱟᱦᱟᱸ ᱞᱮᱠᱟ ᱩᱱ ᱚᱠᱛᱚ 22 ᱮᱯᱨᱤᱞ 1996 ᱥᱟᱹᱦᱤᱛ ᱠᱷᱚᱱ 14ᱭ ᱢᱮ 1996 ᱦᱟᱹᱵᱤᱡ, ᱩᱱ ᱥᱚᱢᱚᱭ ᱨᱮᱱ ᱡᱟᱦᱟᱸᱭ ᱪᱤᱯ ᱢᱤᱱᱤᱥᱴᱟᱨ ᱮ ᱛᱟᱦᱮᱸ ᱠᱟᱱᱟ ᱵᱷᱩᱢᱤᱫᱷᱚᱨ ᱵᱚᱨᱢᱚᱱ, ᱚᱱᱟ ᱛᱟᱭᱚᱢ 1996 ᱥᱟᱹᱦᱤᱛ ᱨᱮᱱᱟᱜ 15ᱭ ᱢᱮ ᱠᱷᱚᱱ 17ᱭ ᱢᱮ 2001 ᱦᱟᱹᱵᱤᱡ ᱮ ᱛᱟᱦᱮᱸ ᱠᱟᱱᱟ ᱯᱨᱚᱯᱷᱩᱞᱞᱚ ᱠᱩᱢᱟᱨ ᱢᱚᱦᱚᱱᱛᱚ᱾ ᱡᱟᱦᱟᱸ ᱚᱠᱛᱚ ᱜᱷᱚᱴᱚᱱ ᱜᱷᱚᱴᱟᱜ ᱠᱟᱱ, ᱡᱟᱦᱟᱸ 15ᱭ ᱢᱮ ᱦᱤᱞᱳᱜ ᱜᱷᱚᱴᱚᱱ ᱜᱷᱚᱴᱟᱜ ᱠᱟᱱ, ᱩᱱᱤ ᱫᱚᱭ ᱦᱩᱭ ᱞᱮᱱᱟ ᱟᱥᱟᱢ ᱜᱟᱱᱟ ᱯᱚᱨᱤᱥᱚᱫ ᱠᱷᱚᱱ᱾ ᱟᱨ ᱚᱱᱟ ᱛᱟᱭᱚᱢ 17ᱭ ᱢᱮ 2001 ᱠᱷᱚᱱ 24ᱥᱮ ᱢᱮ 2016 ᱦᱟᱹᱵᱤᱡ ᱤᱱᱰᱤᱭᱟᱱ ᱱᱮᱥᱱᱟᱞ ᱠᱚᱝᱜᱨᱮᱥ ᱨᱮᱱᱮ ᱛᱟᱦᱮᱸ ᱠᱟᱱᱟ ᱛᱚᱨᱩᱱ ᱜᱚᱜᱚᱭ, ᱡᱟᱦᱟᱸ 2014 ᱡᱚᱠᱷᱚᱱ ᱜᱷᱚᱴᱟᱜ ᱠᱟᱱ, ᱛᱚ ᱩᱱ ᱥᱚᱢᱚᱭ ᱱᱩᱠᱩ ᱥᱚᱨᱠᱟᱨ ᱠᱚ ᱛᱟᱦᱮᱸ ᱠᱟᱱᱟ᱾ ᱟᱨ ᱡᱟᱦᱟᱸ ᱥᱚᱢᱚᱭ 2019 ᱨᱮᱱᱟᱜ ᱜᱷᱚᱴᱚᱱ ᱦᱩᱭᱩᱜᱚᱜ ᱠᱟᱱᱟ, ᱡᱟᱦᱟᱸ ᱚᱠᱛᱚ BTR ᱠᱚ ᱧᱟᱢ ᱮᱫᱟ, ᱩᱱ ᱚᱠᱛᱚ ᱫᱚ ᱦᱤᱢᱚᱱᱛᱚ ᱵᱤᱥᱥᱚ ᱥᱚᱨᱢᱟᱭ ᱛᱟᱦᱮᱸ ᱟᱠᱟᱱᱟ᱾ ᱟᱫᱚ ᱦᱚᱸᱜᱼᱚᱭ ᱡᱮ ᱩᱱ ᱥᱚᱢᱚᱭ ᱞᱚᱞᱚ ᱦᱟᱛᱟᱝᱤᱭᱟᱹ ᱠᱚᱣᱟᱜ ᱩᱱᱟᱹᱜ ᱫᱟᱵᱫᱟᱵᱟ ᱢᱤᱫᱴᱟᱝ ᱛᱟᱦᱮᱸ ᱠᱟᱱᱟ, ᱟᱭᱢᱟ ᱜᱚᱴᱟᱝ ᱞᱚᱞᱚ ᱦᱟᱛᱟᱝᱤᱭᱟᱹ ᱠᱚᱣᱟᱜ ᱩᱱ ᱥᱚᱢᱚᱭ ᱠᱮᱢᱯ ᱦᱩᱭ ᱟᱠᱟᱱ ᱛᱟᱦᱮᱸᱫ, ᱟᱭᱢᱟ ᱜᱚᱴᱟᱝ ᱠᱚ ᱩᱰᱩᱠ ᱟᱠᱟᱱ ᱛᱟᱦᱮᱸᱫ, ᱦᱚᱴᱟᱛ ᱪᱤᱠᱟᱹ ᱞᱮᱠᱟ ᱨᱮᱠᱚ ᱥᱟᱱᱛᱚᱭᱮᱱᱟ? ᱛᱚ ᱱᱚᱰᱮ ᱡᱮ ᱱᱩᱠᱩ ᱥᱚᱨᱠᱟᱨ ᱵᱚᱫᱚᱞ ᱠᱟᱛᱮ ᱢᱤᱫᱴᱮᱱ ᱥᱚᱨᱠᱟᱨᱮ ᱦᱤᱡᱩᱜ ᱠᱟᱱᱟ, ᱢᱤᱫᱴᱮᱱᱮ ᱪᱟᱞᱟᱜ ᱠᱟᱱᱟ, ᱮᱱᱨᱮᱦᱚᱸ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱫᱚ ᱛᱚᱸᱜᱮ ᱜᱮ ᱛᱟᱦᱮᱸ ᱤᱫᱤᱜ ᱠᱟᱱᱟ᱾ ᱛᱚ ᱚᱱᱟ ᱛᱮᱜᱮ ᱢᱤᱫᱴᱮᱱ ᱠᱟᱛᱷᱟ ᱦᱟᱸᱜ ᱤᱧ ᱢᱮᱱᱫᱟ ᱡᱮ ᱟᱹᱫᱤᱵᱟᱹᱥᱤ ᱠᱚ ᱥᱮ ᱥᱟᱱᱛᱟᱲ ᱠᱚᱫᱚ ᱟᱵᱚ ᱟᱹᱫᱤᱵᱟᱹᱥᱤ ᱵᱟᱨᱦᱮ ᱡᱟᱦᱟᱸᱭ ᱮᱴᱟᱜ ᱮᱴᱟᱜ ᱡᱟᱹᱛ ᱠᱚ ᱢᱮᱱᱟᱜ ᱠᱚᱣᱟ, ᱩᱱᱠᱩ ᱫᱚ ᱟᱵᱚ ᱫᱚ ᱵᱩᱜᱤ ᱢᱮᱫ ᱛᱮᱫᱚ ᱵᱟᱝ ᱠᱚ ᱧᱮᱞ ᱵᱚᱱᱟ᱾ ᱟᱨ ᱚᱱᱟ ᱠᱷᱟᱹᱛᱤᱨ ᱜᱮ ᱡᱟᱦᱟᱸᱭ ᱥᱚᱨᱠᱟᱨᱮ ᱦᱤᱡᱩᱜ ᱠᱟᱱ, ᱢᱮᱱ ᱢᱮ ᱥᱮᱧ ᱢᱮᱱᱟ, ᱩᱱᱠᱩ ᱫᱚ ᱟᱵᱚᱨᱮᱱ ᱵᱟᱹᱭᱨᱤ ᱜᱮᱠᱚ ᱥᱚᱨᱠᱟᱨᱚᱜ ᱠᱟᱱᱟ᱾ ᱚᱱᱟ ᱠᱷᱟᱹᱛᱤᱨ ᱟᱵᱚ ᱞᱟᱹᱜᱤᱫ ᱡᱟᱦᱟᱱᱟᱜ ᱚᱱᱠᱟᱱ ᱞᱟᱦᱟᱱᱛᱤ ᱵᱮᱵᱚᱥᱛᱷᱟ ᱫᱚ ᱵᱟᱠᱚ ᱦᱟᱛᱟᱣ ᱮᱫᱟ᱾ ᱚᱱᱟ ᱠᱟᱛᱷᱟᱧ ᱢᱮᱱ ᱦᱚᱪᱚ ᱠᱮᱭᱟ᱾ ᱠᱟᱨᱚᱱ ᱡᱩᱫᱤ ᱟᱵᱚ ᱞᱟᱹᱜᱤᱫ ᱠᱚ ᱠᱟᱹᱢᱤ ᱠᱮᱭᱟ, ᱢᱤᱫᱴᱮᱱ ᱥᱚᱨᱠᱟᱨ ᱦᱚᱭᱛᱳ ᱚᱱᱠᱟ ᱠᱮᱭᱟᱭ, ᱫᱚᱥᱟᱨ ᱥᱚᱨᱠᱟᱨ ᱛᱚ ᱚᱱᱠᱟ ᱵᱟᱭ ᱠᱚᱨᱟᱣ ᱠᱮᱭᱟ᱾ ᱛᱮᱦᱮᱧ ᱥᱚᱨᱠᱟᱨ ᱵᱚᱫᱚᱞ ᱠᱟᱛᱮ ᱨᱮᱦᱚᱸ ᱟᱵᱚ ᱛᱟᱞᱟᱨᱮ ᱥᱮ ᱟᱵᱚ ᱪᱮᱛᱟᱱ ᱨᱮ ᱱᱟᱦᱟᱪᱟᱨ ᱢᱟ ᱪᱟᱞᱟᱣ ᱤᱫᱤᱭᱮᱱ ᱜᱮᱭᱟ ᱞᱮᱛᱟᱲ ᱜᱮ᱾ ᱛᱚ ᱦᱚᱸᱜᱼᱚ ᱱᱚᱣᱟ ᱠᱷᱟᱹᱛᱤᱨ ᱥᱚᱨᱠᱟᱨ ᱦᱚᱸ ᱠᱤᱪᱷᱩ ᱟᱞᱮ ᱫᱚᱞᱮ ᱫᱳᱥᱤᱭᱮᱫ ᱠᱚᱜᱮᱭᱟ ᱥᱮᱞᱮ ᱫᱳᱥᱤᱭᱮᱫ ᱠᱚ ᱠᱟᱱ ᱜᱮᱭᱟ ᱡᱮ ᱱᱩᱠᱩᱣᱟᱜ ᱦᱟᱛ ᱛᱟᱦᱮᱸ ᱠᱟᱱᱟ, ᱡᱟᱦᱟᱸᱭ ᱥᱚᱨᱠᱟᱨ ᱜᱮᱠᱚ, ᱠᱟᱨᱚᱱ ᱯᱟᱨᱴᱤ ᱠᱚ ᱚᱫᱚᱞ ᱵᱚᱫᱚᱞ ᱫᱟ, ᱥᱚᱨᱠᱟᱨ ᱯᱟᱨᱴᱤ ᱦᱚᱭ ᱚᱫᱚᱞ ᱵᱚᱫᱚᱞᱚᱜ ᱠᱟᱱᱟ, ᱦᱚᱲ ᱫᱚ ᱤᱱᱠᱩ ᱜᱮᱠᱚ ᱛᱟᱦᱮᱸ ᱤᱫᱤᱜ ᱠᱟᱱᱟ᱾ ᱦᱚᱲ ᱫᱚ ᱤᱱᱠᱩ ᱜᱮᱠᱚ ᱛᱟᱦᱮᱸ ᱤᱫᱤᱜ ᱠᱟᱱᱟ᱾ ᱟᱹᱰᱤ ᱦᱟᱦᱟᱲᱟᱜ ᱠᱟᱛᱷᱟ ᱡᱮ ᱥᱟᱹᱨᱤᱜᱮ ᱥᱚᱨᱠᱟᱨᱮ ᱵᱚᱫᱚᱞᱚᱜ ᱠᱟᱱᱟ, ᱦᱚᱲ ᱤᱱᱠᱩ ᱠᱚ ᱛᱟᱦᱮᱱ ᱠᱟᱱᱟ, ᱥᱮ ᱥᱟᱱᱛᱟᱲ ᱪᱮᱛᱟᱱ ᱡᱟᱦᱟᱸ ᱱᱟᱦᱟᱪᱟᱨ, ᱚᱱᱟ ᱱᱟᱦᱟᱪᱟᱨ ᱢᱤᱫ ᱞᱮᱛᱟᱲ ᱚᱱᱠᱟ ᱜᱮ ᱛᱟᱦᱮᱱ ᱠᱟᱱᱟ᱾ ᱟᱫᱚ ᱦᱚᱸᱜᱼᱚᱭ ᱱᱚᱣᱟ ᱚᱠᱛᱚ 2014 ᱥᱟᱞ ᱨᱮᱱᱟᱜ ᱡᱟᱦᱟᱸ ᱜᱷᱚᱴᱚᱱ ᱜᱷᱚᱴᱟᱣ ᱟᱠᱟᱱ ᱛᱟᱦᱮᱸᱫ, ᱚᱱᱟ 2014 ᱥᱟᱞ ᱨᱮᱱᱟᱜ ᱜᱷᱚᱴᱚᱱ ᱨᱮ ᱟᱭᱢᱟ ᱜᱟᱱ ᱥᱟᱱᱛᱟᱲ ᱩᱱ ᱥᱚᱢᱚᱭ ᱠᱚ ᱵᱚᱸᱜᱟ ᱛᱟᱞᱟᱭᱮᱱᱟ᱾ ᱩᱱ ᱥᱚᱢᱚᱭ ᱵᱟᱦᱨᱮ ᱯᱚᱱᱚᱛ ᱠᱷᱚᱱ ᱮᱴᱟᱜ ᱥᱟᱱᱛᱟᱲ ᱠᱚᱣᱟᱜ ᱜᱚᱲᱚ ᱥᱚᱯᱚᱦᱚᱫ ᱚᱠᱟ ᱞᱮᱠᱟ ᱛᱟᱦᱮᱸ ᱠᱟᱱᱟ? ᱦᱮᱸ, ᱱᱚᱣᱟ ᱡᱚᱛᱚ ᱵᱟᱦᱨᱮ ᱯᱚᱱᱚᱛ ᱠᱷᱚᱱ 2014 ᱨᱮᱭᱟᱜ ᱜᱚᱲᱚ ᱥᱚᱯᱚᱦᱚᱫ ᱛᱟᱦᱮᱸ ᱠᱟᱱᱟ, ᱡᱟᱦᱟᱸ ᱞᱮᱠᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮᱱᱴᱨᱟᱞ ᱠᱚᱢᱤᱴᱤ, ᱥᱴᱮᱴ ᱠᱚᱢᱤᱴᱤ ᱦᱳᱭ, ᱡᱮ ᱠᱤᱪᱨᱤᱡ, ᱠᱷᱟᱹᱸᱰᱣᱟᱹ, ᱡᱚᱢᱟᱜ, ᱪᱟᱣᱞᱮ, ᱟᱹᱞᱩ, ᱯᱮᱸᱭᱟᱡᱽ, ᱢᱟᱹᱨᱤᱪ, ᱚᱱᱟ ᱡᱚᱛᱷᱮᱥᱴᱚ ᱞᱩᱝᱥᱩᱝ ᱨᱮᱭᱟᱜ ᱠᱚᱫᱚᱢᱜᱩᱲᱤ ᱠᱮᱢᱯ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱭ ᱟᱹᱜᱩ ᱥᱮᱴᱮᱨ ᱦᱚᱴᱚ ᱠᱟᱜᱼᱟ᱾ ᱚᱸᱰᱮ ᱱᱩᱠᱩ ᱦᱚᱲ ᱟᱭᱟᱜ ᱛᱤ ᱛᱮ ᱡᱮ ᱠᱤᱪᱨᱤᱡ ᱠᱷᱟᱹᱸᱰᱣᱟᱹ ᱪᱟᱞᱟᱜ ᱠᱚᱣᱟᱭ, ᱩᱱᱠᱩ ᱥᱚᱸᱜᱮ ᱵᱩᱜᱤ ᱵᱟᱹᱲᱤᱡ ᱮ ᱨᱚᱯᱚᱲ ᱟᱠᱟᱱᱟ, ᱪᱮᱫ ᱞᱮᱠᱟ 2014 ᱨᱮ ᱦᱩᱭ ᱞᱮᱱᱟ, 22 ᱰᱤᱥᱮᱢᱵᱚᱨ, 23 ᱰᱤᱥᱮᱢᱵᱚᱨ ᱨᱮ ᱚᱠᱟ ᱞᱮᱠᱟ ᱞᱟᱹᱲᱦᱟᱹᱭ ᱦᱩᱭᱱᱟ ᱩᱱᱠᱩ ᱥᱟᱶ, ᱚᱱᱟ ᱢᱚᱡᱽ ᱜᱟᱞᱢᱟᱨᱟᱣ ᱠᱟᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮᱱᱴᱨᱟᱞ ᱠᱚᱢᱤᱴᱤ ᱨᱩᱣᱟᱹᱲ ᱟᱠᱟᱱᱟᱭ᱾ ᱥᱟᱶ ᱩᱛᱛᱚᱨ ᱫᱤᱱᱟᱡᱽᱯᱩᱨ ᱟᱥᱮᱠᱟ ᱜᱨᱩᱯ, ᱳᱭᱮᱥᱴ ᱵᱮᱝᱜᱚᱞ ᱨᱮᱭᱟᱜ ᱩᱛᱛᱚᱨ ᱫᱤᱱᱟᱡᱽᱯᱩᱨ ᱟᱥᱮᱠᱟ ᱜᱨᱩᱯ, ᱩᱱᱠᱩ ᱦᱚᱸᱠᱚ ᱦᱮᱡᱼᱟ, ᱩᱱᱠᱩ ᱦᱚᱸ ᱜᱚᱲᱚ ᱠᱚ ᱟᱹᱜᱩ ᱞᱮᱜᱼᱟ᱾ ᱩᱱᱠᱩ ᱫᱚ ᱠᱤᱱᱛᱩ ᱡᱮ ᱱᱚᱰᱮ ᱡᱟᱦᱟᱸ ᱨᱤᱞᱤᱯ ᱠᱮᱢᱯ ᱚᱯᱷᱤᱥ ᱛᱟᱦᱮᱸ ᱠᱟᱱᱟ ᱛᱮᱞᱤᱯᱟᱲᱟ ᱨᱮ, ᱚᱸᱰᱮ ᱜᱮ ᱩᱱᱠᱩ ᱫᱚ ᱚᱱᱟ ᱨᱤᱞᱤᱯ ᱠᱚ ᱡᱚᱢᱟ ᱦᱚᱴᱚ ᱠᱟᱫᱟ᱾ ᱚᱱᱟ ᱫᱚ ᱚᱠᱟ ᱠᱮᱢᱯ ᱨᱮ ᱥᱮᱴᱮᱨ ᱡᱟᱹᱨᱩᱲ ᱛᱟᱦᱮᱸ ᱠᱟᱱᱟ, ᱚᱱᱟ ᱫᱚ ᱵᱟᱝ ᱥᱮᱴᱮᱨ ᱟᱠᱟᱱᱟ ᱥᱮ ᱥᱮᱴᱮᱨ ᱮᱱᱟ᱾ ᱢᱮᱱᱠᱷᱟᱱ ᱤᱧᱤᱧ ᱠᱩᱞᱤ ᱞᱮᱫ ᱠᱚᱣᱟ ᱡᱮ ᱱᱚᱝᱠᱟ ᱱᱚᱝᱠᱟ ᱩᱛᱛᱚᱨ ᱫᱤᱱᱟᱡᱽᱯᱩᱨ ᱟᱥᱮᱠᱟ ᱯᱟᱦᱴᱟ ᱠᱷᱚᱱ ᱱᱚᱝᱠᱟ ᱱᱚᱝᱠᱟ ᱜᱚᱲᱚ ᱠᱚ ᱟᱹᱜᱩ ᱞᱮᱫ ᱛᱟᱦᱮᱸᱫ ᱱᱚᱣᱟ ᱥᱚᱨᱚᱞᱯᱟᱲᱟ ᱧᱩᱛᱩᱢ ᱛᱮ, ᱢᱮᱱᱠᱷᱟᱱ ᱚᱱᱟ ᱠᱤ ᱚᱸᱰᱮ ᱥᱮᱴᱮᱨ ᱞᱮᱱᱟ? ᱟᱫᱚ ᱚᱸᱰᱮᱱ ᱠᱚ ᱦᱚᱲ ᱠᱚ ᱢᱮᱱᱫᱟ, ᱚᱠᱚᱨ ᱛᱚ ᱵᱟᱝ ᱪᱚ ᱥᱮᱴᱮᱨ ᱠᱟᱣᱟ ᱞᱮ, ᱢᱮᱱᱠᱷᱟᱱ ᱩᱛᱛᱚᱨ ᱫᱤᱱᱟᱡᱽᱯᱩᱨ ᱠᱷᱚᱱ ᱠᱚ ᱟᱹᱜᱩ ᱞᱮᱫ ᱛᱟᱦᱮᱸᱫ ᱜᱮᱭᱟ᱾ ᱟᱥᱮᱠᱟ ᱜᱨᱩᱯ᱾ ᱮᱠᱟᱞ᱾ ᱢᱮᱱᱠᱷᱟᱱ ᱚᱱᱟ ᱫᱚ ᱥᱮᱴᱮᱨ ᱞᱮᱱᱟ ᱥᱮ ᱵᱟᱝ ᱥᱮᱴᱮᱨ ᱞᱮᱱᱟ, ᱚᱱᱟ ᱫᱚ ᱵᱟᱹᱧ ᱞᱟᱹᱭ ᱫᱟᱲᱮ ᱠᱮᱭᱟ, ᱢᱮᱱᱠᱷᱟᱱ ᱮᱱᱨᱮᱦᱚᱸ ᱠᱚ ᱟᱹᱜᱩ ᱞᱮᱜᱼᱟ᱾ ᱢᱮᱱᱠᱷᱟᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱟᱹᱜᱩ ᱞᱮᱜᱼᱟᱭ, ᱮᱠᱫᱚᱢ ᱡᱟᱭᱜᱟ ᱡᱟᱭᱜᱟ ᱨᱮ ᱥᱮᱴᱮᱨ ᱦᱚᱴᱚ ᱠᱟᱜᱼᱟᱭ᱾ ᱠᱚᱪᱩᱜᱟᱸᱣ ᱠᱚᱦᱚᱸ ᱠᱮᱢᱯ ᱨᱮᱦᱚᱸᱭ ᱟᱹᱜᱩ ᱦᱚᱴᱚ ᱠᱟᱫᱟ᱾ ᱯᱷᱟᱨᱥᱴ ᱦᱟᱸᱰᱮ ᱠᱚᱫᱚᱢᱜᱩᱲᱤ ᱠᱮᱢᱯ, ᱤᱱᱟᱹ ᱥᱟᱶᱛᱮ ᱱᱚᱰᱮ ᱠᱚᱪᱩᱜᱟᱸᱣ ᱠᱮᱢᱯ ᱦᱚᱸᱭ ᱟᱹᱜᱩ ᱦᱚᱴᱚ ᱠᱟᱫᱟ᱾ ᱡᱮ ᱵᱟᱨᱦᱮ ᱠᱷᱚᱱ ᱫᱚ ᱱᱚᱣᱟ ᱠᱚᱜᱮ ᱜᱚᱲᱚ ᱧᱟᱢ ᱠᱟᱱᱟ᱾ ᱮᱠᱟᱞ, ᱡᱟᱜᱮ ᱜᱚᱲᱚ ᱥᱚᱯᱚᱦᱚᱫ᱾ ᱟᱨ ᱢᱤᱫᱴᱮᱱ ᱜᱚᱲᱚ, ᱞᱟᱹᱭ ᱢᱮ᱾ ᱦᱮᱸ, ᱟᱨ ᱢᱤᱫᱴᱮᱱ ᱜᱚᱲᱚ ᱛᱟᱦᱮᱸ ᱞᱮᱱᱟ ᱡᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱳᱞᱠᱟᱛᱟ ᱨᱮᱭᱟᱜ ᱡᱟᱦᱟᱸ ᱟᱥᱟᱢ ᱵᱷᱚᱵᱚᱱ ᱢᱮᱱᱟᱜ, ᱚᱸᱰᱮ ᱦᱚᱸᱠᱚ ᱫᱷᱚᱨᱱᱟ ᱞᱮᱫ ᱛᱟᱦᱮᱸᱫ ᱡᱮ ᱟᱹᱫᱤᱵᱟᱹᱥᱤ ᱠᱚ ᱪᱮᱛᱟᱱ ᱨᱮ ᱵᱟᱨ ᱵᱟᱨ ᱱᱚᱝᱠᱟ ᱚᱛᱛᱟᱪᱟᱨ ᱦᱩᱭᱩᱜ ᱠᱟᱱᱟ, ᱟᱨ ᱫᱚᱲᱦᱟ ᱠᱟᱨᱛᱮ ᱡᱮᱢᱚᱱ ᱟᱞᱚ ᱦᱩᱭᱩᱜ, ᱚᱱᱠᱟᱱᱟᱜ ᱫᱟᱹᱵᱤ ᱥᱟᱠᱟᱢ ᱠᱚ ᱥᱟᱢᱟᱝ ᱞᱮᱜᱼᱟ ᱠᱳᱞᱠᱟᱛᱟ ᱨᱮ ᱟᱥᱟᱢ ᱵᱷᱚᱵᱚᱱ ᱨᱮ᱾ ᱟᱹᱰᱤ ᱫᱟᱢᱟᱱ ᱢᱤᱫ ᱯᱟᱹᱴᱷᱩᱣᱟᱹ ᱜᱟᱶᱛᱟ ᱯᱟᱦᱴᱟ ᱥᱮᱱ ᱠᱷᱚᱱ᱾ ᱫᱟᱢᱟᱱ ᱞᱟᱹᱭ ᱜᱟᱱᱚᱜᱼᱟ, ᱟᱹᱰᱤ ᱫᱟᱢᱟᱱ ᱜᱚᱲᱚ ᱥᱚᱯᱚᱦᱚᱫ ᱜᱮ ᱠᱟᱱᱟ᱾ ᱩᱱ ᱚᱠᱛᱚ ᱨᱮ, ᱡᱟᱦᱟᱸ ᱚᱠᱛᱚ ᱨᱮ ᱢᱟᱹᱱᱢᱤ ᱠᱚ ᱜᱚᱡ ᱦᱚᱪᱚᱜ ᱠᱟᱱᱟ, ᱢᱮᱱᱫᱚ ᱟᱥᱟᱢ ᱯᱚᱱᱚᱛ ᱨᱮ ᱦᱚᱲ ᱦᱚᱯᱚᱱ ᱠᱚ ᱜᱚᱡ ᱜᱤᱰᱤ ᱦᱚᱪᱚᱜ ᱠᱟᱱᱟ, ᱩᱱ ᱥᱚᱢᱚᱭ ᱡᱚᱢᱟᱜ ᱧᱩᱣᱟᱜ ᱵᱟᱹᱱᱩᱜᱼᱟ, ᱦᱚᱨᱚᱜ ᱵᱟᱸᱫᱮ ᱵᱟᱹᱱᱩᱜ ᱟᱠᱟᱫᱟ, ᱩᱱ ᱥᱚᱢᱚᱭ ᱚᱱᱟ ᱠᱚᱜᱮ ᱥᱟᱱᱟᱢ ᱜᱚᱲᱚ ᱞᱟᱹᱠᱛᱤ ᱠᱟᱱᱟ᱾ ᱱᱚᱣᱟ ᱜᱮ ᱥᱟᱱᱛᱟᱲ ᱦᱚᱯᱚᱱᱟᱜ ᱡᱚᱛᱚ ᱠᱷᱚᱱ ᱢᱟᱨᱟᱝ ᱩᱯᱨᱩᱢ ᱠᱟᱱᱟ᱾ ᱟᱫᱚ ᱦᱚᱸᱜᱼᱚᱭ ᱡᱮ 1996 ᱥᱟᱹᱦᱤᱛ ᱨᱮᱱᱟᱜ ᱱᱚᱣᱟ ᱜᱷᱚᱴᱚᱱ ᱵᱟᱵᱚᱛ ᱟᱯᱮᱭᱟᱜ 15 ᱢᱮ ᱢᱟᱱᱟᱣ ᱵᱟᱛᱟᱣ, ᱱᱚᱣᱟ ᱫᱚ ᱛᱤᱥ ᱠᱷᱚᱱ ᱮᱛᱚᱦᱚᱵ ᱟᱠᱟᱱᱟ ᱟᱨ ᱱᱤᱛ ᱚᱠᱟ ᱞᱮᱠᱟ ᱢᱟᱱᱟᱣ ᱵᱟᱛᱟᱜ ᱠᱟᱱᱟ? ᱦᱮᱸ, ᱱᱚᱣᱟ ᱫᱚ ᱡᱟᱦᱟᱸ 15 ᱢᱮ ᱫᱚ ᱟᱞᱮ ᱫᱟᱹᱲ ᱠᱟᱛᱮ ᱠᱮᱢᱯ ᱨᱮᱜᱮ ᱚᱱᱟ ᱫᱤᱱ ᱫᱤᱥᱟᱹ, ᱢᱤᱫ ᱵᱚᱪᱷᱚᱨ ᱛᱟᱭᱚᱢ ᱡᱚᱠᱷᱚᱱ ᱞᱮ ᱵᱩᱡᱷᱟᱹᱣ ᱠᱟᱱ, ᱪᱟᱞᱟᱣᱮᱱ ᱱᱚᱣᱟ ᱫᱤᱱ ᱫᱚ ᱟᱵᱚ ᱠᱚ ᱞᱟᱜᱟ ᱞᱮᱫ ᱵᱚᱱᱟ, ᱟᱵᱚ ᱠᱚ ᱜᱚᱡ ᱞᱮᱫ ᱵᱚᱱᱟ, ᱟᱵᱚᱨᱮᱱ ᱵᱚᱭᱦᱟ ᱵᱩᱦᱤᱱ, ᱚᱲᱟᱜ ᱫᱩᱣᱟᱹᱨ, ᱦᱟᱥᱟ ᱡᱟᱭᱜᱟ, ᱫᱷᱚᱱ ᱥᱚᱢᱯᱚᱛᱤ ᱵᱚᱱ ᱧᱤᱨ ᱵᱟᱹᱜᱤ ᱠᱟᱣᱫᱟ ᱥᱮ ᱢᱤᱫ ᱨᱤᱯᱤᱫ ᱨᱮᱵᱚᱱ ᱟᱫ ᱠᱮᱫᱟ᱾ ᱚᱱᱟ ᱫᱤᱱ ᱫᱚ ᱱᱚᱣᱟ 15 ᱢᱮ ᱛᱟᱦᱮᱸ ᱠᱟᱱᱟ᱾ ᱚᱱᱟ ᱫᱤᱱ ᱫᱚ ᱟᱵᱚ ᱫᱩᱠ ᱢᱟᱦᱟ ᱢᱮᱱᱛᱮ ᱢᱟᱱᱟᱣ ᱦᱩᱭᱩᱜ ᱛᱟᱵᱚᱱᱟ᱾ ᱦᱤᱡᱩᱜ ᱠᱟᱱ ᱟᱵᱚᱨᱮᱱ ᱯᱚᱯᱚᱝᱲᱟ ᱠᱚ ᱞᱟᱹᱭ ᱤᱫᱤᱭᱟᱠᱚ ᱦᱩᱭᱩᱜ ᱛᱟᱵᱚᱱᱟ, ᱱᱚᱣᱟ ᱠᱚ ᱫᱤᱱ ᱫᱚ ᱟᱵᱚᱣᱟᱜ ᱱᱚᱝᱠᱟᱱ ᱫᱤᱱ ᱦᱩᱭ ᱞᱮᱱᱟ᱾ ᱚᱱᱟ ᱫᱚ ᱱᱤᱛᱚᱜ ᱦᱩᱭᱩᱜ ᱠᱟᱱᱟ 26 ᱥᱮᱨᱢᱟ᱾ ᱡᱟᱣ ᱵᱚᱪᱷᱚᱨ ᱜᱮ ᱞᱟᱦᱟ ᱞᱟᱹᱴᱩ ᱠᱟᱹᱴᱤᱡ ᱢᱟᱱᱟᱣ ᱠᱟᱱ ᱛᱟᱦᱮᱸᱜᱼᱟ᱾ ᱢᱮᱱᱠᱷᱟᱱ ᱱᱤᱭᱟᱹ ᱵᱟᱨ ᱫᱚ ᱡᱟᱦᱟᱸ ᱫᱚ 15 ᱢᱮ ᱱᱤᱭᱟᱹ ᱨᱚᱵᱤᱵᱟᱨ ᱦᱟᱸᱜ ᱯᱟᱲᱟᱣ ᱠᱟᱱᱟ, ᱱᱤᱭᱟᱹ ᱵᱟᱨ ᱫᱚ ᱛᱷᱚᱲᱟ ᱡᱟᱠ ᱡᱚᱢᱚᱠ ᱛᱮᱜᱮ, ᱢᱟᱱᱮ ᱡᱟᱠ ᱡᱚᱢᱚᱠ ᱢᱟᱱᱮ ᱥᱟᱸᱜᱮ ᱧᱚᱜ ᱦᱚᱲ ᱢᱟᱪᱷᱟᱛᱮ ᱢᱟᱱᱟᱣ ᱨᱮᱭᱟᱜ ᱠᱚ ᱠᱩᱨᱩᱢᱩᱴᱩ ᱟᱠᱟᱫᱼᱟ᱾ ᱛᱚ ᱦᱚᱦᱚ ᱞᱮᱫ ᱛᱟᱦᱮᱸ ᱜᱮᱭᱟ ᱠᱚ, ᱯᱷᱩᱴᱟᱹ ᱜᱟᱶᱛᱟ ᱦᱚᱸ ᱪᱤᱴᱷᱤ ᱮ ᱧᱟᱢ ᱞᱮᱫ ᱜᱮᱭᱟ᱾ ᱩᱱ ᱦᱤᱞᱳᱜ ᱠᱤᱪᱷᱩ ᱵᱮᱥᱛᱚ ᱠᱷᱟᱹᱛᱤᱨ ᱛᱮ ᱩᱱ ᱦᱤᱞᱳᱜ ᱯᱨᱳᱜᱨᱟᱢ ᱨᱮ ᱥᱮᱴᱮᱨ ᱵᱟᱝ ᱦᱩᱭ ᱠᱟᱱᱟ, ᱡᱮ ᱚᱱᱟ ᱜᱟᱞᱢᱟᱨᱟᱣ ᱨᱮ᱾ ᱛᱚ ᱱᱤᱛᱚᱜ ᱫᱚᱠᱚ ᱥᱟᱡᱟᱣ ᱥᱟᱯᱲᱟᱣ ᱴᱷᱤᱠ ᱠᱟᱜᱼᱟ᱾ ᱱᱚᱰᱮᱱ ᱠᱚ ᱡᱟᱦᱟᱸ ᱫᱚ ᱟᱥᱟᱢ ᱨᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱢᱮᱱᱟᱭᱟ, ᱟᱹᱫᱤᱵᱟᱹᱥᱤ ᱥᱴᱩᱰᱮᱱᱴ ᱤᱭᱩᱱᱤᱭᱚᱱ ᱢᱮᱱᱟᱭᱟ, ᱮᱥᱳᱥᱤᱭᱮᱥᱚᱱ ᱢᱮᱱᱟᱭᱟ᱾ ᱛᱚ ᱚᱱᱠᱟ ᱠᱚᱭᱮᱠᱴᱟ ᱜᱟᱶᱛᱟ ᱢᱤᱞᱟᱹᱣ ᱠᱟᱛᱮ ᱱᱟᱦᱟᱜ ᱱᱚᱰᱮ ᱫᱚ ᱱᱤᱛᱚᱜ ᱱᱚᱣᱟ ᱫᱩᱠ ᱢᱟᱦᱟ ᱢᱟᱱᱟᱣ ᱞᱟᱹᱜᱤᱫ ᱠᱚ ᱥᱟᱯᱲᱟᱣ ᱟᱠᱟᱜᱼᱟ ᱟᱨ ᱚᱸᱰᱮ ᱫᱚ ᱢᱟᱱᱟᱣ ᱦᱩᱭᱩᱜᱼᱟ᱾ ᱮᱠᱟᱞ, ᱟᱫᱚ ᱦᱚᱸᱜᱼᱚᱭ ᱱᱚᱣᱟ ᱢᱟᱱᱟᱣ ᱵᱟᱛᱟᱣ ᱠᱟᱹᱢᱤ ᱦᱚᱨᱟ ᱨᱮ ᱠᱷᱟᱹᱞᱤ ᱟᱥᱟᱢ ᱯᱚᱱᱚᱛ ᱨᱮᱱ ᱦᱚᱲ ᱦᱚᱯᱚᱱ ᱜᱮ ᱥᱮ ᱵᱟᱦᱨᱮ ᱯᱚᱱᱚᱛ ᱨᱮᱱ ᱦᱚᱸ ᱦᱚᱲ ᱦᱚᱯᱚᱱ ᱠᱚ ᱥᱮᱞᱮᱫᱚᱜ ᱠᱟᱱᱟ? ᱥᱮ ᱵᱟᱦᱨᱮ ᱯᱚᱱᱚᱛ ᱨᱮᱦᱚᱸ ᱢᱟᱱᱟᱣ ᱵᱟᱛᱟᱜ ᱠᱟᱱᱟ, ᱱᱚᱝᱠᱟᱱᱟᱜ ᱡᱟᱦᱟᱱᱟᱜ ᱪᱤᱛᱟᱹᱨ ᱠᱤ? ᱮᱠᱷᱚᱱ ᱫᱚ ᱛᱮᱦᱮᱧ ᱦᱟᱹᱵᱤᱡ ᱱᱮᱣᱛᱟ ᱵᱟᱨᱛᱮ ᱵᱟᱝ ᱮᱢ ᱠᱟᱣᱟᱜ ᱠᱚᱣᱟ᱾ ᱛᱚ ᱮᱠᱷᱮᱱ ᱟᱥᱟᱢ ᱯᱚᱱᱚᱛ ᱨᱮᱜᱮ ᱱᱟᱦᱟᱜ ᱦᱩᱭᱩᱜ ᱠᱟᱱ ᱛᱟᱦᱮᱸᱜᱼᱟ, ᱛᱚ ᱱᱤᱛ ᱦᱟᱹᱵᱤᱡ ᱫᱚ ᱦᱩᱭᱩᱜ ᱠᱟᱱᱟ᱾ ᱟᱫᱚ ᱛᱮᱦᱮᱧ ᱱᱚᱰᱮ ᱤᱧ ᱱᱤᱭᱟᱹᱜᱤᱧ ᱞᱟᱹᱭ ᱛᱚᱨᱟᱭᱮᱫ ᱠᱟᱱᱟ, ᱡᱮᱢᱚᱱ ᱱᱮᱥ ᱦᱚᱭᱛᱳ ᱵᱟᱝ ᱦᱩᱭᱩᱜ ᱨᱮᱦᱚᱸ, ᱦᱤᱡᱩᱜ ᱵᱚᱪᱷᱚᱨ ᱠᱷᱚᱱ ᱫᱚ ᱜᱚᱴᱟ ᱵᱷᱟᱨᱚᱛ ᱥᱮ ᱛᱟᱢᱟᱢ ᱫᱷᱟᱹᱨᱛᱤ ᱨᱮᱱ ᱥᱟᱱᱛᱟᱲ ᱠᱚᱜᱮ ᱡᱮ ᱱᱚᱣᱟ ᱫᱩᱠ ᱢᱟᱦᱟ ᱫᱚ ᱢᱟᱱᱟᱜ ᱢᱟ᱾ ᱮᱱᱛᱮ ᱱᱚᱣᱟ ᱠᱷᱚᱱ ᱦᱟᱨᱚᱱ ᱥᱮ ᱠᱚᱥᱴᱚ ᱫᱚ ᱟᱨ ᱵᱟᱹᱱᱩᱜᱼᱟ, ᱠᱚᱥᱴᱚ ᱨᱮᱭᱟᱜ ᱢᱩᱪᱟᱹᱫ ᱞᱮ ᱧᱮᱞ ᱠᱮᱫᱟ᱾ ᱚᱱᱟ ᱤᱭᱟᱹᱛᱮ ᱛᱟᱢᱟᱢ ᱵᱷᱟᱨᱚᱛ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱴᱷᱮᱱ ᱤᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱚᱛᱮᱡ ᱛᱮ ᱱᱮᱦᱚᱨ ᱥᱮ ᱠᱟᱛᱷᱟᱧ ᱫᱚᱦᱚᱭᱮᱫᱟ, ᱡᱮᱢᱚᱱ ᱱᱚᱣᱟ ᱫᱩᱠ ᱢᱟᱦᱟ ᱫᱚ ᱜᱚᱴᱟ ᱯᱟᱠᱟᱲ ᱜᱮ ᱢᱟᱱᱟᱜ ᱢᱟ᱾ ᱟᱨ ᱱᱩᱠᱩ ᱞᱚᱞᱚ ᱦᱟᱛᱟᱝ ᱠᱚ ᱥᱮ ᱟᱹᱫᱤᱵᱟᱹᱥᱤ ᱠᱚᱨᱮᱱ ᱡᱟᱦᱟᱸᱭ ᱵᱟᱹᱭᱨᱤ ᱠᱚ ᱵᱤᱨᱩᱫᱽ ᱨᱮ ᱟᱵᱚ ᱡᱩᱢᱤᱫ ᱫᱟᱲᱮ ᱵᱚᱱ ᱛᱮᱭᱟᱨ ᱫᱟᱲᱮᱭᱟᱜ ᱢᱟ, ᱱᱚᱣᱟ ᱤᱧ ᱠᱟᱛᱷᱟᱧ ᱫᱚᱦᱚᱭᱮᱫᱟ ᱛᱮᱦᱮᱧᱟᱜ ᱯᱨᱳᱜᱨᱟᱢ ᱨᱮ᱾ ᱡᱩᱢᱤᱫᱚᱜ ᱢᱟ ᱞᱟᱹᱠᱛᱤ ᱠᱟᱱ, ᱡᱩᱢᱤᱫᱚᱜ ᱫᱚ ᱫᱤᱱᱟᱹᱢ ᱜᱮ ᱞᱟᱹᱭ ᱦᱩᱭᱩᱜ ᱠᱟᱱᱟ, ᱥᱮ ᱫᱤᱱᱟᱹᱢ ᱜᱮ ᱡᱚᱛᱚ ᱜᱟᱶᱛᱟ ᱜᱮᱭ ᱞᱟᱹᱭ ᱮᱫᱟ ᱡᱩᱢᱤᱫ, ᱢᱮᱱᱠᱷᱟᱱ ᱚᱸᱰᱮ ᱡᱩᱢᱤᱫ ᱱᱤᱛ ᱦᱟᱹᱵᱤᱡ ᱟᱹᱣᱨᱤ ᱧᱮᱞ ᱧᱟᱢᱚᱜᱚᱜᱼᱟ᱾ ᱛᱤᱥ ᱧᱮᱞ ᱧᱟᱢᱚᱜᱚᱜᱼᱟ, ᱚᱱᱟ ᱛᱟᱺᱜᱤ ᱛᱟᱲᱟᱜ ᱨᱮ ᱦᱚᱭᱛᱳ ᱯᱤᱲᱦᱤ ᱛᱟᱭᱚᱢ ᱯᱤᱲᱦᱤ ᱥᱟᱱᱟᱢ ᱢᱟᱹᱱᱢᱤ ᱦᱚᱯᱚᱱ ᱜᱮ ᱛᱟᱺᱜᱤ ᱛᱟᱲᱟᱜ ᱠᱟᱛᱮᱫ ᱢᱮᱱᱟᱜ ᱟᱠᱟᱫ ᱠᱚᱣᱟ᱾ ᱢᱮᱱᱠᱷᱟᱱ ᱦᱚᱸᱜᱼᱚᱭ ᱡᱮ ᱡᱟᱦᱟᱸ 1996 ᱠᱷᱚᱱ ᱡᱤᱭᱚᱱ ᱠᱷᱟᱸᱰᱟᱣ 2022 ᱦᱟᱹᱵᱤᱡ, ᱩᱱ ᱚᱠᱛᱚ ᱨᱮᱱᱟᱜ ᱢᱩᱦᱤᱢ ᱦᱟᱞᱚᱛ ᱛᱤᱱᱟᱹᱜ ᱜᱟᱱ ᱱᱟᱯᱟᱭ ᱨᱩᱣᱟᱹᱲ ᱟᱠᱟᱱᱟ ᱱᱤᱛ ᱟᱥᱟᱢ ᱯᱚᱱᱚᱛ ᱨᱮᱱ ᱦᱚᱲ ᱦᱚᱯᱚᱱ ᱴᱷᱮᱱ? ᱱᱤᱛᱚᱜ ᱦᱟᱹᱵᱤᱡ ᱛᱮ ᱡᱮ ᱡᱟᱦᱟᱸᱭ ᱟᱛᱳ ᱛᱮᱞᱮ ᱨᱩᱣᱟᱹᱲ ᱦᱮᱡ ᱟᱠᱟᱱᱟ ᱥᱮ ᱟᱛᱳ ᱫᱤᱥᱚᱢ ᱨᱮ ᱚᱲᱟᱜ ᱫᱩᱣᱟᱹᱨ ᱞᱮ ᱵᱮᱱᱟᱣ ᱠᱟᱜᱼᱟ, ᱢᱟᱱᱮ ᱜᱩᱛᱤ ᱠᱟᱹᱲᱢᱤ ᱞᱮᱠᱟ ᱠᱟᱹᱢᱤ ᱠᱟᱛᱮ ᱜᱮᱞᱮ ᱡᱚᱡᱚᱢ ᱠᱟᱱᱟ, ᱡᱮ ᱱᱤᱡᱮᱨᱟᱜ ᱡᱟᱭᱜᱟ ᱨᱮ ᱛᱤᱱᱟᱹᱜ ᱜᱟᱱ ᱪᱚᱝ ᱞᱮ ᱪᱟᱥ ᱟᱵᱟᱫ ᱫᱟ, ᱟᱨ ᱵᱟᱹᱠᱤ ᱫᱚ ᱮᱭ ᱵᱚᱱᱫᱷᱚᱠ ᱠᱚᱨᱮ ᱜᱮ ᱦᱟᱥᱟ ᱡᱟᱭᱜᱟ ᱢᱮᱱᱟᱜ ᱛᱟᱞᱮᱭᱟ᱾ ᱛᱤᱱᱟᱹᱜ ᱜᱟᱱ ᱫᱚ ᱵᱟᱨᱦᱮ ᱫᱤᱥᱚᱢ ᱠᱟᱹᱢᱤ ᱠᱚ ᱫᱟᱹᱲᱮᱫ ᱠᱟᱱᱟ, ᱠᱩᱲᱤ ᱠᱚᱲᱟ ᱠᱚ ᱟᱫᱷᱟ ᱯᱟᱲᱦᱟᱣ ᱠᱟᱛᱮ ᱟᱨ ᱵᱤᱫᱮᱥ ᱠᱟᱹᱢᱤ ᱠᱚ ᱫᱟᱹᱲᱮᱫ ᱠᱟᱱᱟ, ᱠᱳᱢᱯᱟᱱᱤ ᱠᱚᱨᱮ᱾ ᱥᱤᱠᱷᱱᱟᱹᱛ ᱨᱮᱭᱟᱜ ᱚᱠᱟ ᱰᱟᱦᱟᱨ ᱢᱮᱱᱟᱜᱼᱟ, ᱚᱱᱟ ᱰᱟᱦᱟᱨ ᱫᱚ ᱟᱹᱣᱨᱤ ᱛᱟᱲᱟᱢ ᱛᱤᱭᱳᱜ ᱨᱮᱜᱮ ᱞᱮ ᱵᱟᱹᱜᱤᱭᱟᱜ ᱠᱟᱱᱟ, ᱠᱟᱹᱢᱤ ᱫᱤᱥᱚᱢ ᱠᱚ ᱫᱟᱹᱲᱮᱫ ᱠᱟᱱᱟ᱾ ᱤᱱᱟᱹ ᱥᱟᱶ ᱡᱮ ᱱᱚᱜᱼᱚᱭ ᱞᱟᱜᱟ ᱥᱮ ᱱᱤᱛ ᱦᱚᱸ ᱠᱤᱪᱷᱩ ᱦᱚᱲᱟᱜ ᱢᱚᱱᱮ ᱨᱮ ᱵᱚᱛᱚᱨ ᱢᱮᱱᱟᱜ ᱜᱮᱭᱟ, ᱟᱨ ᱚᱠᱟ ᱦᱤᱞᱳᱜ ᱯᱟᱥᱮᱡ ᱠᱚ ᱞᱟᱜᱟ ᱞᱮ, ᱱᱚᱝᱠᱟᱱᱟᱜ ᱢᱤᱫᱴᱮᱱ ᱠᱟᱛᱷᱟ ᱦᱚᱸ ᱢᱚᱱᱮ ᱨᱮ ᱠᱚᱛᱚᱠ ᱜᱩᱞᱟ ᱟᱵᱚᱨᱮᱱ ᱥᱟᱱᱛᱟᱲ ᱵᱚᱭᱦᱟ ᱠᱚᱴᱷᱮᱱ ᱫᱚ ᱦᱤᱡᱩᱜ ᱠᱟᱱᱟ᱾ ᱤᱱᱟᱹ ᱥᱟᱶᱛᱮ ᱱᱤᱛ ᱦᱚᱸ ᱠᱚᱪᱩᱜᱟᱸᱣ ᱨᱮ ᱟᱵᱚᱨᱮᱱ ᱦᱚᱲ ᱢᱮᱱᱟᱜ ᱠᱚᱜᱮᱭᱟ, ᱥᱨᱤᱨᱟᱢᱯᱩᱨ ᱪᱮᱠ ᱯᱳᱥᱴ ᱨᱮ ᱢᱮᱱᱟᱜ ᱠᱚᱜᱮᱭᱟ, ᱥᱟᱵᱠᱟᱴᱟ ᱨᱮ ᱱᱤᱛ ᱦᱚᱸ ᱢᱮᱱᱟᱜ ᱠᱚᱜᱮᱭᱟ, ᱱᱤᱛ ᱦᱚᱸ ᱟᱛᱳ ᱫᱤᱥᱚᱢ ᱛᱮ ᱵᱟᱝ ᱠᱚ ᱨᱩᱣᱟᱹᱲ ᱪᱟᱞᱟᱣ ᱫᱟᱲᱮ ᱠᱟᱣᱫᱟ᱾ ᱠᱤᱪᱷᱩ ᱠᱤᱪᱷᱩ ᱡᱟᱭᱜᱟ ᱦᱚᱲ ᱱᱤᱛ ᱦᱚᱸ ᱟᱠᱚᱣᱟᱜ ᱟᱛᱳ ᱨᱮ ᱵᱟᱝ ᱠᱚ ᱥᱮᱱ ᱥᱮᱴᱮᱨ ᱟᱠᱟᱱᱟ᱾ ᱱᱤᱝᱠᱟ ᱠᱟᱛᱮ ᱜᱮ ᱢᱮᱱᱟᱜ ᱞᱮᱭᱟ᱾ ᱢᱮᱱᱠᱷᱟᱱ ᱥᱚᱨᱠᱟᱨ ᱴᱷᱮᱱ ᱫᱚ ᱫᱟᱹᱵᱤ ᱥᱟᱠᱟᱢ ᱥᱟᱢᱟᱝ ᱦᱩᱭ ᱠᱟᱱᱟ, ᱟᱞᱮ ᱱᱤᱛᱚᱜ ᱡᱟᱭᱜᱟ ᱡᱟᱭᱜᱟ ᱨᱮ ᱡᱮᱢᱚᱱ ᱮᱢ ᱤᱫᱤ ᱥᱮᱴᱮᱨ ᱠᱟᱞᱮ ᱟᱨ ᱟᱞᱮᱭᱟᱜ ᱦᱟᱥᱟ ᱡᱟᱭᱜᱟ ᱡᱟᱦᱟᱸ ᱥᱮᱫᱟᱭ ᱛᱟᱦᱮᱸ ᱠᱟᱱ ᱛᱟᱞᱮᱭᱟ ᱚᱱᱠᱟ ᱞᱮ ᱧᱟᱢ ᱨᱩᱣᱟᱹᱲ ᱢᱟ᱾ ᱢᱮᱱᱠᱷᱟᱱ ᱥᱚᱨᱠᱟᱨ ᱛᱮᱦᱮᱧ ᱦᱟᱹᱵᱤᱡ ᱛᱮ ᱚᱞ ᱟᱠᱟᱨ ᱛᱮ ᱚᱱᱠᱟᱱᱟᱜ ᱢᱤᱫᱴᱮᱱ ᱚᱞ ᱠᱟᱛᱮᱫ ᱵᱟᱭ ᱮᱢ ᱠᱟᱱᱟ ᱡᱮ ᱟᱯᱮ ᱞᱟᱹᱜᱤᱫ ᱱᱚᱝᱠᱟᱱᱟᱜ ᱠᱮᱴᱮᱡ ᱟᱹᱱ ᱛᱮᱭᱟᱨ ᱮᱱᱟ ᱢᱮᱱᱛᱮ᱾ ᱚᱱᱟ ᱫᱚ ᱛᱮᱦᱮᱧ ᱦᱟᱹᱵᱤᱡ ᱥᱚᱨᱠᱟᱨ ᱵᱟᱭ ᱮᱢ ᱟᱠᱟᱱᱟ᱾ ᱟᱨ ᱜᱟᱶᱛᱟ ᱦᱚᱸ ᱦᱚᱭᱛᱚ ᱛᱮᱦᱮᱧ ᱦᱟᱹᱵᱤᱡ ᱚᱱᱟ ᱠᱷᱚᱡᱽ ᱛᱚᱞᱟᱥ ᱩᱱᱟᱹᱜ ᱯᱩᱨᱟᱹᱣ ᱫᱚ ᱟᱹᱣᱨᱤ ᱦᱟᱛᱟᱣᱟᱭ᱾ ᱮᱠᱟᱞ, ᱡᱟᱦᱟᱸᱭ ᱢᱟᱹᱱᱢᱤᱭᱟᱜ ᱡᱟᱦᱟᱸ ᱨᱮ ᱚᱲᱟᱜ ᱠᱟᱱ ᱛᱟᱭᱟ, ᱚᱸᱰᱮ ᱨᱩᱣᱟᱹᱲ ᱥᱮᱱᱚᱜᱼᱟᱭ, ᱱᱚᱣᱟ ᱟᱸᱥ ᱫᱚ ᱛᱟᱦᱮᱱ ᱜᱮᱭᱟ᱾ ᱢᱮᱱᱠᱷᱟᱱ ᱚᱱᱮ ᱡᱮ ᱩᱱ ᱚᱠᱛᱚ ᱢᱟᱱᱣᱟ ᱠᱚ ᱵᱷᱤᱲᱠᱟᱹᱣ ᱟᱠᱟᱱ, ᱩᱱ ᱚᱠᱛᱚ ᱦᱟᱞᱮ ᱰᱟᱞᱮ ᱟᱠᱟᱱ ᱠᱚ, ᱟᱨ ᱡᱟᱦᱟᱸ ᱠᱷᱟᱹᱛᱤᱨ ᱱᱤᱛ ᱦᱚᱸ ᱦᱚᱭᱛᱳ ᱟᱹᱣᱨᱤ ᱠᱚ ᱨᱩᱣᱟᱹᱲ ᱫᱟᱲᱮᱭᱟᱜᱼᱟ᱾ ᱥᱚᱨᱠᱟᱨᱟᱜ ᱠᱩᱨᱩᱢᱩᱴᱩ ᱢᱟ ᱞᱟᱹᱠᱛᱤ ᱠᱟᱱ ᱛᱟᱭ ᱜᱮᱭᱟ, ᱱᱤᱛ ᱦᱟᱹᱵᱤᱡ ᱡᱩᱫᱤᱭᱳ ᱟᱹᱣᱨᱤ ᱠᱩᱨᱩᱢᱩᱴᱩᱭᱟᱭ᱾ ᱱᱚᱣᱟ ᱵᱟᱵᱚᱫ ᱛᱮ ᱥᱚᱨᱠᱟᱨᱟᱜ ᱦᱚᱸ ᱢᱮᱫ ᱞᱩᱛᱩᱨ ᱞᱟᱹᱠᱛᱤ ᱠᱟᱱᱟ᱾ ᱢᱮᱱᱠᱷᱟᱱ ᱱᱚᱣᱟ ᱵᱟᱵᱚᱫ ᱛᱮ ᱠᱩᱠᱞᱤ ᱦᱚᱸ ᱟᱨᱦᱚᱸ ᱠᱤᱪᱷᱩ ᱢᱮᱱᱟᱜ ᱟᱠᱟᱫᱟ, ᱚᱱᱟ ᱠᱩᱠᱞᱤ ᱠᱚᱦᱚᱸᱧ ᱫᱚᱦᱚᱭᱟ᱾ ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱟᱥᱟᱢ ᱯᱚᱱᱚᱛ ᱨᱮᱱ ᱦᱚᱲ ᱦᱚᱯᱚᱱ ᱵᱟᱵᱚᱫ, ᱟᱨ ᱥᱟᱶ ᱥᱟᱶᱛᱮ ᱟᱥᱟᱢ ᱨᱮ ᱡᱟᱦᱟᱸ 1996 ᱥᱟᱹᱦᱤᱛ ᱠᱷᱚᱱ ᱱᱤᱛ ᱦᱟᱹᱵᱤᱡ ᱢᱮᱱᱟᱜ ᱟᱠᱟᱫ ᱠᱚᱣᱟ, ᱛᱤᱱᱟᱹᱜ ᱟᱸᱫᱟᱜ ᱠᱚᱪᱞᱚᱱ ᱥᱟᱦᱟᱣ ᱠᱟᱛᱮ ᱢᱮᱱᱟᱜ ᱟᱠᱟᱫ ᱠᱚᱣᱟ᱾ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ 15 ᱢᱮ ᱵᱟᱵᱚᱫ ᱛᱮ, ᱡᱟᱦᱟᱸ ᱦᱤᱞᱳᱜ ᱫᱚ 1996 ᱥᱟᱹᱦᱤᱛ ᱨᱮ ᱚᱱᱠᱟᱱ ᱢᱤᱫᱴᱟᱝ ᱫᱤᱱ ᱨᱮ ᱩᱱᱠᱩ ᱠᱚ ᱞᱟᱜᱟ ᱰᱤᱜᱽᱞᱟᱹᱣ ᱞᱮᱫ ᱠᱚᱣᱟ ᱠᱚ, ᱟᱫ ᱞᱮᱫ ᱠᱚᱣᱟ ᱠᱚ ᱟᱭᱢᱟ ᱵᱚᱭᱦᱟ ᱵᱩᱦᱤᱱ᱾ ᱚᱱᱟ ᱩᱱᱠᱩ ᱫᱤᱥᱟᱹ ᱠᱟᱛᱮᱫ ᱜᱮ ᱚᱱᱟ ᱢᱟᱦᱟ ᱠᱚ ᱢᱟᱱᱟᱣ ᱵᱟᱛᱟᱣᱟ᱾ ᱟᱨ ᱥᱟᱶᱨᱮ ᱢᱮᱱᱟᱭ ᱠᱟᱫᱮᱭᱟ ᱥᱩᱱᱤᱞ ᱢᱩᱨᱢᱩ ᱜᱚᱢᱠᱮ, ᱢᱮᱱᱟᱭ ᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ᱾ ᱥᱩᱱᱤᱞ ᱫᱟ, ᱱᱚᱰᱮ ᱡᱟᱦᱟᱸ ᱠᱟᱛᱷᱟ ᱠᱩᱠᱞᱤᱧ ᱫᱚᱦᱚ ᱞᱟᱹᱜᱤᱫᱚᱜ ᱠᱟᱱ ᱛᱟᱦᱮᱸᱫ, ᱡᱟᱦᱟᱸ ᱠᱟᱛᱷᱟᱢ ᱢᱮᱱᱮᱫ ᱛᱟᱦᱮᱸᱫ ᱡᱮ ᱞᱟᱜᱟ ᱰᱤᱜᱽᱞᱟᱹᱣ ᱨᱮᱱᱟᱜ ᱠᱟᱛᱷᱟ, ᱱᱮᱛᱟᱨ ᱦᱚᱸ ᱠᱤ ᱚᱱᱠᱟᱱᱟᱜ ᱟᱵᱷᱟᱥ ᱟᱯᱮ ᱯᱮ ᱧᱟᱢ ᱮᱫᱟ ᱡᱮ ᱟᱯᱮ ᱟᱨᱦᱚᱸ ᱠᱚ ᱞᱟᱜᱟ ᱰᱤᱜᱽᱞᱟᱹᱣ ᱫᱟᱲᱮᱭᱟᱯᱮᱭᱟ ᱢᱮᱱᱛᱮ? ᱧᱟᱢ ᱫᱚ ᱱᱟᱦᱟᱜ ᱚᱱᱠᱟᱱᱟᱜ ᱫᱚ ᱦᱟᱸᱜ ᱵᱟᱞᱮ ᱧᱟᱢ ᱠᱟᱜᱼᱟ, ᱢᱮᱱᱠᱷᱟᱱ ᱟᱨᱦᱚᱸ ᱢᱤᱫ ᱞᱮᱠᱟ ᱛᱮᱫᱚ ᱞᱮ ᱧᱟᱢ ᱠᱟᱜᱼᱟ, ᱡᱟᱦᱟᱸ ᱫᱚ ᱥᱚᱭᱛᱚᱯᱩᱨ ᱨᱮᱭᱟᱜ ᱢᱤᱫᱴᱮᱱ ᱡᱟᱭᱜᱟ ᱨᱮ ᱢᱤᱫᱴᱮᱱ ᱟᱣᱩᱴᱯᱳᱥᱴ ᱛᱟᱦᱮᱸ ᱠᱟᱱᱟ ᱚᱸᱰᱮ ᱰᱤᱭᱩᱴᱤ, ᱥᱚᱭᱛᱚᱯᱩᱨ ᱞᱮᱠᱟᱱ ᱡᱟᱭᱜᱟ ᱨᱮ᱾ ᱛᱚ ᱚᱸᱰᱮ ᱱᱚᱝᱠᱟ ᱢᱤᱫᱴᱮᱱ ᱦᱩᱭᱱᱟ, ᱯᱨᱚᱥᱟᱥᱚᱱ ᱨᱮᱱ ᱦᱚᱲ ᱚᱸᱰᱮ ᱢᱤᱫᱴᱮᱱ ᱛᱤᱨᱞᱟᱹ ᱥᱟᱶ ᱪᱮᱫ ᱠᱚᱪᱚᱭ ᱜᱟᱞᱢᱟᱨᱟᱣ ᱞᱮᱜᱼᱟ᱾ ᱩᱱᱤ ᱛᱤᱨᱞᱟᱹ ᱫᱚ ᱟᱡᱨᱮᱱ ᱱᱤᱡ ᱡᱟᱶᱟᱭ ᱮ ᱞᱟᱹᱭ ᱟᱫᱮᱭᱟ, ᱱᱚᱝᱠᱟ ᱱᱚᱝᱠᱟ ᱚᱢᱩᱠᱮ ᱢᱤᱛᱟᱹᱧ ᱠᱟᱱᱟ᱾ ᱛᱚ ᱚᱱᱟ ᱞᱟᱹᱭ ᱠᱮᱫ ᱠᱷᱟᱱ ᱩᱱᱤ ᱯᱩᱞᱤᱥ ᱫᱚ ᱩᱱᱠᱩ ᱦᱚᱲ ᱪᱮᱛᱟᱱ ᱨᱮ ᱜᱩᱞᱤ ᱪᱟᱞᱟᱣ ᱮ ᱫᱷᱚᱢᱠᱤ ᱮᱢᱟᱜ ᱠᱚᱣᱟᱭ᱾ ᱛᱚ ᱦᱚᱸᱜᱼᱚ ᱱᱚᱰᱮ ᱡᱮ ᱢᱤᱫᱴᱮᱱ ᱯᱩᱞᱤᱥ ᱩᱱᱠᱩ ᱵᱚᱰᱚ ᱠᱟᱱ ᱜᱮᱭᱟᱭ, ᱛᱮᱦᱮᱧ ᱩᱱᱤ ᱦᱚᱸ ᱛᱮᱦᱮᱧ ᱚᱱᱮ ᱛᱤᱨᱞᱟᱹ ᱪᱮᱛᱟᱱ ᱠᱷᱚᱱ ᱮᱦᱚᱵ ᱠᱟᱛᱮ ᱚᱱᱮ ᱩᱱᱠᱩ ᱜᱩᱞᱤ ᱪᱟᱞᱟᱣ ᱨᱮᱭᱟᱜ ᱫᱷᱚᱢᱠᱤ ᱮᱢᱟᱜ ᱠᱚᱣᱟᱭ᱾ ᱛᱚ ᱱᱤᱛ ᱦᱚᱸ ᱚᱱᱟ ᱛᱮᱞᱮ ᱵᱩᱡᱽ ᱫᱟᱲᱮᱭᱟᱜ ᱠᱟᱱᱟ, ᱱᱤᱛ ᱦᱚᱸ ᱩᱱᱠᱩ ᱫᱚ ᱡᱟᱦᱟᱸ ᱨᱮᱜᱮ ᱠᱚ ᱛᱟᱦᱮᱱ, ᱩᱱᱠᱩ ᱫᱚ ᱟᱹᱫᱤᱵᱟᱹᱥᱤ ᱥᱮ ᱥᱟᱱᱛᱟᱲ ᱠᱚᱫᱚ ᱢᱚᱡᱽ ᱢᱮᱫ ᱛᱮᱫᱚ ᱵᱟᱝ ᱠᱚ ᱧᱮᱞᱟ᱾ ᱩᱱᱠᱩ ᱫᱚ ᱡᱟᱦᱟᱸ ᱦᱮᱣᱟ ᱢᱮᱱᱟᱜ ᱛᱟᱠᱚᱣᱟ, ᱩᱱᱠᱩ ᱫᱚ ᱜᱚᱡ ᱜᱤᱰᱤ ᱜᱮ ᱥᱮ ᱥᱟᱱᱟ ᱠᱚᱣᱟ, ᱚᱱᱟ ᱢᱤᱫᱴᱮᱱ ᱩᱱᱠᱩ ᱨᱮ ᱛᱮᱛᱟᱝ ᱢᱮᱱᱟᱜᱼᱟ᱾ ᱥᱩᱱᱤᱞ ᱫᱟ, ᱦᱚᱸᱜᱼᱚᱭ ᱱᱚᱰᱮ ᱢᱤᱫᱴᱟᱝ ᱠᱟᱛᱷᱟ, ᱦᱚᱸᱜᱼᱚᱭ ᱡᱮ ᱯᱩᱞᱤᱥᱟᱜ ᱫᱷᱩᱢᱠᱤ ᱧᱟᱢᱚᱜ ᱠᱟᱱ ᱜᱮᱭᱟ ᱱᱤᱛ ᱦᱚᱸ, ᱟᱫᱚ ᱱᱚᱣᱟ ᱵᱟᱵᱚᱫ ᱛᱮ ᱟᱥᱟᱢ ᱥᱟᱱᱛᱟᱲ ᱠᱚ ᱡᱟᱦᱟᱱᱟᱜ ᱥᱴᱮᱯ ᱵᱟᱝᱯᱮ ᱦᱟᱛᱟᱣ ᱠᱟᱫᱟ, ᱯᱟᱹᱣᱲᱤ ᱵᱟᱝᱯᱮ ᱞᱟᱦᱟᱣ ᱠᱟᱫᱟ ᱡᱟᱦᱟᱸ ᱞᱮᱠᱟᱱᱟᱜ? ᱚᱸᱰᱮ ᱱᱟᱦᱟᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱠᱚᱫᱚ ᱱᱟᱦᱟᱜ ᱥᱮᱴᱮᱨ ᱵᱟᱭ ᱛᱟᱦᱮᱸ ᱠᱟᱱᱟ᱾ ᱛᱚ ᱱᱚᱰᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱫᱚ ᱱᱚᱣᱟ ᱨᱮᱭᱟᱜ ᱥᱴᱮᱯ ᱠᱚ ᱦᱟᱛᱟᱣ ᱠᱟᱜᱼᱟ ᱡᱮ ᱱᱩᱭ ᱡᱟᱦᱟᱸᱭ ᱯᱩᱞᱤᱥ ᱦᱚᱭ ᱱᱚᱰᱮ ᱫᱷᱚᱢᱠᱟᱣ ᱞᱮᱫ ᱠᱚᱣᱟ ᱜᱩᱞᱤ ᱪᱟᱞᱟᱣ ᱨᱮᱭᱟᱜ ᱪᱮᱫ ᱨᱮᱭᱟᱜ, ᱩᱱᱤ ᱵᱟᱵᱚᱛ ᱨᱮ FIR ᱮᱢ ᱟᱠᱟᱫ ᱠᱚ, ᱟᱨ ᱩᱱᱤ ᱫᱚ ᱡᱮᱢᱚᱱ ᱥᱟᱥᱯᱮᱱᱰ ᱩᱛᱟᱹᱨᱮ ᱢᱮᱠᱚ, ᱚᱱᱠᱟ ᱢᱮᱱᱛᱮ ᱢᱤᱫᱴᱮᱱ ᱫᱟᱹᱵᱤ ᱥᱟᱠᱟᱢ ᱠᱚ ᱥᱟᱢᱟᱝ ᱟᱠᱟᱫᱼᱟ ᱜᱚᱥᱟᱭᱜᱟᱸᱣ SDPO ᱴᱷᱮᱱ᱾ ᱮᱠᱟᱞ᱾ ᱟᱫᱚ ᱦᱚᱸᱜᱼᱚᱭ ᱱᱚᱰᱮ ᱜᱮ ᱦᱟᱸᱜ, ᱦᱚᱸᱜᱼᱚᱭ ᱡᱮ ᱱᱤᱛ ᱦᱚᱸ ᱚᱱᱠᱟᱱᱟᱜ ᱢᱤᱫᱴᱟᱝ ᱡᱟᱦᱟᱸ ᱞᱮᱠᱟ ᱜᱮ ᱟᱵᱷᱟᱥ ᱧᱟᱢᱚᱜ ᱠᱟᱱᱟ, ᱚᱱᱟ ᱞᱟᱦᱟ ᱠᱷᱚᱱᱟᱜ ᱜᱮ ᱨᱮᱰᱤ ᱛᱟᱦᱮᱱ ᱢᱤᱫᱴᱟᱝ ᱱᱟᱯᱟᱭᱟ, ᱥᱟᱯᱲᱟᱣ ᱛᱟᱦᱮᱱ ᱢᱤᱫᱴᱟᱝ ᱱᱟᱯᱟᱭᱟ᱾ ᱟᱫᱚ ᱦᱚᱸᱜᱼᱚᱭ ᱱᱚᱣᱟ ᱵᱟᱵᱚᱫ ᱛᱮ ᱟᱥᱟᱢ ᱨᱮᱱ ᱥᱟᱱᱛᱟᱲ ᱦᱚᱯᱚᱱ ᱱᱟᱥᱮ ᱫᱚᱠᱚ ᱵᱷᱤᱲᱠᱟᱹᱣ ᱟᱠᱟᱱ ᱜᱮᱭᱟ, ᱚᱱᱟ ᱛᱚ ᱵᱟᱝ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱢᱮᱱᱠᱷᱟᱱ ᱛᱤᱦᱤᱧ ᱚᱱᱮ ᱚᱱᱟ ᱡᱩᱢᱤᱫ ᱛᱤᱱᱟᱹᱜ ᱜᱟᱱ ᱠᱮᱴᱮᱡ ᱟᱠᱟᱱᱟ, ᱦᱚᱲ ᱦᱚᱯᱚᱱ ᱠᱚᱣᱟᱜ ᱡᱩᱢᱤᱫ ᱟᱥᱟᱢ ᱯᱚᱱᱚᱛ ᱨᱮᱜᱮ ᱛᱤᱱᱟᱹᱜ ᱜᱟᱱ ᱡᱩᱢᱤᱫ ᱟᱠᱟᱱᱟ, ᱥᱮ ᱱᱤᱛ ᱦᱚᱸ ᱟᱹᱣᱨᱤ ᱯᱮ ᱡᱩᱢᱤᱫ ᱫᱟᱲᱮᱭᱟᱜᱼᱟ? ᱡᱩᱢᱤᱫ ᱞᱟᱹᱭ ᱛᱮᱫᱚ ᱱᱤᱛ ᱦᱟᱹᱵᱤᱡ ᱦᱚᱸ ᱟᱥᱟᱢ ᱯᱚᱱᱚᱛ ᱨᱮ ᱥᱟᱱᱛᱟᱲ ᱥᱮ ᱟᱹᱫᱤᱵᱟᱹᱥᱤ ᱞᱮᱠᱟ ᱠᱟᱛᱮ ᱫᱚ ᱟᱹᱣᱨᱤ ᱞᱮ ᱡᱩᱢᱤᱫᱚᱜᱼᱟ᱾ ᱪᱮᱫ ᱞᱮᱠᱟᱛᱮ ᱵᱟᱞᱮ ᱡᱩᱢᱤᱫ ᱠᱟᱱᱟ? ᱢᱮᱱ ᱫᱟᱲᱮ ᱠᱮᱭᱟ, ᱛᱤᱦᱤᱧ ᱞᱮ ᱡᱩᱢᱤᱫᱚᱜᱼᱟ 15 ᱢᱮ, ᱡᱩᱢᱤᱫᱚᱜᱼᱟ ᱞᱮ 30 ᱡᱩᱱ, ᱱᱚᱝᱠᱟᱱ ᱢᱤᱢᱤᱫ ᱜᱚᱴᱮᱱ ᱫᱤᱱ ᱦᱤᱡᱩᱜᱼᱟ, ᱚᱱᱟ ᱠᱚ ᱫᱤᱱ ᱞᱮ ᱡᱩᱢᱤᱫᱚᱜᱼᱟ, ᱟᱨ ᱵᱟᱹᱠᱤ ᱫᱤᱱ ᱫᱚ ᱪᱷᱤᱧ ᱪᱷᱟᱹᱛᱩᱨ ᱜᱮ ᱟᱯᱟᱱ ᱟᱹᱯᱤᱱ ᱜᱮᱞᱮ ᱛᱟᱦᱮᱱᱟ᱾ ᱡᱚᱠᱷᱚᱱ ᱦᱟᱸᱜ ᱟᱞᱮ ᱪᱮᱛᱟᱱ ᱨᱮ ᱚᱱᱠᱟᱱᱟᱜ ᱚᱛᱛᱟᱪᱟᱨ ᱦᱤᱡᱩᱜᱼᱟ, ᱛᱚ ᱩᱱ ᱦᱤᱞᱳᱜ ᱮᱨᱤᱭᱟ ᱮᱨᱤᱭᱟ ᱞᱮ ᱢᱟ ᱡᱩᱢᱤᱫᱚᱜᱼᱟ ᱵᱚᱱ, ᱪᱤᱠᱟᱹ ᱟᱵᱚᱱ᱾ ᱢᱮᱱᱠᱷᱟᱱ ᱡᱩᱢᱤᱫ ᱟᱠᱟᱫ, ᱡᱟᱡᱤᱵ ᱜᱮ ᱡᱩᱢᱤᱫ ᱟᱠᱟᱫ ᱞᱮ ᱛᱟᱦᱮᱱ, ᱚᱱᱠᱟ ᱫᱚ ᱱᱟᱦᱟᱜ ᱛᱮᱦᱮᱧ ᱦᱟᱹᱵᱤᱡ ᱚᱠᱚᱭ ᱦᱚᱸ ᱵᱟᱞᱮ ᱠᱚᱨᱟᱣ ᱫᱟᱲᱮᱭᱟᱜᱼᱟ᱾ ᱛᱮᱦᱮᱧ ᱦᱟᱹᱱᱤ ᱜᱟᱶᱛᱟᱭ ᱦᱤᱡᱩᱜᱼᱟ, ᱜᱟᱯᱟ ᱱᱩᱭ ᱜᱟᱶᱛᱟᱭ ᱦᱤᱡᱩᱜᱼᱟ, ᱛᱚ ᱟᱯᱟᱱ ᱟᱹᱯᱤᱱ ᱚᱱᱮ ᱚᱱᱠᱟ ᱞᱮ ᱛᱟᱦᱮᱱᱟ᱾ ᱡᱚᱠᱷᱚᱱ ᱦᱟᱸᱜ ᱚᱱᱠᱟᱱᱟᱜ ᱦᱩᱭᱩᱜᱼᱟ, ᱟᱫᱚ ᱩᱱ ᱦᱤᱞᱳᱜ ᱫᱚ ᱢᱟ ᱥᱟᱱᱟᱢ ᱠᱚᱵᱚᱱ ᱢᱤᱫᱚᱜᱼᱟ ᱢᱮᱱ ᱠᱟᱛᱮ ᱞᱮ ᱞᱟᱹᱭᱟ᱾ ᱛᱚ ᱛᱮᱦᱮᱧ 15 ᱢᱮ ᱦᱤᱡᱩᱜ ᱠᱟᱱᱟ, ᱚᱱᱟ ᱢᱤᱫ ᱫᱤᱱ ᱜᱮᱞᱮ ᱡᱩᱢᱤᱫᱚᱜᱼᱟ᱾ 30 ᱡᱩᱱ ᱱᱚᱣᱟ ᱦᱩᱞ ᱢᱟᱦᱟ ᱤᱫᱤ ᱠᱟᱛᱮ ᱱᱚᱣᱟ ᱢᱤᱫ ᱫᱤᱱ ᱜᱮᱞᱮ ᱡᱩᱢᱤᱫᱚᱜᱼᱟ, ᱟᱨ ᱵᱟᱹᱠᱤ ᱫᱤᱱ ᱫᱚ ᱡᱩᱢᱤᱫ ᱵᱟᱞᱮ ᱛᱟᱦᱮᱱᱟ᱾ ᱚᱱᱟ ᱡᱩᱢᱤᱫ ᱫᱟᱲᱮ ᱱᱚᱰᱮ ᱱᱩᱱᱟᱹᱜ ᱠᱷᱟᱸᱜᱚᱴ ᱟᱠᱟᱱᱟ, ᱢᱟᱱᱮ ᱟᱨ ᱵᱟᱝ ᱛᱮᱭᱟᱨ ᱨᱟᱠᱟᱵᱚᱜ ᱠᱟᱱᱟ᱾ ᱛᱮᱦᱮᱧ ᱱᱚᱰᱮ ᱨᱟᱡᱽᱱᱤᱛᱤ ᱦᱤᱡᱩᱜ ᱟᱭ, ᱛᱚ ᱱᱩᱠᱩ ᱨᱟᱡᱽᱱᱤᱛᱤ ᱦᱚᱸ ᱚᱠᱟ ᱞᱮᱠᱟ ᱠᱚ ᱨᱟᱡᱽᱱᱤᱛᱤᱭᱮᱫ ᱠᱟᱱ ᱛᱟᱵᱚᱱᱟ, ᱢᱟᱱᱮ ᱞᱟᱵᱷ ᱫᱚ ᱵᱟᱝ, ᱞᱚᱥ ᱥᱮᱫ ᱜᱮᱠᱚ ᱠᱚᱨᱟᱣᱮᱫ ᱠᱟᱱᱟ᱾ ᱮᱠᱟᱞ, ᱢᱮᱱᱠᱷᱟᱱ ᱱᱚᱜᱼᱚᱭ ᱡᱮ ᱥᱩᱱᱤᱞ ᱫᱟ ᱢᱮᱱᱫᱟ ᱡᱩᱢᱤᱫ ᱱᱤᱛ ᱦᱟᱹᱵᱤᱡ ᱦᱚᱸ ᱟᱹᱣᱨᱤ ᱛᱮᱭᱟᱨ ᱨᱟᱠᱟᱵᱼᱟ, ᱥᱮ ᱡᱩᱢᱤᱫ ᱟᱯᱮ ᱟᱹᱣᱨᱤ ᱯᱮ ᱫᱟᱲᱮᱭᱟᱜᱼᱟ, ᱥᱮ ᱢᱤᱫ ᱫᱤᱱ ᱯᱮ ᱡᱩᱢᱤᱫᱚᱜ ᱠᱟᱱᱟ, ᱵᱟᱹᱠᱤ ᱫᱤᱱ ᱟᱯᱮ ᱵᱷᱮᱜᱟᱨ ᱵᱷᱮᱜᱟᱨ ᱜᱮᱯᱮ ᱛᱟᱦᱮᱱ ᱠᱟᱱᱟ, ᱢᱮᱱᱠᱷᱟᱱ ᱱᱚᱜᱼᱚᱭ ᱡᱮ ᱡᱩᱢᱤᱫ ᱵᱟᱝ ᱛᱮᱭᱟᱨ ᱨᱟᱠᱟᱵ ᱠᱟᱱᱟ, ᱱᱚᱣᱟ ᱨᱮᱱᱟᱜ ᱢᱟᱨᱟᱝ ᱟᱱᱟᱴ ᱫᱚ ᱪᱮᱫ ᱠᱟᱱᱟ? ᱪᱮᱫ ᱢᱚᱱᱮ ᱦᱩᱭᱩᱜᱼᱟ? ᱱᱚᱣᱟ ᱨᱮᱭᱟᱜ ᱢᱟᱨᱟᱝ ᱟᱱᱟᱴ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱱᱚᱰᱮ ᱫᱚ ᱮᱠᱫᱚᱢ ᱯᱩᱨᱟᱹᱯᱩᱨᱤ ᱯᱚᱞᱤᱴᱤᱠᱮᱞ ᱠᱟᱱᱟᱭ᱾ ᱚᱠᱟ ᱞᱮᱠᱟ? ᱱᱚᱰᱮᱱᱤᱡ ᱯᱚᱞᱤᱴᱤᱠᱮᱞ ᱴᱟᱠᱟᱭ ᱪᱷᱤᱴᱟᱹᱣ ᱫᱟᱭ ᱡᱮ ᱟᱢ ᱦᱟᱱᱟ ᱱᱚᱣᱟ ᱨᱟᱡᱽᱱᱤᱛᱤ ᱫᱚᱞ ᱨᱮ ᱦᱚᱲ, ᱢᱚᱡᱽ ᱢᱚᱡᱽ ᱦᱚᱲ ᱠᱚ ᱤᱫᱤᱭᱮᱫ ᱠᱚᱣᱟ, ᱦᱟᱹᱱᱤ ᱢᱮᱱᱟ ᱱᱚᱝᱠᱟ, ᱱᱟᱹᱭ ᱢᱮᱱᱟ ᱱᱚᱝᱠᱟ, ᱱᱟᱹᱭ ᱢᱮᱱᱟ ᱱᱚᱝᱠᱟ᱾ ᱛᱚ ᱛᱤᱱᱟᱹᱜ ᱜᱟᱱ ᱱᱚᱰᱮ ᱥᱤᱠᱷᱱᱟᱹᱛᱟᱱ ᱵᱩᱫᱽᱫᱷᱤᱡᱤᱵᱤ ᱢᱮᱱᱟᱜ ᱠᱚᱣᱟ ᱟᱵᱚ ᱥᱟᱱᱛᱟᱲ ᱞᱮᱠᱟ ᱠᱟᱛᱮ ᱮᱢ ᱢᱮᱱ ᱟᱨ ᱟᱹᱫᱤᱵᱟᱹᱥᱤ ᱞᱮᱠᱟ ᱠᱟᱛᱮ ᱮᱢ ᱢᱮᱱ, ᱢᱤᱫᱴᱮᱱ ᱜᱟᱱ ᱦᱚᱸ ᱡᱟᱹᱛᱤᱭᱟᱹᱨᱤ ᱥᱚᱢᱟᱡᱽ ᱥᱟᱶᱛᱟ ᱡᱚᱛᱷᱟᱛ ᱦᱚᱨ ᱰᱟᱦᱟᱨ ᱛᱮ ᱟᱹᱭᱩᱨ ᱞᱟᱹᱜᱤᱫ ᱫᱚ ᱥᱚᱢᱚᱭ ᱵᱟᱠᱚ ᱮᱢ ᱮᱫᱟ᱾ ᱩᱱᱠᱩ ᱡᱟᱹᱥᱛᱤ ᱵᱮᱥᱛᱚ ᱠᱚ ᱛᱟᱦᱮᱱ ᱠᱟᱱᱟ ᱨᱟᱡᱽᱱᱤᱛᱤ ᱨᱮ᱾ ᱛᱚ ᱨᱟᱡᱽᱱᱤᱛᱤ ᱞᱟᱹᱜᱤᱫ ᱠᱚ ᱯᱨᱳᱜᱨᱟᱢ ᱮᱫᱟ, ᱢᱮᱱᱠᱷᱟᱱ ᱡᱟᱹᱛᱤᱭᱟᱹᱨᱤ ᱥᱟᱶᱛᱟ ᱦᱟᱨᱟ ᱵᱩᱨᱩ ᱥᱮ ᱡᱟᱹᱛᱤ ᱵᱚᱱ ᱡᱩᱢᱤᱫᱚᱜ ᱚᱱᱠᱟᱱ ᱠᱟᱹᱢᱤ ᱦᱚᱨᱟ ᱫᱚ ᱵᱟᱝ ᱠᱚ ᱥᱟᱵ ᱫᱟᱲᱮᱭᱟᱜ ᱠᱟᱱᱟ᱾ ᱛᱚ ᱩᱱᱠᱩ ᱡᱟᱹᱥᱛᱤ ᱵᱮᱥᱛᱚ ᱦᱟᱱᱟ ᱨᱮᱠᱚ ᱮᱢ ᱮᱫᱟ᱾ ᱟᱢᱟᱜ ᱡᱟᱹᱛᱤ ᱥᱟᱶᱛᱟ ᱨᱮ ᱟᱢ ᱯᱨᱳᱜᱨᱟᱢ ᱮᱨᱮᱧᱡᱽ ᱢᱮ, ᱚᱸᱰᱮ ᱦᱤᱡᱩᱜ ᱫᱚ ᱵᱟᱝᱠᱚ ᱥᱚᱢᱚᱭᱚᱜᱼᱟ᱾ ᱢᱮᱱᱠᱷᱟᱱ ᱚᱠᱟᱨᱮ ᱨᱟᱡᱽᱱᱤᱛᱤ ᱯᱟᱨᱴᱤ ᱚᱸᱰᱮ ᱠᱚ ᱦᱚᱦᱚ ᱠᱮᱫᱟ, ᱛᱮᱦᱮᱧ ᱱᱚᱰᱮ ᱢᱟᱨᱟᱝ ᱯᱨᱳᱜᱨᱟᱢ ᱢᱮᱱᱟᱜᱼᱟ, ᱚᱸᱰᱮ ᱫᱚ ᱡᱚᱛᱚ ᱵᱩᱫᱽᱫᱷᱤᱡᱤᱵᱤ ᱠᱚ ᱫᱟᱹᱲ ᱤᱫᱤ ᱪᱟᱵᱟᱭᱟ᱾ ᱚᱸᱰᱮ ᱞᱟᱹᱜᱤᱫ ᱫᱚᱠᱚ ᱥᱚᱢᱚᱭᱚᱜᱼᱟ, ᱢᱮᱱᱠᱷᱟᱱ ᱡᱟᱹᱛᱤ ᱥᱟᱶᱛᱟ ᱞᱟᱹᱜᱤᱫ ᱵᱟᱝᱠᱚ ᱥᱚᱢᱚᱭᱚᱜᱼᱟ᱾ ᱛᱚ ᱦᱚᱸᱜᱼᱚ ᱱᱚᱣᱟ ᱠᱚ ᱡᱚᱛᱷᱮᱥᱴᱚ, ᱱᱚᱣᱟ ᱠᱚ ᱠᱟᱱ ᱜᱮᱭᱟ ᱟᱞᱮᱭᱟᱜ ᱢᱟᱨᱟᱝ ᱠᱟᱨᱚᱱ ᱡᱩᱢᱤᱫᱚᱜ ᱨᱮᱭᱟᱜ ᱠᱷᱟᱸᱜᱚᱴ ᱫᱚ᱾ ᱮᱠᱟᱞ ᱟᱹᱰᱤ ᱦᱟᱦᱟᱲᱟᱜ ᱢᱤᱫᱴᱟᱝ ᱜᱷᱚᱴᱚᱱ ᱠᱟᱱᱟ ᱡᱮ ᱛᱤᱦᱤᱧ ᱱᱚᱰᱮ ᱡᱩᱢᱤᱫ ᱵᱟᱝ ᱛᱮᱭᱟᱨᱚᱜ ᱠᱟᱱᱟ ᱥᱮ ᱚᱠᱟ ᱴᱷᱮᱱ ᱪᱚᱝ ᱡᱟᱸᱜᱮ ᱞᱮᱠᱟᱛᱮᱭ ᱛᱤᱸᱜᱩᱱ ᱠᱟᱱᱟ ᱨᱟᱡᱽᱟᱹᱨᱤ᱾ ᱨᱟᱡᱽᱟᱹᱨᱤ ᱨᱮᱱ ᱟᱹᱜᱩᱣᱟᱹᱱ ᱠᱚ ᱯᱟᱞᱮᱱ ᱡᱟᱦᱟᱸ ᱞᱮᱠᱟ ᱟᱢᱮᱢ ᱢᱮᱱᱫᱟ ᱡᱮ ᱨᱟᱡᱽᱟᱹᱨᱤ ᱨᱮᱱᱟᱜ ᱞᱟᱵᱷ ᱠᱚ ᱧᱮᱞ ᱧᱟᱢ ᱦᱚᱪᱚᱭᱮᱫ ᱠᱚᱣᱟ, ᱡᱟᱦᱟᱸ ᱠᱷᱟᱹᱛᱤᱨ ᱦᱚᱭᱛᱳ ᱡᱟᱹᱛᱤ ᱥᱟᱶᱛᱟ ᱨᱮᱱᱟᱜ ᱡᱩᱢᱤᱫ ᱨᱮ ᱵᱟᱝ ᱠᱚ ᱦᱤᱡᱩᱜᱚᱜ ᱠᱟᱱᱟ᱾ ᱛᱤᱨᱮ ᱦᱟᱸᱜ ᱱᱟᱦᱟᱪᱟᱨ ᱥᱟᱦᱟᱣ ᱥᱟᱦᱟᱣ ᱛᱮ ᱮᱠᱟᱞᱛᱮ ᱠᱟᱸᱛ ᱨᱮᱭ ᱡᱟᱯᱟᱜᱚᱜ ᱠᱟᱱᱟ, ᱛᱤᱨᱮ ᱱᱟᱦᱟᱪᱟᱨ ᱥᱟᱦᱟᱣ ᱥᱟᱦᱟᱣ ᱛᱮᱭ ᱜᱚᱡ ᱦᱚᱪᱚᱜ ᱠᱟᱱᱟ, ᱩᱱ ᱟᱹᱱᱤᱡ ᱜᱮ ᱡᱩᱢᱤᱫ ᱨᱮᱱᱟᱜ ᱠᱟᱛᱷᱟ ᱞᱟᱹᱭᱚᱜᱚᱜ ᱠᱟᱱᱟ, ᱥᱮ ᱢᱤᱫ ᱫᱤᱱ ᱡᱩᱢᱤᱫ ᱠᱟᱛᱮ ᱟᱨᱦᱚᱸ ᱛᱟᱭᱚᱢ ᱛᱮᱫᱚ ᱵᱷᱤᱝ ᱵᱷᱟᱸᱜᱚᱲᱚᱜ ᱠᱟᱱᱟ᱾ ᱱᱚᱝᱠᱟᱱᱟᱜ ᱦᱟᱞᱚᱛ ᱫᱚ ᱠᱷᱟᱹᱞᱤ ᱟᱥᱟᱢ ᱯᱚᱱᱚᱛ ᱨᱮᱫᱚ ᱵᱟᱝ, ᱜᱚᱴᱟ ᱡᱟᱭᱜᱟ ᱨᱮᱜᱮ ᱧᱮᱞ ᱧᱟᱢᱚᱜᱚᱜ ᱠᱟᱱᱟ᱾ ᱢᱮᱱᱠᱷᱟᱱ ᱮᱱ ᱨᱮᱦᱚᱸ ᱞᱟᱹᱭ ᱜᱟᱱᱚᱜᱼᱟ ᱥᱮ ᱞᱟᱹᱭ ᱦᱩᱭᱩᱜᱚᱜᱼᱟ, ᱟᱥᱟᱢ ᱯᱚᱱᱚᱛ ᱨᱮᱫᱚ ᱠᱟᱹᱴᱤᱡ ᱡᱟᱹᱥᱛᱤ ᱧᱚᱜ ᱜᱮᱭᱟ᱾ ᱡᱟᱹᱥᱛᱤ ᱧᱚᱜ ᱜᱮᱭᱟ᱾ ᱚᱠᱟ ᱞᱮᱠᱟᱨᱮ, ᱚᱱᱟ ᱫᱚ ᱟᱯᱮ ᱜᱮ ᱵᱷᱟᱜᱮ ᱴᱷᱤᱠ ᱯᱮ ᱵᱩᱡᱽ ᱫᱟᱲᱮᱭᱟᱜᱼᱟ ᱡᱮ ᱟᱥᱟᱢ ᱨᱮ ᱡᱟᱦᱟᱸᱭ ᱥᱟᱱᱛᱟᱲ ᱠᱚ ᱢᱮᱱᱟᱜ ᱠᱚᱣᱟ ᱥᱮ ᱡᱟᱦᱟᱸᱭ ᱠᱚ ᱢᱮᱱᱟᱜ ᱟᱠᱟᱫ ᱯᱮᱭᱟ, ᱟᱯᱮ ᱛᱟᱞᱟᱨᱮ ᱚᱠᱟ ᱞᱮᱠᱟᱱᱟᱜ ᱟᱱᱟᱴ ᱥᱤᱨᱡᱟᱹᱜ ᱠᱟᱱᱟ ᱥᱮ ᱵᱟᱝ ᱜᱟᱯᱟᱱ ᱨᱮᱱᱟᱜ ᱪᱮᱫ ᱠᱟᱱᱟ᱾ ᱞᱟᱹᱠᱛᱤ ᱢᱟ ᱨᱟᱡᱽᱟᱹᱨᱤ ᱦᱚᱸ ᱠᱟᱱᱟ, ᱱᱚᱣᱟ ᱛᱚ ᱟᱨ ᱵᱟᱝ ᱨᱮᱱᱟᱜ ᱫᱚ ᱵᱟᱹᱱᱩᱜ ᱟᱠᱟᱫᱟ, ᱨᱟᱡᱽᱟᱹᱨᱤ ᱦᱚᱸ ᱞᱟᱹᱠᱛᱤ ᱠᱟᱱᱟ᱾ ᱢᱮᱱᱠᱷᱟᱱ ᱨᱟᱡᱽᱟᱹᱨᱤ ᱟᱨ ᱥᱟᱶᱛᱟ ᱟᱹᱨᱤ ᱱᱚᱣᱟ ᱥᱚᱲᱮ ᱢᱮᱥᱟ ᱞᱮᱠᱷᱟᱱ ᱯᱟᱞᱮᱱ ᱩᱱᱫᱚ ᱵᱟᱹᱲᱤᱡ ᱩᱛᱟᱹᱨᱚᱜᱼᱟ᱾ ᱛᱤᱦᱤᱧ ᱞᱮᱠᱟᱱ ᱫᱤᱱ ᱨᱮ ᱡᱚᱛᱚ ᱠᱷᱚᱱ ᱢᱟᱨᱟᱝ ᱠᱟᱛᱷᱟ ᱦᱩᱭᱩᱜᱚᱜ ᱠᱟᱱᱟ, ᱟᱯᱱᱟᱨᱟᱜ ᱦᱚᱠ ᱧᱟᱢ ᱞᱟᱹᱜᱤᱫ, ᱟᱯᱱᱟᱨᱟᱜ ᱟᱹᱭᱫᱟᱹᱨ ᱧᱟᱢ ᱞᱟᱹᱜᱤᱫ ᱛᱮ ᱛᱤᱦᱤᱧ ᱡᱩᱢᱤᱫᱚᱜ ᱨᱮᱱᱟᱜ ᱢᱤᱫᱴᱟᱝ ᱞᱟᱹᱠᱛᱤ ᱢᱮᱱᱟᱜ ᱟᱠᱟᱫᱟ᱾ ᱵᱤᱥᱮᱥ ᱠᱚᱨᱮ ᱟᱥᱟᱢ ᱯᱚᱱᱚᱛ ᱨᱮᱱ ᱥᱟᱱᱛᱟᱲ ᱵᱟᱵᱚᱫ ᱛᱮ ᱡᱟᱦᱟᱸ ᱛᱤᱱᱟᱹᱜ ᱵᱟᱰᱟᱭ ᱢᱮᱱᱟᱜ ᱟᱠᱟᱫᱟ, ᱱᱤᱛ ᱦᱚᱸ ᱚᱸᱰᱮ ᱩᱱᱠᱩ ST ᱨᱮᱢᱟ ᱵᱟᱝ ᱠᱚ ᱦᱤᱡᱩᱜ᱾ ᱱᱚᱣᱟ ᱠᱟᱛᱷᱟ ᱢᱮᱱᱟᱜ ᱟᱠᱟᱫᱟ ᱡᱮ ST ᱨᱮ ᱱᱤᱛ ᱦᱟᱹᱵᱤᱡ ᱵᱟᱝ ᱠᱚ ᱦᱤᱡᱩᱜᱼᱟ, ᱥᱤᱰᱩᱞ ᱴᱨᱟᱭᱤᱵᱽ ᱨᱮ ᱵᱟᱝ ᱠᱚ ᱦᱤᱡᱩᱜᱼᱟ᱾ ᱚᱱᱟ ᱞᱮᱠᱟᱨᱮ ᱟᱥᱟᱢ ᱥᱟᱱᱛᱟᱲ ᱠᱚᱣᱟᱜ ᱚᱱᱮ ᱚᱱᱟ ᱦᱚᱠ, ᱚᱱᱮ ᱚᱱᱟ ᱟᱹᱭᱫᱟᱹᱨ ᱦᱟᱛᱟᱣ ᱞᱟᱹᱜᱤᱫ ᱥᱟᱱᱟᱢ ᱠᱚ ᱢᱤᱫ ᱪᱟᱛᱚᱢ ᱩᱢᱩᱞ ᱨᱮ ᱦᱤᱡᱩᱜ ᱞᱟᱜᱟᱜᱼᱟ᱾ ᱛᱚᱵᱮ ᱡᱟᱹᱱᱤᱡ ᱜᱮ ᱚᱱᱟ ᱟᱸᱫᱳᱲ ᱛᱮᱭᱟᱨ ᱨᱟᱠᱟᱵᱼᱟ᱾ ᱟᱨ ᱦᱚᱸᱜᱼᱚ ᱱᱚᱝᱠᱟᱱᱟᱜ ᱟᱸᱫᱳᱲ ᱛᱤᱦᱤᱧ ᱛᱮᱭᱟᱨ ᱨᱟᱠᱟᱵ ᱞᱟᱹᱠᱛᱤ ᱠᱚ ᱢᱚᱱᱮᱭᱮᱫᱟ ᱥᱮ ᱵᱟᱝ ᱟᱥᱟᱢ ᱥᱟᱱᱛᱟᱲ? ᱥᱩᱱᱤᱞ ᱫᱟ᱾ ᱛᱚ ᱟᱥᱟᱢ ᱥᱚᱨᱠᱟᱨ ᱯᱟᱦᱴᱟ ᱥᱮᱱ ᱠᱷᱚᱱ ᱛᱮᱦᱮᱧ ᱦᱟᱹᱵᱤᱡ ᱡᱮ ᱟᱥᱟᱢ ᱨᱮ ᱟᱹᱫᱤᱵᱟᱹᱥᱤ ᱠᱚ ᱥᱟᱱᱛᱟᱲ ᱠᱚ ᱵᱷᱟᱹᱞᱟᱹᱭᱚᱜᱼᱟ, ᱱᱩᱠᱩ ᱠᱚ ᱰᱮᱵᱷᱞᱚᱯᱚᱜᱼᱟ, ᱚᱱᱠᱟᱱᱟᱜ ᱵᱩᱫᱽᱫᱷᱤ ᱫᱤᱥᱟᱹ ᱫᱚ ᱛᱮᱦᱮᱧ ᱦᱟᱹᱵᱤᱡ ᱥᱚᱨᱠᱟᱨ ᱴᱷᱮᱱ ᱠᱩᱠᱢᱩ ᱵᱟᱹᱱᱩᱜᱼᱟ᱾ ᱵᱚᱨᱚᱝ ᱪᱚᱝ ᱢᱮᱱᱟᱜᱼᱟ, ᱛᱤᱱ ᱫᱤᱱ ᱱᱩᱠᱩ ᱫᱟᱵᱟᱣ ᱠᱟᱛᱮᱫ ᱵᱚᱱ ᱫᱚᱦᱚ ᱫᱟᱲᱮᱭᱟᱠᱚᱣᱟ, ᱚᱱᱠᱟᱱᱟᱜ ᱠᱩᱠᱢᱩ ᱢᱮᱱᱟᱜᱼᱟ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱦᱚᱸ, ᱟᱞᱮ ᱫᱚᱞᱮ ᱢᱚᱱᱮᱭᱟ᱾ ᱠᱟᱨᱚᱱ ᱛᱮᱦᱮᱧ ᱩᱱ ᱫᱤᱱ, ᱛᱮᱦᱮᱧ ᱵᱷᱟᱨᱚᱛ ᱯᱷᱩᱨᱜᱟᱹᱞ ᱛᱟᱭᱚᱢ, ᱩᱱ ᱫᱤᱱ ᱠᱷᱚᱱ ᱮᱨᱤᱭᱟ ᱮᱨᱤᱭᱟ ᱨᱮ ᱯᱨᱚᱛᱮᱠ ᱵᱟᱨ ᱤᱞᱮᱠᱥᱚᱱ ᱨᱮ ᱥᱚᱨᱠᱟᱨ ᱠᱚ ᱦᱤᱡᱩᱜᱼᱟ, ᱡᱮ ᱱᱤᱭᱟᱹ ᱵᱟᱨᱟᱜ ᱤᱞᱮᱠᱥᱚᱱ ᱨᱮ ᱚᱢᱩᱠ ᱥᱚᱨᱠᱟᱨ ᱡᱤᱛᱟᱹᱣᱮ ᱯᱮ, ᱟᱯᱮ ST ᱠᱟᱛᱮ ᱮ ᱫᱚᱦᱚ ᱠᱟᱯᱮᱭᱟ, ᱟᱯᱮᱭᱟᱜ ᱥᱟᱱᱛᱟᱞᱤ ᱯᱟᱹᱨᱥᱤ ᱛᱮ ᱚᱞᱚᱜ ᱯᱟᱲᱦᱟᱜ ᱨᱮᱭᱟᱜ ᱫᱟᱣ ᱮ ᱮᱢᱟ ᱯᱮᱭᱟ᱾ ᱛᱚ ᱚᱱᱠᱟ ᱢᱮᱱ ᱠᱟᱛᱮ ᱵᱷᱳᱴ ᱠᱚ ᱠᱚᱠᱚᱭ ᱠᱟᱱᱟ᱾ ᱢᱮᱱᱠᱷᱟᱱ ᱵᱷᱳᱴ ᱛᱟᱭᱚᱢ ᱫᱚ ᱟᱫᱚ ᱥᱟᱱᱛᱟᱲᱤ ᱯᱟᱹᱨᱥᱤ ᱨᱮᱭᱟᱜ ᱜᱟᱞᱢᱟᱨᱟᱣ ᱵᱟᱝ ᱛᱟᱦᱮᱱᱟ, ᱚᱸᱰᱮ ST ᱨᱮᱭᱟᱜ ᱜᱟᱞᱢᱟᱨᱟᱣ ᱵᱟᱝ ᱛᱟᱦᱮᱱᱟ, ᱚᱸᱰᱮ ᱫᱚ ᱢᱩᱪᱟᱹᱫ ᱩᱛᱟᱹᱨᱚᱜᱼᱟ᱾ ᱛᱚ ᱟᱢ ᱚᱱᱟ ᱠᱚ ᱵᱟᱵᱚᱛ ᱨᱮ ᱡᱩᱫᱤ ᱫᱷᱚᱨᱱᱟ ᱠᱟᱹᱢᱤ ᱦᱚᱨᱟ ᱠᱚ ᱪᱮᱫ ᱠᱚᱢ ᱥᱟᱵᱟ, ᱛᱚ ᱚᱸᱰᱮ ᱦᱚᱸ ᱟᱢ ᱯᱩᱞᱤᱥ ᱟᱛᱮ ᱪᱤᱞᱤ ᱟᱛᱮ ᱫᱟᱞ ᱧᱤᱨ ᱦᱚᱪᱚ ᱢᱮᱭᱟᱭ, ᱫᱷᱚᱨᱱᱟ ᱠᱟᱹᱢᱤ ᱦᱚᱨᱟ ᱦᱚᱸ ᱵᱮᱥ ᱴᱷᱤᱠ ᱵᱟᱭ ᱠᱚᱨᱟᱣ ᱦᱚᱪᱚ ᱢᱟ, ᱫᱟᱞ ᱧᱤᱨ ᱢᱮᱭᱟᱭ, ᱪᱤᱠᱟ ᱢᱮᱭᱟᱭ, ᱱᱚᱝᱠᱟᱱᱟᱜ ᱢᱤᱫᱴᱮᱱ ᱟᱹᱰᱤ ᱨᱚᱠᱚᱢ ᱠᱟᱨᱵᱟᱨ ᱪᱟᱞᱟᱜ ᱠᱟᱱᱟ ᱱᱚᱰᱮ ᱥᱚᱨᱠᱟᱨᱟᱜ ᱦᱚᱸ ᱟᱹᱫᱤᱵᱟᱹᱥᱤ ᱪᱮᱛᱟᱱ ᱨᱮ᱾ ᱡᱟᱦᱟᱸ ᱫᱚ ᱵᱮᱞᱛᱚᱞᱟ ᱠᱟᱱᱰᱚ, ᱵᱮᱞᱛᱚᱞᱟ ᱠᱟᱱᱰᱚ ᱦᱚᱸ ᱛᱚ ᱚᱱᱟ ᱟᱹᱫᱤᱵᱟᱹᱥᱤ ᱚᱱᱟ ᱟᱥᱟ ᱯᱟᱦᱴᱟ ᱥᱮᱱ ᱠᱷᱚᱱ ᱦᱚᱦᱚ ᱦᱩᱭ ᱞᱮᱱᱟ, ST ᱦᱚᱠ ᱟᱹᱭᱫᱟᱹᱨ ᱠᱚᱠᱚᱭ ᱞᱟᱹᱜᱤᱫ ᱛᱮᱦᱮᱧ ᱥᱚᱨᱠᱟᱨ ᱴᱷᱮᱱ ᱪᱟᱞᱟᱣ ᱦᱩᱭ ᱞᱮᱱᱟ, ᱥᱚᱨᱠᱟᱨᱟᱜ ᱨᱟᱪᱟ ᱨᱮ ᱛᱮᱦᱮᱧ ᱟᱹᱫᱤᱵᱟᱹᱥᱤ ᱠᱚ ᱫᱟᱞ ᱜᱚᱡ ᱦᱚᱪᱚᱭᱮᱱᱟ, 26 ᱡᱚᱱ ᱠᱚᱲᱟ ᱠᱩᱲᱤ ᱠᱚ ᱜᱚᱡ ᱮᱱᱟ᱾ ᱛᱚ ᱥᱚᱨᱠᱟᱨ ᱦᱚᱸᱛᱚ ᱱᱚᱰᱮ ᱟᱹᱫᱤᱵᱟᱹᱥᱤ ᱠᱚ ᱪᱮᱛᱟᱱ ᱨᱮ ᱥᱮ ᱥᱚᱨᱠᱟᱨ ᱦᱚᱸ ᱟᱹᱫᱤᱵᱟᱹᱥᱤ ᱠᱚᱫᱚ ᱢᱚᱡᱽ ᱫᱚ ᱵᱟᱭ ᱧᱮᱞᱮᱫ ᱠᱚᱣᱟ᱾ ᱩᱱᱤ ᱢᱟ ᱰᱟᱭᱨᱮᱠᱴ ᱥᱚᱨᱠᱟᱨ ᱤᱭᱟᱹ ᱜᱮ ᱛᱟᱦᱮᱸ ᱠᱟᱱᱟ ᱛᱮᱦᱮᱧ ᱡᱮ ᱵᱮᱞᱛᱚᱞᱟ ᱞᱮᱠᱟ ᱥᱮ ᱫᱤᱥᱯᱩᱨ ᱞᱮᱠᱟᱱ ᱡᱟᱭᱜᱟ ᱨᱮ ᱪᱮᱫᱟᱜ ᱥᱟᱱᱛᱟᱲ ᱠᱚ ᱟᱹᱫᱤᱵᱟᱹᱥᱤ ᱠᱚ ᱜᱚᱡ ᱮᱱᱟ? ᱮᱠᱟᱞ ᱟᱹᱰᱤ ᱫᱟᱢᱟᱱ ᱢᱤᱫᱴᱟᱝ ᱠᱟᱛᱷᱟ ᱱᱚᱰᱮ ᱞᱟᱹᱭ ᱛᱚᱨᱟ ᱠᱮᱫᱟᱢ ᱡᱮ ᱡᱚᱠᱷᱚᱱ ᱥᱚᱨᱠᱟᱨ ᱵᱷᱳᱴ ᱦᱤᱡᱩᱜᱚᱜᱼᱟ, ᱩᱱ ᱥᱚᱢᱚᱭ ᱟᱹᱫᱤᱵᱟᱹᱥᱤ ᱥᱮᱱᱴᱤᱢᱮᱱᱴ, ᱥᱟᱱᱛᱟᱲ ᱥᱮᱱᱴᱤᱢᱮᱱᱴ ᱡᱟᱦᱟᱸ ᱠᱟᱛᱷᱟ ᱠᱚ, ᱚᱱᱟᱭ ᱞᱟᱹᱭᱟᱭ᱾ ᱡᱮ ᱱᱚᱣᱟ ᱫᱚ ᱜᱚᱴᱟ ᱨᱮᱱᱟᱜ ᱜᱮ ᱢᱤᱫᱴᱟᱝ ᱯᱨᱚᱵᱞᱮᱢ ᱠᱟᱱᱟ, ᱡᱮ ᱥᱟᱱᱛᱟᱲᱤ ᱛᱮᱯᱮ ᱯᱟᱲᱦᱟᱜᱼᱟ, ᱡᱚᱛᱚ ᱠᱤᱪᱷᱩ ᱥᱟᱱᱟᱢ ᱞᱮᱠᱟᱱᱟᱜ ᱥᱩᱵᱤᱫᱷᱟ ᱵᱚᱱᱫᱮᱡᱽ᱾ ᱟᱢ ᱛᱤᱦᱤᱧ ᱡᱟᱦᱟᱸ ᱠᱟᱛᱷᱟᱢ ᱢᱮᱱᱫᱟ ᱟᱥᱟᱢ ᱯᱚᱱᱚᱛ ᱨᱮᱱᱟᱜ ᱯᱨᱚᱵᱞᱮᱢ ᱞᱮᱠᱟᱛᱮ, ᱱᱚᱣᱟ ᱢᱟ ᱵᱮᱝᱜᱚᱞ ᱨᱮᱱ ᱥᱟᱱᱛᱟᱲ ᱦᱚᱸ ᱚᱱᱟ ᱜᱮᱠᱚ ᱢᱮᱱᱟ, ᱡᱮ ᱵᱷᱳᱴ ᱦᱤᱡᱩᱜ ᱥᱚᱢᱚᱭ ᱜᱮᱠᱚ ᱮᱠᱢᱟᱛᱨᱚ ᱟᱹᱫᱤᱵᱟᱹᱥᱤ ᱥᱟᱱᱛᱟᱲ ᱞᱟᱹᱜᱤᱫ ᱠᱟᱛᱷᱟ ᱠᱚ ᱞᱟᱹᱭᱟ, ᱵᱮᱜᱚᱨ ᱵᱟᱠᱚ ᱞᱟᱹᱭᱟ᱾ ᱱᱚᱣᱟ ᱡᱷᱟᱲᱠᱷᱚᱸᱰ ᱨᱮᱦᱚᱸ ᱱᱚᱝᱠᱟ ᱜᱮᱠᱚ ᱞᱟᱹᱭᱟ, ᱩᱲᱤᱥᱥᱟ ᱨᱮᱦᱚᱸ ᱱᱚᱝᱠᱟ ᱜᱮᱠᱚ ᱞᱟᱹᱭᱟ᱾ ᱮᱠᱢᱟᱛᱨᱚ ᱡᱟᱦᱟᱸᱭ ᱠᱚ ᱚᱱᱮ ᱚᱱᱟ ᱯᱟᱨᱴᱤ ᱨᱮᱱ ᱥᱮ ᱩᱱᱤ ᱥᱚᱨᱠᱟᱨ ᱨᱮᱱ ᱢᱚᱱᱛᱨᱤ ᱠᱟᱱᱟ ᱠᱚ, ᱱᱮᱛᱟ ᱠᱟᱱᱟ ᱠᱚ, ᱩᱱᱠᱩ ᱥᱟᱱᱛᱟᱲ ᱥᱮ ᱩᱱᱠᱩ ᱟᱹᱫᱤᱵᱟᱹᱥᱤ ᱛᱮᱫ ᱜᱮᱠᱚ ᱢᱮᱱᱟ ᱡᱮ ᱱᱩᱭ ᱵᱷᱟᱜᱮᱭ ᱠᱟᱹᱢᱤ ᱠᱟᱱᱟᱭ᱾ ᱵᱮᱜᱚᱨ ᱚᱠᱚᱭ ᱦᱚᱸ ᱵᱟᱝ ᱠᱚ ᱢᱮᱱᱟ ᱡᱮ ᱟᱹᱫᱤᱵᱟᱹᱥᱤ ᱥᱟᱱᱛᱟᱲ ᱞᱟᱹᱜᱤᱫ ᱮ ᱠᱟᱹᱢᱤ ᱠᱟᱱᱟ᱾ ᱟᱨ ᱱᱚᱣᱟ ᱯᱨᱚᱵᱞᱮᱢ ᱛᱚ ᱟᱥᱟᱢ ᱨᱮᱢᱟ ᱟᱨᱚ ᱡᱟᱹᱥᱛᱤ ᱜᱮᱭᱟ, ᱱᱚᱣᱟ ᱫᱚ ᱚᱥᱤᱠᱟᱹᱨ ᱨᱮᱱᱟᱜ ᱵᱟᱹᱱᱩᱜ ᱟᱠᱟᱫᱟ᱾ ᱢᱮᱱᱠᱷᱟᱱ ᱮᱱᱦᱚᱸ ᱛᱤᱦᱤᱧ ᱞᱟᱹᱠᱛᱤ ᱢᱮᱱᱟᱜ ᱟᱠᱟᱫᱟ ᱟᱥᱟᱢ ᱨᱮᱱ ᱢᱟᱹᱱᱢᱤ ᱠᱚᱣᱟᱜ ᱡᱩᱢᱤᱫ ᱵᱟᱵᱚᱫ ᱛᱮ ᱧᱮᱞ ᱨᱮᱱᱟᱜ᱾ ᱦᱚᱸᱜᱼᱚᱭ ᱱᱚᱣᱟ ᱡᱟᱦᱟᱸ ᱡᱤᱭᱟᱹᱛ ᱢᱟᱦᱟ ᱢᱟᱱᱟᱣ ᱵᱟᱛᱟᱜ ᱠᱟᱱᱟ, ᱡᱟᱦᱟᱸᱭ ᱠᱚᱠᱚ ᱵᱚᱸᱜᱟ ᱛᱟᱞᱟᱣ ᱠᱟᱱᱟ ᱩᱱᱠᱩ ᱠᱚ ᱫᱤᱥᱟᱹ ᱨᱩᱣᱟᱹᱲ ᱦᱩᱭᱩᱜ ᱠᱟᱱᱟ, ᱡᱟᱦᱟᱸᱭ ᱠᱚᱠᱚ ᱵᱚᱸᱜᱟ ᱛᱟᱞᱟᱣ ᱠᱟᱱᱟ ᱩᱱᱠᱩ ᱞᱟᱹᱜᱤᱫ ᱦᱚᱢᱚᱨ ᱦᱟᱞᱟᱝ ᱦᱩᱭᱩᱜ ᱠᱟᱱᱟ, ᱫᱩᱠᱷᱟᱹᱞ ᱢᱟᱦᱟ ᱢᱟᱱᱟᱣ ᱦᱩᱭᱩᱜᱚᱜ ᱠᱟᱱᱟ ᱱᱚᱣᱟ 15ᱭ ᱢᱮ᱾ ᱟᱥᱚᱜ ᱦᱩᱭᱩᱜᱚᱜᱼᱟ ᱦᱚᱸᱜᱼᱚᱭ ᱱᱚᱣᱟ 15ᱭ ᱢᱮ ᱠᱷᱚᱱᱟᱜ ᱜᱮ ᱚᱱᱮ ᱚᱱᱟ ᱡᱩᱢᱤᱫ ᱛᱮᱭᱟᱨ ᱨᱟᱠᱟᱵ ᱢᱟ᱾ ᱥᱟᱱᱟᱢ ᱜᱟᱶᱛᱟ ᱠᱚ, ᱥᱟᱱᱟᱢ ᱥᱟᱱᱛᱟᱲ ᱦᱚᱯᱚᱱ ᱠᱚ ᱢᱤᱫ ᱪᱟᱛᱚᱢ ᱩᱢᱩᱞ ᱨᱮᱠᱚ ᱦᱤᱡᱩᱜ ᱢᱟ, ᱱᱚᱣᱟ ᱫᱚ ᱡᱟᱣᱜᱮ ᱟᱸᱥ ᱛᱟᱦᱮᱱᱟ᱾ ᱱᱚᱣᱟ 1996 ᱨᱮᱱᱟᱜ 15ᱭ ᱢᱮ ᱨᱮᱱᱟᱜ ᱡᱟᱦᱟᱸ ᱜᱷᱚᱴᱚᱱ ᱛᱟᱦᱮᱸ ᱠᱟᱱᱟ, ᱚᱱᱟ ᱜᱷᱚᱴᱚᱱ ᱵᱟᱵᱚᱛ ᱛᱤᱱᱟᱹᱜᱴᱟ ᱮᱠᱴᱤᱵᱷ ᱢᱮᱱᱟᱜ ᱟᱠᱟᱫ ᱠᱚᱣᱟ ᱫᱤᱥᱚᱢ ᱨᱮᱱ ᱥᱟᱱᱛᱟᱲ ᱦᱚᱯᱚᱱ, ᱚᱱᱟ ᱦᱚᱸ ᱧᱮᱞ ᱨᱮᱱᱟᱜ ᱢᱮᱱᱟᱜ ᱟᱠᱟᱫᱟ᱾ ᱛᱤᱦᱤᱧ ᱵᱚᱱ ᱜᱟᱞᱢᱟᱨᱟᱣ ᱠᱮᱫᱟ ᱚᱱᱟ ᱵᱟᱵᱚᱛ ᱛᱮᱜᱮ, ᱟᱨ ᱟᱵᱚ ᱥᱟᱶ ᱨᱮ ᱛᱟᱦᱮᱸ ᱟᱠᱟᱱ ᱛᱟᱦᱮᱸᱫ ᱥᱩᱱᱤᱞ ᱢᱩᱨᱢᱩ, ᱢᱮᱱᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱢᱤᱫ ᱡᱟᱹᱡᱤᱞᱢᱟᱱ ᱨᱟᱹᱥᱤᱭᱟᱹ᱾ ᱟᱨ ᱱᱚᱣᱟ ᱜᱟᱞᱢᱟᱨᱟᱣ ᱟᱠᱷᱲᱟ ᱱᱚᱸᱰᱮ ᱜᱮ ᱢᱩᱪᱟᱹᱫ ᱦᱩᱭᱩᱜᱼᱟ᱾ ᱟᱨ ᱛᱤᱦᱤᱧᱟᱜ ᱜᱟᱞᱢᱟᱨᱟᱣ ᱟᱠᱷᱲᱟ ᱨᱮ ᱟᱭᱢᱟ ᱫᱟᱢᱟᱱ ᱠᱟᱛᱷᱟ ᱠᱚ ᱢᱮᱱ ᱞᱟᱹᱜᱤᱫ ᱛᱮ ᱥᱩᱱᱤᱞ ᱫᱟ, ᱟᱹᱰᱤ ᱟᱭᱢᱟ ᱥᱟᱨᱦᱟᱣ ᱟᱨ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱡᱚᱦᱟᱨ ᱪᱟᱞᱟᱢ ᱦᱩᱭᱩᱜ ᱠᱟᱱᱟ᱾ ᱛᱤᱦᱤᱧ ᱞᱮᱠᱟᱱ ᱫᱤᱱ ᱨᱮ ᱡᱩᱫᱤ ᱧᱮᱞ ᱦᱩᱭᱩᱜᱚᱜᱼᱟ, ᱡᱟᱦᱟᱸᱭ ᱵᱤᱨ ᱵᱟᱱᱴᱟ ᱠᱚ ᱢᱤᱫ ᱚᱠᱛᱚ ᱦᱚᱲ ᱦᱚᱯᱚᱱ ᱠᱚ, ᱟᱹᱫᱤᱵᱟᱹᱥᱤ ᱠᱚ, ᱥᱟᱱᱛᱟᱲ ᱦᱚᱯᱚᱱ ᱠᱚ ᱡᱚᱛᱚ ᱠᱚ ᱱᱟᱭ ᱱᱟᱯᱟᱭ ᱛᱮᱠᱚ ᱛᱟᱦᱮᱱ ᱢᱟ, ᱡᱟᱦᱟᱱᱟᱜ ᱥᱟᱥᱮᱛ ᱱᱟᱦᱟᱪᱟᱨ ᱟᱞᱚ ᱥᱟᱦᱟᱣ ᱞᱟᱜᱟᱣ ᱠᱚᱢᱟ, ᱚᱱᱟ ᱞᱟᱹᱜᱤᱫ ᱛᱮ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱞᱮᱫᱟ᱾ ᱢᱮᱱᱠᱷᱟᱱ ᱛᱤᱦᱤᱧ ᱩᱱᱠᱩ ᱵᱤᱨ ᱵᱟᱱᱴᱟ ᱨᱮᱱ ᱯᱚ-ᱯᱚᱝᱲᱟ ᱜᱮ ᱚᱱᱮ ᱚᱱᱟ ᱱᱟᱦᱟᱪᱟᱨ ᱥᱟᱦᱟᱣ ᱞᱟᱜᱟᱣᱮᱫ ᱠᱚᱣᱟ᱾ ᱠᱩᱠᱞᱤ ᱫᱚ ᱡᱟᱣᱜᱮ ᱛᱟᱦᱮᱱᱟ, ᱮᱱᱛᱮ ᱠᱷᱟᱱ ᱯᱷᱩᱨᱜᱟᱹᱞ ᱵᱷᱟᱨᱚᱛ ᱫᱤᱥᱚᱢ ᱨᱮ ᱥᱟᱱᱛᱟᱲ ᱦᱚᱯᱚᱱ ᱯᱷᱩᱨᱜᱟᱹᱞᱚᱜᱼᱟ ᱠᱚ ᱛᱤᱥ? ᱱᱚᱣᱟ ᱠᱩᱠᱞᱤ ᱨᱮᱱᱟᱜ ᱛᱮᱞᱟ ᱯᱟᱸᱡᱟᱭ ᱦᱩᱭᱩᱜᱚᱜᱼᱟ᱾ ᱟᱨ ᱛᱤᱦᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ, ᱚᱠᱛᱚ ᱪᱟᱵᱟᱣ ᱟᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱟᱨ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾